ᱱᱟᱦᱟᱜ ᱫᱩᱱᱤᱭᱟᱹ ᱨᱮ ᱛᱤᱱᱟᱹᱜ ᱞᱟᱹᱠᱛᱤ ᱠᱟᱱᱟ ᱥᱮᱪᱮᱫᱚᱜ? ᱥᱮᱪᱮᱫ ᱵᱮᱜᱚᱨ ᱪᱮᱫ ᱡᱟᱦᱟᱸ ᱪᱮᱫ ᱦᱩᱭ ᱫᱟᱲᱮᱭᱟᱜᱼᱟ? ᱡᱟᱦᱟᱸ ᱛᱤᱱᱟᱹᱜ ᱩᱛᱱᱟᱹᱣ ᱠᱟᱹᱢᱤ ᱨᱮᱱᱟᱜ ᱠᱟᱛᱷᱟ ᱩᱭᱦᱟᱹᱨ ᱦᱩᱭᱩᱜ ᱠᱟᱱᱟ, ᱚᱱᱟ ᱵᱟᱵᱚᱫ ᱛᱮ ᱵᱟᱲᱟᱭ ᱡᱚᱝ ᱛᱤᱱᱟᱹᱜ ᱞᱟᱹᱠᱛᱤ ᱠᱟᱱᱟ? ᱛᱤᱠᱪᱷᱟᱹ ᱢᱤᱫᱴᱟᱝ ᱢᱟᱨᱟᱝ ᱦᱤᱥᱟᱹᱵ ᱠᱤᱛᱟᱹᱵ ᱞᱮᱠᱟᱛᱮ ᱧᱮᱞ ᱞᱮᱠᱷᱟᱱ ᱫᱚ ᱡᱟᱦᱟᱸ ᱞᱮᱠᱟᱛᱮ ᱵᱟᱝ ᱡᱟᱦᱟᱸ ᱞᱮᱠᱟᱛᱮ ᱦᱚᱲ ᱦᱚᱯᱚᱱ ᱥᱟᱞᱟᱜ ᱡᱚᱯᱲᱟᱣ ᱠᱟᱛᱮ ᱢᱮᱱᱟᱜᱼᱟ᱾ ᱛᱤᱠᱪᱷᱟᱹ ᱵᱮᱜᱚᱨ ᱠᱤ ᱢᱤᱫ ᱦᱚᱲ ᱡᱤᱣᱤᱫ ᱠᱟᱛᱮ ᱮ ᱛᱟᱦᱮᱸ ᱫᱟᱲᱮᱭᱟᱜᱼᱟ? ᱟᱨ ᱛᱤᱠᱪᱷᱟᱹ ᱨᱮᱱᱟᱜ ᱡᱩᱫᱤ ᱠᱟᱛᱷᱟ ᱱᱚᱣᱟ ᱵᱷᱤᱛᱤᱨ ᱨᱮ ᱧᱮᱞ ᱦᱩᱭᱩᱜᱼᱟ, ᱛᱤᱠᱪᱷᱟᱹ ᱨᱮᱱᱟᱜ ᱵᱟᱵᱚᱫ ᱛᱮ ᱩᱱᱟᱹᱜ ᱜᱟᱞᱢᱟᱨᱟᱣ ᱦᱩᱭᱩᱜ ᱠᱟᱱᱟ, ᱩᱱᱟᱹᱜ ᱜᱟᱱ ᱡᱳᱡᱽᱱᱟ ᱮᱛᱚᱦᱚᱵᱚᱜ ᱠᱟᱱᱟ, ᱦᱚᱲ ᱴᱷᱮᱱ ᱛᱤᱥ ᱥᱮᱴᱮᱨᱚᱜᱼᱟ ᱱᱚᱣᱟ ᱠᱚ ᱡᱳᱡᱽᱱᱟ? ᱛᱮᱦᱮᱧ ᱱᱚᱣᱟ ᱵᱟᱵᱚᱫ ᱛᱮ ᱜᱟᱞᱢᱟᱨᱟᱣ ᱦᱩᱭᱩᱜᱼᱟ᱾ ᱡᱚᱦᱟᱨ, ᱤᱧ ᱚᱨᱡᱩᱱ ᱦᱟᱸᱥᱫᱟ, ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱠᱪᱷᱟᱹ ᱢᱤᱫᱴᱟᱝ ᱱᱚᱝᱠᱟᱱ, ᱡᱩᱫᱤ ᱵᱚᱱ ᱧᱮᱞ ᱠᱷᱟᱱ ᱫᱚ ᱦᱚᱲ ᱥᱟᱞᱟᱜ ᱡᱚᱯᱲᱟᱣ ᱠᱟᱛᱮ ᱢᱮᱱᱟᱜᱼᱟ᱾ ᱛᱤᱠᱪᱷᱟᱹ ᱵᱷᱤᱛᱤᱨ ᱨᱮ ᱛᱤᱠᱪᱷᱟᱹ ᱡᱩᱫᱤ ᱢᱤᱫ ᱦᱚᱲ ᱵᱟᱭ ᱧᱟᱢ ᱟᱠᱟᱫ ᱠᱷᱟᱱ ᱛᱤᱱᱟᱹᱜ ᱮᱴᱠᱮᱴᱚᱬᱮ ᱥᱤᱨᱡᱟᱹᱜ ᱠᱟᱱᱟ᱾ ᱟᱹᱛᱩ ᱫᱤᱥᱚᱢ ᱦᱩᱭᱮᱱ ᱟᱨ ᱵᱟᱝ ᱥᱚᱦᱚᱨ ᱵᱟᱡᱟᱨ ᱦᱩᱭᱮᱱ, ᱡᱟᱦᱟᱸ ᱦᱮᱞᱛᱷ ᱥᱮᱠᱴᱚᱨ ᱢᱮᱱᱟᱜᱼᱟ, ᱚᱱᱟ ᱨᱮᱱᱟᱜ ᱠᱟᱹᱢᱤ ᱫᱚ ᱜᱚᱴᱟ ᱜᱮ ᱥᱚᱢᱟᱱ ᱫᱷᱟᱨᱟ ᱜᱮᱭᱟ᱾ ᱟᱹᱛᱩ ᱫᱤᱥᱚᱢ ᱨᱮ ᱦᱚᱲ ᱠᱚ ᱩᱱᱟᱹᱜ ᱵᱟᱝ ᱠᱚ ᱵᱟᱲᱟᱭ ᱠᱷᱟᱹᱛᱤᱨ ᱟᱨ ᱠᱟᱹᱴᱤᱡ ᱥᱮᱱᱥᱤᱴᱤᱵᱷ ᱫᱷᱟᱨᱟ, ᱚᱸᱰᱮ ᱦᱚᱲ ᱠᱚ ᱵᱟᱲᱟᱭ ᱞᱟᱹᱠᱛᱤᱜ ᱠᱟᱱᱟ᱾ ᱚᱱᱟ ᱠᱷᱟᱹᱛᱤᱨ ᱛᱮᱦᱚᱸ ᱩᱱᱠᱩ ᱱᱤᱛᱚᱜ ᱫᱷᱟᱹᱵᱤᱡ ᱛᱮ ᱧᱮᱞ ᱦᱩᱭᱩᱜᱼᱟ, ᱯᱩᱨᱟᱹ ᱵᱟᱠᱚ ᱪᱤᱨᱜᱟᱹᱞ ᱟᱠᱟᱱᱟ᱾ ᱠᱤᱪᱷᱤ ᱚᱠᱛᱚ ᱨᱮ ᱟᱠᱚ ᱠᱟᱹᱡ ᱛᱟᱞᱟᱝ ᱛᱟᱭᱚᱢ ᱨᱮᱦᱚᱸ ᱠᱚ ᱛᱟᱦᱮᱸ ᱫᱚᱦᱚᱜᱼᱟ᱾ ᱩᱱᱠᱩ ᱪᱤᱨᱜᱟᱹᱞ ᱢᱟ ᱮᱠᱟᱞ ᱞᱟᱹᱠᱛᱤ ᱠᱟᱱᱟ, ᱢᱮᱱᱠᱷᱟᱱ ᱩᱱᱟᱹᱜ ᱴᱟᱠᱟ ᱫᱤᱱ ᱜᱮ ᱢᱤᱫ ᱞᱮᱠᱟᱛᱮ ᱢᱮᱱ ᱦᱩᱭᱩᱜ ᱠᱟᱱᱟ ᱠᱷᱚᱨᱪᱟ ᱦᱩᱭᱩᱜ ᱠᱟᱱᱟ᱾ ᱢᱤᱫ ᱥᱮᱨᱢᱟ ᱯᱩᱨᱟᱹᱣ ᱞᱮᱱᱠᱷᱟᱱ ᱵᱟᱡᱮᱴ ᱵᱮᱱᱟᱜ ᱠᱟᱱᱟ, ᱚᱱᱟ ᱛᱟᱞᱢᱟ ᱥᱚᱨᱠᱟᱨ ᱯᱟᱥᱴᱟ ᱥᱮᱱ ᱠᱷᱚᱱ ᱦᱚᱸ ᱵᱟᱡᱮᱴ ᱛᱟᱦᱮᱱ ᱠᱟᱱᱟ ᱟᱨ ᱯᱚᱱᱚᱛ ᱥᱚᱨᱠᱟᱨ ᱯᱟᱥᱴᱟ ᱥᱮᱱ ᱠᱷᱚᱱ ᱦᱚᱸ ᱵᱟᱡᱮᱴ ᱛᱟᱦᱮᱱ ᱠᱟᱱᱟ᱾ ᱛᱚ ᱯᱚᱱᱚᱛ ᱥᱚᱨᱠᱟᱨ ᱡᱟᱦᱟᱸ ᱞᱮᱠᱟ ᱦᱤᱥᱟᱹᱵ ᱛᱮ ᱠᱩᱨᱩᱢᱩᱴᱩᱭᱟ, ᱚᱱᱟ ᱪᱮᱫ ᱜᱨᱟᱣᱩᱱᱰ ᱨᱮ ᱱᱤᱛᱚᱜ ᱧᱮᱞᱚᱜ ᱠᱟᱱᱟ, ᱡᱟᱦᱟᱸ ᱞᱮᱠᱟ ᱦᱤᱥᱟᱹᱵ ᱛᱮ ᱛᱤᱠᱪᱷᱟᱹ ᱨᱮᱱᱟᱜ ᱱᱤᱛᱚᱜ ᱠᱟᱛᱷᱟ ᱞᱟᱹᱭ ᱥᱚᱫᱚᱨᱚᱜ ᱠᱟᱱᱟ, ᱪᱮᱫ ᱱᱚᱝᱠᱟ ᱦᱩᱭ ᱫᱟᱲᱮᱭᱟᱜᱼᱟ ᱢᱤᱫᱴᱤᱡ ᱨᱮᱸᱜᱮᱡ ᱦᱚᱲ ᱨᱮᱸᱜᱮᱡ ᱜᱮ ᱠᱷᱟᱹᱛᱤᱨ ᱟᱡ ᱨᱮᱱ ᱜᱤᱫᱽᱨᱟᱹ ᱦᱩᱭᱮᱱ, ᱟᱡ ᱦᱩᱭᱮᱱ, ᱟᱨ ᱵᱟᱝ ᱡᱟᱦᱟᱸᱭ ᱜᱮᱠᱚ ᱦᱩᱭᱮᱱ, ᱟᱠᱚ ᱚᱲᱟᱜ ᱦᱚᱲ ᱛᱤᱠᱪᱷᱟᱹ ᱵᱟᱠᱚ ᱧᱟᱢ ᱞᱮᱜᱼᱟ? ᱟᱭᱢᱟ ᱦᱩᱭ ᱠᱟᱱᱟ, ᱫᱟᱹᱭᱠᱟᱹ ᱛᱤᱱᱟᱹᱜ ᱮᱢ ᱦᱩᱭᱩᱜᱼᱟ, ᱟᱹᱰᱤ ᱰᱷᱮᱨ ᱢᱮᱱᱟᱜᱼᱟ᱾ ᱟᱹᱛᱩ ᱚᱲᱟᱜ ᱨᱤᱱᱤᱡ ᱡᱟᱦᱟᱸᱭ ᱠᱟᱱᱟᱭ, ᱩᱱᱤ ᱴᱷᱟᱹᱣᱠᱟᱹ ᱥᱟᱺᱦᱤᱡ ᱮ ᱵᱟᱲᱟᱭ ᱧᱟᱢᱟ ᱱᱚᱝᱠᱟ ᱛᱤᱱᱟᱹᱜ ᱫᱷᱟᱣ ᱦᱩᱭ ᱠᱟᱱᱟ, ᱛᱤᱠᱪᱷᱟᱹ ᱵᱮᱜᱚᱨ ᱦᱚᱲ ᱠᱚ ᱜᱚᱡ ᱟᱠᱟᱱᱟ, ᱛᱤᱠᱪᱷᱟᱹ ᱵᱟᱠᱚ ᱧᱟᱢ ᱫᱟᱲᱮ ᱟᱠᱟᱫᱼᱟ᱾ ᱡᱟᱦᱟᱸ ᱛᱤᱱ ᱡᱚᱠᱷᱚᱱ ᱜᱮ ᱡᱟᱦᱟᱸ ᱦᱟᱥᱯᱟᱛᱟᱞ ᱮ ᱪᱟᱞᱟᱣ ᱮᱱᱟ ᱟᱨ ᱵᱟᱝ ᱡᱟᱦᱟᱸ ᱨᱮ ᱪᱟᱞᱟᱣ ᱮᱱᱟᱭ, ᱟᱨ ᱢᱤᱫᱴᱟᱝ ᱠᱟᱛᱷᱟ ᱦᱩᱭᱩᱜ ᱠᱟᱱᱟ, ᱚᱸᱰᱮ ᱪᱟᱞᱟᱣ ᱠᱟᱛᱮ ᱪᱮᱫ ᱮ ᱪᱤᱠᱟᱹᱭᱟ, ᱪᱮᱫ ᱵᱟᱭ ᱪᱤᱠᱟᱹᱭᱟ, ᱚᱱᱟ ᱢᱤᱫᱴᱟᱝ ᱢᱟᱨᱟᱝ ᱮᱴᱠᱮᱴᱚᱬᱮ ᱠᱟᱱᱟ᱾ ᱚᱱᱟ ᱤᱫᱤ ᱠᱟᱛᱮ ᱦᱚᱸ ᱩᱱᱠᱩᱣᱟᱜ ᱡᱤᱣᱤ ᱦᱚᱸ ᱪᱟᱞᱟᱣ ᱟᱠᱟᱱᱟ᱾ ᱱᱚᱣᱟ ᱱᱟᱣᱟ ᱠᱟᱛᱷᱟ ᱫᱚ ᱵᱟᱝ ᱠᱟᱱᱟ, ᱢᱟᱨᱮ ᱜᱮᱭᱟ, ᱢᱮᱱᱠᱷᱟᱱ ᱮᱴᱠᱮᱴᱚᱬᱮ ᱦᱚᱸ ᱟᱹᱰᱤ ᱢᱟᱨᱮᱦᱟ ᱟᱨ ᱱᱤᱛᱚᱜ ᱢᱟᱨᱟᱝᱚᱜ ᱠᱟᱱᱟ᱾ ᱩᱱᱟᱹᱜ ᱜᱟᱱ ᱴᱟᱠᱟ ᱠᱷᱚᱨᱚᱪᱚᱜ ᱠᱟᱱ ᱨᱮᱦᱚᱸ ᱤᱱᱯᱷᱨᱟᱥᱴᱨᱟᱠᱪᱟᱨ ᱡᱟᱦᱟᱸ ᱠᱟᱛᱷᱟ ᱞᱟᱹᱭ ᱦᱩᱭᱩᱜ ᱠᱟᱱᱟ, ᱛᱤᱱᱟᱹᱜ ᱢᱟᱨᱟᱝ ᱠᱟᱱᱟ? ᱢᱮᱱᱫᱚ ᱤᱱᱯᱷᱨᱟᱥᱴᱨᱟᱠᱪᱟᱨ ᱫᱚ ᱡᱟᱦᱟᱸ ᱞᱮᱠᱟ ᱦᱤᱥᱟᱹᱵ ᱛᱮ ᱡᱟᱦᱟᱸ ᱤᱠᱣᱤᱯᱢᱮᱱᱴ ᱢᱮᱱᱟᱜᱼᱟ, ᱡᱟᱦᱟᱸ ᱦᱟᱥᱯᱟᱛᱟᱞ ᱨᱮᱱᱟᱜ ᱚᱲᱟᱜ ᱢᱮᱱᱟᱜᱼᱟ, ᱛᱤᱱᱟᱹᱜ ᱥᱟᱯᱷ ᱥᱟᱯᱷᱟᱭ ᱦᱩᱭᱩᱜ ᱠᱟᱱᱟ, ᱛᱤᱱᱟᱹᱜ ᱴᱤ ᱵᱮᱰ ᱢᱮᱱᱟᱜᱼᱟ, ᱱᱚᱣᱟ ᱠᱚ ᱤᱫᱤ ᱠᱟᱛᱮᱱ ᱜᱮ᱾ ᱛᱤᱱᱟᱹᱜ ᱩᱛᱱᱟᱹᱣ ᱟᱠᱟᱱᱟ ᱤᱱᱯᱷᱨᱟᱥᱴᱨᱟᱠᱪᱟᱨ, ᱢᱮᱱᱠᱷᱟᱱ ᱱᱤᱛᱚᱜ ᱱᱩᱱᱟᱹᱜ ᱴᱟᱠᱟ ᱠᱷᱚᱨᱚᱪ ᱠᱟᱛᱮᱱ ᱨᱮᱦᱚᱸ, ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱱᱩᱱᱟᱹᱜ ᱠᱷᱚᱨᱚᱪ ᱛᱩᱞᱩᱡ ᱛᱮ ᱨᱮᱦᱚᱸ ᱟᱹᱰᱤᱜᱟᱱ ᱴᱚᱴᱷᱟ ᱨᱮ, ᱢᱮᱱᱫᱚ ᱟᱹᱛᱩ ᱡᱟᱯᱟᱜ ᱠᱚᱨᱮ ᱡᱟᱦᱟᱸ ᱛᱤᱱᱟᱹᱜ ᱦᱟᱥᱯᱟᱛᱟᱞ ᱢᱮᱱᱟᱜᱼᱟ, ᱡᱷᱚᱛᱚ ᱠᱷᱚᱱ ᱵᱟᱹᱲᱤᱡ ᱦᱟᱞᱚᱛ ᱚᱱᱟ ᱠᱚᱨᱮᱱᱟᱜ ᱜᱮ ᱢᱮᱱᱟᱜᱼᱟ᱾ ᱧᱮᱞᱟᱵᱚᱱ ᱚᱱᱟ ᱵᱟᱵᱚᱫ ᱢᱤᱫᱴᱟᱝ ᱨᱤᱯᱳᱨᱴ᱾ ᱛᱟᱞᱢᱟ ᱥᱚᱨᱠᱟᱨ ᱟᱨ ᱯᱚᱱᱚᱛ ᱥᱚᱨᱠᱟᱨ ᱯᱚᱱᱚᱛ ᱨᱮᱱ ᱦᱚᱲ ᱠᱚᱣᱟᱜ ᱩᱛᱱᱟᱹᱣ ᱞᱟᱹᱜᱤᱫ ᱛᱮ ᱠᱳᱴᱤ ᱠᱳᱴᱤ ᱴᱟᱠᱟ ᱨᱮᱭᱟᱜ ᱯᱮᱠᱮᱡᱽ ᱮ ᱩᱰᱟᱹᱣ ᱥᱟᱹᱜᱩᱱᱮᱫ ᱠᱟᱱᱟᱭ ᱟᱨ ᱥᱟᱶᱛᱮ ᱦᱚᱲ ᱠᱚᱣᱟᱜ ᱩᱛᱱᱟᱹᱣ ᱞᱟᱹᱜᱤᱫ ᱛᱮ ᱟᱹᱰᱤ ᱞᱮᱠᱟᱱᱟᱜ ᱯᱨᱚᱡᱮᱠᱴ ᱵᱷᱚᱵᱚᱱ, ᱟᱹᱰᱤ ᱞᱮᱠᱟᱱᱟᱜ ᱦᱮᱞᱛᱷ ᱥᱮᱠᱴᱚᱨ ᱛᱮᱭᱟᱨᱚᱜ ᱠᱟᱱᱟ᱾ ᱚᱱᱟ ᱠᱚ ᱯᱨᱚᱡᱮᱠᱴ ᱵᱷᱚᱵᱚᱱ ᱟᱨ ᱦᱮᱞᱛᱷ ᱥᱮᱱᱴᱟᱨ ᱩᱰᱷᱟᱹᱣ ᱞᱟᱹᱜᱤᱫ ᱛᱮ ᱢᱟᱨᱟᱝ ᱢᱟᱨᱟᱝ ᱢᱚᱱᱛᱨᱤ ᱠᱚ ᱥᱮᱴᱮᱨᱚᱜ ᱠᱟᱱᱟ ᱟᱨ ᱠᱚ ᱞᱟᱹᱭ ᱦᱚᱴᱚ ᱠᱟᱜ ᱠᱟᱱᱟ ᱡᱮ ᱱᱚᱣᱟ ᱴᱚᱴᱷᱟ ᱨᱮᱱ ᱦᱚᱲ ᱠᱚᱣᱟᱜ ᱩᱛᱱᱟᱹᱣ ᱟᱨ ᱟᱹᱰᱤ ᱞᱮᱠᱟᱱᱟᱜ ᱵᱮᱵᱚᱥᱛᱟ ᱞᱟᱹᱜᱤᱫ ᱛᱮ ᱥᱚᱨᱠᱟᱨ ᱜᱚᱲᱚ ᱨᱮ ᱢᱮᱱᱟᱭ ᱠᱟᱫᱮᱭᱟ᱾ ᱚᱱᱟ ᱠᱚ ᱯᱨᱚᱡᱮᱠᱴ ᱩᱰᱷᱟᱹᱣ ᱠᱮᱫ ᱛᱟᱭᱚᱢ ᱠᱤᱪᱷᱩ ᱥᱮᱨᱢᱟ ᱛᱟᱭᱚᱢ ᱜᱮ ᱚᱱᱟ ᱠᱚ ᱯᱨᱚᱡᱮᱠᱴ ᱵᱷᱚᱵᱚᱱ ᱠᱚᱦᱚᱸ ᱵᱚᱱᱫᱚᱜ ᱠᱟᱱᱟ, ᱡᱟᱦᱟᱸᱛᱮ ᱦᱚᱲ ᱠᱚᱣᱟᱜ ᱞᱟᱵᱷ ᱧᱟᱢ ᱨᱮᱭᱟᱜ ᱠᱟᱛᱷᱟ ᱛᱟᱭᱚᱢ ᱫᱤᱱ ᱨᱮ ᱚᱱᱟ ᱞᱟᱵᱷ ᱵᱟᱝ ᱠᱚ ᱧᱟᱢᱮᱫ ᱠᱟᱱᱟ᱾ ᱚᱱᱠᱟᱱᱟᱜ ᱪᱤᱛᱟᱹᱨ ᱜᱮ ᱧᱮᱞ ᱧᱟᱢ ᱟᱠᱟᱱᱟ ᱥᱟᱦᱮᱵᱽᱜᱚᱸᱡᱽ ᱵᱟᱹᱨᱤᱭᱟᱹ ᱯᱨᱚᱠᱷᱚᱸᱰ ᱨᱟᱸᱜᱟᱢᱟᱹᱴᱤᱭᱟᱹ ᱨᱮᱭᱟᱜ ᱥᱚᱨᱠᱟᱨ ᱯᱟᱦᱴᱟ ᱠᱷᱚᱱᱟᱜ ᱠᱳᱴᱤ ᱴᱟᱠᱟ ᱛᱮ ᱛᱮᱭᱟᱨ ᱟᱠᱟᱱᱟ ᱥᱣᱟᱥᱛᱷ ᱵᱤᱵᱷᱟᱜᱽ ᱨᱮᱭᱟᱜ ᱢᱤᱫ ᱱᱟᱣᱟ ᱵᱤᱞᱰᱤᱝ, ᱡᱟᱦᱟᱸ ᱟᱹᱰᱤ ᱥᱮᱨᱢᱟ ᱦᱩᱭ ᱮᱱᱟ, ᱱᱤᱛ ᱦᱟᱹᱵᱤᱡ ᱛᱮ ᱚᱱᱟ ᱵᱚᱱᱫᱚ ᱜᱮ ᱢᱮᱱᱟᱜ ᱟᱠᱟᱫᱟ᱾ ᱟᱨ ᱡᱟᱦᱟᱸ ᱠᱷᱚᱱ ᱛᱤᱠᱪᱷᱟᱹ ᱵᱮᱵᱚᱥᱛᱟ ᱧᱟᱢ ᱨᱮᱭᱟᱜ ᱠᱟᱛᱷᱟ ᱛᱟᱦᱮᱸ ᱠᱟᱱᱟ, ᱚᱱᱟ ᱛᱤᱠᱪᱷᱟᱹ ᱵᱮᱵᱚᱥᱛᱟ ᱱᱤᱛ ᱚᱱᱟ ᱟᱰᱮ ᱯᱟᱥᱮ ᱨᱮᱱ ᱦᱚᱲ ᱵᱟᱝ ᱠᱚ ᱧᱟᱢᱮᱫ ᱠᱟᱱᱟ᱾ ᱛᱮ ᱵᱟᱝ ᱪᱟᱹᱞᱩ ᱫᱚ ᱪᱟᱹᱞᱩ ᱫᱚ ᱵᱟᱝ ᱪᱟᱹᱞᱩ ᱠᱟᱱᱟ, ᱟᱭᱢᱟ ᱫᱤᱱ ᱠᱷᱚᱡ ᱜᱮ ᱵᱚᱱᱫ ᱜᱮᱭᱟ᱾ ᱟᱫᱚ ᱛᱤᱱᱟᱹᱜ ᱵᱚᱪᱷᱚᱨ ᱠᱷᱚᱡ ᱮᱱᱛᱮ? ᱦᱩᱭᱱᱟ 5-6 ᱵᱚᱪᱷᱚᱨ ᱠᱷᱚᱡ ᱦᱩᱭᱱᱟ, 6-7 ᱵᱚᱪᱷᱚᱨ ᱫᱚ ᱦᱩᱭᱱᱟ᱾ ᱟᱪᱪᱷᱟ᱾ ᱵᱟᱝ ᱠᱚ ᱪᱟᱹᱞᱩ ᱞᱟᱜᱟᱣ ᱠᱟᱫᱟ᱾ ᱟᱪᱪᱷᱟ, ᱪᱮᱫ ᱛᱟᱠᱞᱤᱯ ᱢᱮᱱᱟᱜᱼᱟ ᱱᱚᱰᱮ? ᱡᱩᱫᱤ ᱵᱟᱝ ᱪᱟᱹᱞᱩ ᱞᱮᱱᱠᱷᱟᱡ ᱚᱠᱟ ᱴᱷᱮᱡ ᱤᱞᱟᱡᱽ ᱞᱟᱹᱜᱤᱫ ᱪᱟᱞᱟᱜ ᱠᱟᱱᱟ ᱯᱮ? ᱱᱚᱰᱮ ᱵᱚᱱᱫ ᱜᱮᱛᱮ ᱫᱚ ᱮᱱᱛᱮ ᱵᱚᱨᱤᱭᱚ ᱜᱮᱞᱮ ᱪᱟᱞᱟᱜ ᱠᱟᱱᱟ᱾ ᱟᱫᱚ ᱡᱟᱦᱟᱱ ᱠᱚᱥᱴᱚ? ᱚᱠᱟ ᱥᱮᱫ ᱞᱮ ᱪᱟᱞᱟᱜᱼᱟ ᱮᱱᱛᱮ? ᱦᱮᱸ᱾ ᱵᱚᱨᱤᱭᱚ ᱜᱮᱞᱮ ᱪᱟᱞᱟᱜ ᱠᱟᱱᱟ᱾ ᱟᱪᱪᱷᱟ᱾ ᱟᱪᱪᱷᱟ, ᱪᱮᱫ ᱢᱟᱝ ᱠᱟᱱ ᱛᱟᱯᱮᱭᱟ ᱟᱯᱮᱭᱟᱜ? ᱪᱮᱫ ᱢᱟᱝ ᱫᱚ ᱱᱤᱭᱟᱹ ᱠᱟᱱᱟ ᱵᱚᱞᱮ, ᱱᱮᱸᱰᱮ ᱠᱚ ᱠᱷᱩᱞᱟᱹᱣ ᱞᱮᱠᱷᱟᱡ ᱫᱚᱞᱮ ᱡᱟᱦᱟᱸ ᱛᱤᱨᱮᱞᱮ ᱨᱩᱣᱟᱹ ᱵᱟᱲᱟᱜ ᱠᱷᱟᱡ ᱞᱮ ᱥᱮᱱ ᱜᱚᱫᱚᱜᱼᱟ ᱩᱥᱟᱹᱨᱟ, ᱟᱨ ᱨᱟᱱ ᱞᱮ ᱦᱟᱛᱟᱣ ᱵᱟᱲᱟ ᱜᱚᱫᱟ, ᱟᱨ ᱛᱮ ᱡᱟᱹᱥᱛᱤ ᱦᱚᱲ ᱠᱚ ᱩᱥᱟᱹᱨᱟ ᱠᱚ ᱞᱟᱸᱜᱟ ᱜᱚᱫ ᱞᱮᱱ ᱠᱷᱟᱱ ᱞᱮ ᱤᱫᱤ ᱜᱚᱫ ᱠᱚᱣᱟ, ᱤᱱᱟᱹᱜᱮ᱾ ᱚᱸᱰᱮ ᱨᱮᱱ ᱦᱚᱲ ᱠᱚᱣᱟᱜ ᱞᱟᱹᱭ, ᱱᱚᱣᱟ ᱦᱮᱞᱛᱷ ᱥᱮᱱᱴᱟᱨ ᱟᱹᱰᱤ ᱫᱤᱱ ᱢᱟᱲᱟᱝ ᱨᱮᱜᱮ ᱛᱮᱭᱟᱨ ᱞᱮᱱᱟ ᱟᱨ ᱱᱤᱛᱚᱜ ᱵᱚᱱᱫᱚ ᱢᱮᱱᱟᱜ ᱟᱠᱟᱫᱟ᱾ ᱟᱨ ᱱᱚᱣᱟ ᱦᱮᱞᱛᱷ ᱥᱮᱱᱴᱟᱨ ᱵᱚᱱᱫᱚ ᱢᱮᱱᱟᱜ ᱟᱠᱟᱫ ᱛᱮ ᱚᱱᱟ ᱦᱮᱞᱛᱷ ᱥᱮᱱᱴᱟᱨ ᱟᱰᱮ ᱯᱟᱥᱮ ᱨᱮ ᱵᱤᱨ ᱵᱮᱱᱟᱣ ᱟᱠᱟᱱᱟ᱾ ᱚᱱᱟ ᱦᱮᱞᱛᱷ ᱥᱮᱱᱴᱟᱨ ᱟᱰᱮ ᱯᱟᱥᱮ ᱨᱮᱱ ᱦᱚᱲ ᱠᱚᱣᱟᱜ ᱞᱟᱹᱭ ᱡᱮ ᱡᱟᱦᱟᱸᱭ ᱦᱚᱲ ᱠᱚᱣᱟᱜ ᱨᱳᱜᱽ ᱟᱡᱟᱨ ᱧᱟᱢ ᱞᱮᱠᱚ ᱠᱷᱟᱱ 8 ᱠᱤᱞᱳᱢᱤᱴᱟᱨ ᱥᱟᱺᱜᱤᱧ ᱛᱤᱠᱪᱷᱟᱹ ᱞᱟᱹᱜᱤᱫ ᱛᱮᱠᱚ ᱤᱫᱤ ᱠᱚᱣᱟ᱾ ᱩᱱᱠᱩ ᱦᱚᱲ ᱠᱚᱣᱟᱜ ᱞᱟᱹᱭ ᱡᱮ ᱱᱚᱣᱟ ᱦᱮᱞᱛᱷ ᱥᱮᱱᱴᱟᱨ ᱞᱚᱜᱚᱱ ᱠᱷᱚᱱ ᱞᱚᱜᱚᱱ ᱡᱷᱤᱡ ᱞᱮᱱᱠᱷᱟᱱ ᱩᱱᱠᱩ ᱠᱚᱣᱟᱜ ᱮᱴᱠᱮᱴᱚᱬᱮ ᱟᱹᱰᱤ ᱜᱮ ᱠᱚᱢ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧ ᱡᱚᱠᱷᱚᱱ ᱦᱮᱞᱛᱷ ᱤᱱᱯᱷᱨᱟᱥᱴᱨᱟᱠᱪᱟᱨ ᱠᱟᱛᱷᱟ ᱞᱟᱹᱭ ᱦᱩᱭᱩᱜ ᱠᱟᱱᱟ, ᱤᱱᱟᱹ ᱠᱷᱟᱱ ᱫᱚ ᱡᱟᱦᱟᱸ ᱞᱮᱠᱟ ᱦᱤᱥᱟᱹᱵ ᱛᱮ ᱧᱮᱞᱚᱜ ᱠᱟᱱᱟ, ᱚᱸᱰᱮ ᱚᱠᱚᱭ ᱰᱟᱠᱛᱚᱨ ᱦᱚᱸ ᱵᱟᱹᱱᱩᱜ ᱠᱚᱣᱟ᱾ ᱚᱸᱰᱮ ᱦᱟᱥᱯᱟᱛᱟᱞ ᱢᱮᱱᱟᱜ ᱨᱮᱦᱚᱸ ᱡᱟᱦᱟᱸ ᱞᱮᱠᱟ ᱚᱸᱰᱮᱱᱟᱜ ᱚᱵᱮᱵᱚᱥᱛᱷᱟ ᱢᱮᱱᱟᱜᱼᱟ, ᱚᱱᱟ ᱞᱟᱹᱭ ᱢᱟ ᱵᱟᱝ ᱜᱟᱱᱚᱜᱼᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱛᱮᱦᱮᱧ ᱡᱚᱠᱷᱚᱱ ᱢᱤᱫᱴᱟᱝ ᱟᱹᱫᱤᱵᱟᱹᱥᱤ ᱦᱚᱲ, ᱢᱤᱫᱴᱟᱝ ᱥᱟᱱᱛᱟᱲ ᱦᱚᱲ ᱦᱩᱭᱮᱱᱟ, ᱦᱚ, ᱞᱟᱲᱠᱟ, ᱡᱟᱦᱟᱸ ᱞᱮᱠᱟ ᱦᱤᱥᱟᱹᱵ ᱛᱮ ᱧᱮᱞᱚᱜ ᱠᱟᱱᱟ, ᱱᱩᱠᱩ ᱠᱚ ᱛᱟᱦᱮᱱ ᱨᱮᱦᱚᱸ, ᱱᱩᱠᱩ ᱵᱷᱤᱛᱤᱨ ᱨᱮ ᱪᱮᱛᱟᱣᱱᱟ ᱢᱤᱫ ᱦᱤᱥᱟᱹᱵ ᱛᱮ ᱪᱤᱨᱜᱟᱹᱞᱚᱜ ᱨᱮᱱᱟᱜ ᱠᱟᱛᱷᱟ ᱟᱹᱰᱤ ᱢᱤᱫᱴᱟᱝ ᱱᱤᱛᱚᱜ ᱢᱟᱨᱟᱝ ᱚᱡᱮ ᱞᱮᱠᱟᱛᱮ ᱥᱤᱨᱡᱟᱹᱣ ᱠᱟᱱᱟ᱾ ᱱᱮ ᱦᱚᱞᱟ ᱢᱟᱦᱫᱮᱨᱟᱜ ᱠᱟᱛᱷᱟ ᱜᱮ, ᱛᱮᱦᱮᱧ ᱱᱚᱣᱟ ᱵᱟᱵᱚᱛ ᱛᱮᱦᱚᱸ ᱠᱷᱚᱵᱚᱨ ᱠᱟᱜᱚᱡᱽ ᱨᱮ ᱩᱪᱷᱟᱹᱱ ᱞᱮᱱ ᱛᱟᱦᱮᱸᱫ᱾ ᱢᱚᱥᱟᱵᱚᱱᱤ ᱨᱮᱱᱟᱜ ᱫᱩᱢᱩᱨᱤᱭᱟᱹ ᱵᱟᱠᱲᱟ ᱠᱚᱪᱟ ᱟᱹᱛᱩ, ᱚᱸᱰᱮᱱᱤᱡ ᱢᱤᱫᱴᱟᱝ 9 ᱥᱮᱨᱢᱟ ᱩᱢᱮᱨ ᱨᱤᱱᱤᱡ ᱜᱤᱫᱽᱨᱟᱹ ᱜᱟᱵᱨᱟ ᱥᱚᱨᱮᱱ, ᱩᱱᱤ ᱨᱟᱸᱪᱤ ᱨᱮᱱᱟᱜ ᱨᱤᱢᱥ ᱛᱮᱠᱚ ᱤᱫᱤ ᱞᱮᱫᱮ ᱛᱟᱦᱮᱸᱫ, ᱢᱮᱱᱠᱷᱟᱱ ᱚᱸᱰᱮ ᱛᱤᱠᱪᱷᱟᱹ ᱵᱟᱝ ᱦᱩᱭ ᱫᱟᱲᱮᱭᱟᱫᱼᱟ᱾ ᱟᱨ ᱚᱱᱟ ᱠᱷᱚᱵᱚᱨ ᱠᱟᱜᱚᱡᱽ ᱞᱮᱠᱟᱛᱮ, ᱨᱮᱸᱜᱮᱡ ᱜᱮ ᱛᱟᱦᱮᱱ ᱠᱚ, ᱚᱱᱟᱛᱮ ᱵᱟᱝ ᱦᱩᱭ ᱞᱮᱱᱟ᱾ ᱫᱚᱥᱟᱨ ᱦᱩᱭᱱᱟ, ᱦᱤᱱᱫᱤ ᱨᱚᱲ ᱵᱟᱠᱚ ᱵᱟᱲᱟᱭ ᱛᱟᱦᱮᱱ᱾ ᱚᱱᱟ ᱢᱤᱫᱴᱟᱝ ᱟᱨ ᱢᱤᱫᱴᱟᱝ ᱮᱴᱠᱮᱴᱚᱬᱮ᱾ ᱟᱡ ᱨᱤᱱ ᱮᱸᱜᱟᱛ ᱟᱯᱟᱛ ᱦᱚᱸᱠᱤᱱ ᱪᱟᱞᱟᱣᱟ, ᱢᱮᱱᱠᱷᱟᱱ ᱚᱸᱰᱮ ᱪᱮᱫ ᱞᱮᱠᱟᱱᱟᱜ ᱦᱚᱸ ᱥᱩᱵᱤᱥᱛᱟ ᱵᱟᱹᱠᱤᱱ ᱧᱟᱢ ᱫᱟᱲᱮᱭᱟᱫᱼᱟ᱾ ᱪᱮᱫ ᱱᱚᱣᱟ ᱢᱤᱫᱴᱟᱝ ᱮᱴᱠᱮᱴᱚᱬᱮ ᱠᱟᱱᱟ? ᱱᱚᱣᱟ ᱨᱮᱫᱚ ᱠᱟᱹᱭ ᱚᱠᱚᱭᱟᱜ ᱠᱟᱱᱟ? ᱡᱟᱦᱟᱸᱭ ᱵᱟᱭ ᱨᱚᱲ ᱫᱟᱲᱮᱭᱟᱫᱼᱟ ᱥᱮ ᱵᱟᱝ ᱵᱩᱡᱷᱟᱹᱣ ᱦᱚᱲ ᱱᱚᱰᱮ ᱵᱟᱹᱱᱩᱜ ᱠᱚᱣᱟ, ᱚᱱᱟ ᱥᱮ ᱩᱱᱠᱤᱱ ᱥᱟᱞᱟᱜ ᱥᱚᱯᱚᱦᱚᱫ ᱞᱟᱹᱜᱤᱫ ᱚᱠᱚᱭ ᱦᱚᱸ ᱵᱟᱠᱚ ᱤᱫᱤ ᱞᱮᱫ ᱠᱤᱱᱟ, ᱚᱱᱟ ᱥᱮ ᱢᱤᱫ ᱞᱮᱠᱟᱛᱮ ᱡᱟᱦᱟᱸ ᱞᱮᱠᱟ ᱦᱤᱥᱟᱹᱵ ᱛᱮ ᱯᱚᱨᱛᱚᱱ ᱠᱚ ᱢᱮᱱᱟᱜᱼᱟ, ᱡᱟᱦᱟᱸ ᱞᱮᱠᱟ ᱩᱱᱟᱹᱜ ᱰᱷᱮᱨ ᱯᱚᱨᱛᱚᱱ ᱠᱟᱛᱷᱟ ᱞᱟᱹᱭ ᱦᱩᱭᱩᱜ ᱠᱟᱱᱟ, ᱱᱚᱣᱟ ᱦᱚᱛᱮᱡ ᱛᱮ ᱡᱟᱦᱟᱸ ᱛᱤᱱᱟᱹᱜ ᱨᱮᱸᱜᱮᱡ ᱚᱨᱮᱡ ᱦᱚᱲ ᱢᱮᱱᱟᱜ ᱠᱚᱣᱟ, ᱚᱱᱟᱛᱮ ᱟᱠᱚ ᱛᱤᱱ ᱡᱚᱠᱷᱚᱱ ᱦᱚᱲᱢᱚ ᱵᱟᱹᱲᱤᱡᱚᱜ ᱛᱟᱠᱚᱣᱟ, ᱟᱠᱚ ᱚᱱᱟ ᱨᱮᱱᱟᱜ ᱥᱩᱵᱤᱫᱷᱟ ᱠᱚ ᱧᱟᱢ ᱫᱟᱲᱮᱭᱟᱜᱼᱟ᱾ ᱯᱚᱨᱛᱚᱱ ᱢᱟ ᱟᱭᱢᱟ ᱵᱮᱱᱟᱣ ᱟᱠᱟᱱᱟ᱾ ᱫᱤᱥᱚᱢ ᱡᱟᱠᱟᱛ ᱨᱮ ᱢᱮᱱ ᱞᱮᱠᱷᱟᱱ ᱟᱭᱩᱥᱢᱟᱱ ᱵᱷᱟᱨᱚᱛ, ᱯᱨᱚᱫᱷᱟᱱ ᱢᱚᱱᱛᱨᱤ ᱡᱚᱱ ᱟᱨᱳᱜᱽᱭᱚ ᱭᱳᱡᱚᱱᱟ ᱢᱮᱱᱟᱜᱼᱟ᱾ ᱚᱱᱟ ᱡᱷᱟᱲᱠᱷᱚᱸᱰ ᱨᱮ ᱛᱤᱱ ᱡᱚᱠᱷᱚᱱ ᱦᱮᱡ ᱟᱠᱟᱱᱟ, ᱚᱱᱟ ᱨᱮᱱᱟᱜ ᱫᱚ ᱟᱭᱩᱥᱢᱟᱱ ᱵᱷᱟᱨᱚᱛ ᱢᱩᱠᱷᱭᱚᱢᱚᱱᱛᱨᱤ ᱡᱚᱱ ᱟᱨᱳᱜᱽᱭᱚ ᱭᱳᱡᱚᱱᱟ ᱦᱩᱭ ᱟᱠᱟᱱᱟ᱾ ᱢᱮᱱᱠᱷᱟᱱ ᱥᱩᱵᱤᱥᱛᱟ ᱪᱮᱫ? ᱚᱱᱟ ᱥᱩᱵᱤᱫᱷᱟ ᱡᱟᱦᱟᱸ ᱢᱮᱱᱟᱜᱼᱟ, ᱚᱱᱟ ᱪᱮᱫ ᱦᱚᱲ ᱴᱷᱮᱱ ᱥᱮᱴᱮᱨ ᱫᱟᱲᱮᱭᱟᱜ ᱠᱟᱱᱟ? ᱟᱨ ᱡᱟᱦᱟᱸ ᱞᱮᱠᱟ ᱦᱤᱥᱟᱹᱵ ᱛᱮ ᱢᱤᱫᱴᱟᱝ ᱵᱷᱟᱥᱟ, ᱢᱤᱫᱴᱟᱝ ᱡᱩᱫᱤ ᱩᱱᱤ ᱨᱚᱲ ᱵᱟᱭ ᱜᱟᱱ ᱞᱮᱭᱟ ᱢᱤᱫᱴᱟᱝ ᱯᱟᱹᱨᱥᱤ, ᱤᱱᱟᱹ ᱠᱷᱟᱱ ᱫᱚ ᱪᱮᱫ ᱞᱮᱠᱟᱛᱮ ᱚᱱᱟ ᱨᱮᱱᱟᱜ ᱢᱤᱫᱴᱟᱝ ᱥᱚᱞᱦᱮ ᱰᱟᱦᱟᱨ ᱦᱩᱭ ᱫᱟᱲᱮᱭᱟᱜᱼᱟ? ᱢᱟᱨᱟᱝ ᱮᱴᱠᱮᱴᱚᱬᱮ ᱠᱟᱱᱟ᱾ ᱥᱮᱪᱮᱫ ᱢᱤᱫᱴᱟᱝ ᱰᱟᱦᱟᱨ ᱦᱩᱭ ᱫᱟᱲᱮᱭᱟᱜᱼᱟ, ᱢᱮᱱᱠᱷᱟᱱ ᱚᱱᱟ ᱥᱟᱶ ᱥᱟᱶᱛᱮ ᱟᱨ ᱪᱮᱫ ᱚᱯᱥᱚᱱ ᱠᱚ ᱢᱮᱱᱟᱜᱼᱟ ᱚᱱᱟ ᱞᱟᱹᱜᱤᱫ? ᱡᱟᱦᱟᱸ ᱞᱮᱠᱟ ᱦᱤᱥᱟᱹᱵ ᱛᱮ ᱩᱱᱤ ᱜᱤᱫᱽᱨᱟᱹ, ᱢᱮᱱᱫᱚ ᱜᱟᱵᱨᱟ ᱥᱚᱨᱮᱱ, 9 ᱥᱮᱨᱢᱟ ᱨᱤᱱᱤᱡ ᱠᱩᱲᱤ ᱜᱤᱫᱽᱨᱟᱹ ᱠᱟᱱᱟᱭ, ᱩᱱᱤ ᱯᱚᱞᱚᱢᱮᱱ ᱥᱟᱹᱨᱫᱤ ᱢᱟᱦᱟ ᱦᱤᱞᱳᱜ ᱰᱩᱢᱩᱨᱤᱭᱟᱹ PHC ᱛᱮᱠᱚ ᱤᱫᱤ ᱞᱮᱫᱮ ᱛᱟᱦᱮᱸᱫ᱾ ᱤᱱᱟᱹ ᱛᱟᱭᱚᱢ ᱛᱮ MGH ᱛᱮᱠᱚ ᱨᱮᱯᱷᱟᱨ ᱠᱮᱫᱮᱭᱟ᱾ ᱤᱱᱟᱹ ᱛᱟᱭᱚᱢ ᱛᱮ ᱨᱤᱢᱥ ᱛᱮᱠᱚ ᱨᱮᱯᱷᱟᱨ ᱞᱮᱫᱮ ᱛᱟᱦᱮᱸᱫ᱾ ᱢᱮᱱᱠᱷᱟᱱ ᱨᱤᱢᱥ ᱠᱷᱚᱱ ᱵᱤᱱᱟᱹ ᱛᱤᱠᱪᱷᱟᱹ ᱛᱮ ᱨᱩᱣᱟᱹᱲ ᱦᱮᱡ ᱟᱠᱟᱱᱟᱭ᱾ ᱱᱚᱣᱟ ᱠᱚ ᱢᱤᱫᱴᱟᱝ ᱱᱚᱡᱚᱨ ᱰᱷᱟᱝᱚᱜ ᱞᱮᱠᱟᱱ ᱠᱷᱚᱵᱚᱨ ᱠᱟᱱᱟ, ᱠᱟᱛᱷᱟ ᱠᱟᱱᱟ᱾ ᱱᱚᱝᱠᱟᱱᱟᱜ ᱛᱤᱱᱟᱹᱜ ᱠᱷᱚᱵᱚᱨ ᱢᱮᱱᱟᱜᱼᱟ ᱥᱟᱢᱟᱝ ᱨᱮ ᱵᱟᱝ ᱦᱤᱡᱩᱜ ᱠᱟᱱᱟ, ᱛᱤᱱᱟᱹᱜ ᱦᱚᱲ ᱢᱮᱱᱟᱜ ᱠᱚᱣᱟ ᱵᱟᱠᱚ ᱞᱟᱹᱭ ᱥᱚᱫᱚᱨᱮᱜᱼᱟ, ᱛᱤᱱᱟᱹᱜ ᱦᱚᱲ ᱢᱮᱱᱟᱜ ᱠᱚᱣᱟ ᱚᱠᱟᱨᱮ ᱢᱤᱰᱤᱭᱟ ᱵᱟᱭ ᱠᱚᱵᱷᱟᱨ ᱫᱟᱲᱮᱭᱟᱜ ᱠᱟᱱᱟ, ᱛᱤᱱᱟᱹᱜ ᱦᱚᱲ ᱢᱮᱱᱟᱜ ᱠᱚᱣᱟ ᱠᱷᱚᱵᱚᱨ ᱠᱟᱜᱚᱡᱽ ᱨᱮ ᱟᱠᱚᱣᱟᱜ ᱱᱚᱝᱠᱟᱱᱟᱜ ᱠᱟᱹᱦᱱᱤ ᱵᱟᱝ ᱩᱪᱷᱟᱹᱱᱚᱜ ᱠᱟᱱᱟ᱾ ᱟᱨ ᱱᱚᱝᱠᱟ ᱩᱠᱩ ᱫᱟᱱᱟᱝ ᱨᱮ ᱛᱟᱦᱮᱱ ᱠᱟᱱᱟ, ᱵᱟᱝ ᱩᱪᱷᱟᱹᱱᱚᱜ ᱠᱟᱱᱟ, ᱵᱟᱝ ᱵᱟᱲᱟᱭᱚᱜ ᱠᱟᱱᱟ, ᱚᱱᱟ ᱠᱚ ᱥᱟᱢᱟᱝ ᱨᱮ ᱦᱤᱡᱩᱜ ᱞᱟᱹᱠᱛᱤ ᱠᱟᱱᱟ᱾ ᱮᱴᱠᱮᱴᱚᱬᱮ ᱡᱟᱦᱟᱸ ᱢᱮᱱᱟᱜᱼᱟ, ᱚᱱᱟ ᱠᱚᱦᱚᱸ ᱢᱩᱪᱟᱹᱫ ᱞᱟᱹᱜᱤᱫ ᱠᱩᱨᱩᱢᱩᱴᱩ ᱞᱟᱹᱠᱛᱤ ᱠᱟᱱᱟ᱾ ᱩᱱᱤ ᱡᱟᱦᱟᱸᱭ ᱦᱚᱲ ᱟᱯᱱᱟᱨ ᱛᱮ ᱢᱮᱱᱟᱭ, ᱮᱴᱠᱮᱴᱚᱬᱮ ᱨᱮ ᱢᱮᱱᱟᱭ, ᱩᱱᱤ ᱦᱚᱸᱭ ᱠᱩᱨᱩᱢᱩᱴᱩ ᱫᱟᱲᱮᱭᱟᱜᱼᱟ, ᱥᱟᱶᱛᱮ ᱥᱚᱢᱟᱡᱽ ᱦᱚᱸ ᱦᱮᱡ ᱫᱟᱲᱮᱭᱟᱜᱼᱟᱭ᱾ ᱦᱩᱰᱤᱧ ᱦᱩᱰᱤᱧ ᱧᱮᱞᱚᱜ ᱠᱟᱱᱟ, ᱚᱠᱟ ᱠᱷᱚᱵᱚᱨ ᱠᱟᱜᱚᱡᱽ ᱨᱮᱱᱟᱜ ᱚᱠᱟ ᱠᱚᱪᱟ ᱠᱚᱬ ᱨᱮ, ᱵᱟᱝᱠᱷᱟᱱ ᱚᱠᱟ ᱡᱩᱫᱤ ᱪᱮᱱᱮᱞ ᱨᱮᱠᱚ ᱞᱟᱹᱭᱮᱫ ᱠᱷᱟᱱ ᱫᱚ ᱦᱩᱰᱤᱧ ᱫᱷᱟᱨᱟ, ᱯᱟᱞᱮᱱ 30 ᱥᱮᱠᱮᱱᱰ ᱨᱮᱜᱮ ᱪᱟᱵᱟᱜ ᱠᱷᱚᱵᱚᱨ ᱠᱟᱱᱟ᱾ ᱢᱮᱱᱠᱷᱟᱱ ᱱᱚᱣᱟ ᱫᱚ ᱟᱹᱰᱤ ᱢᱟᱨᱟᱝ ᱠᱟᱱᱟ, ᱡᱟᱦᱟᱸ ᱛᱤᱱ ᱡᱚᱠᱷᱚᱱ ᱟᱹᱫᱤᱵᱟᱹᱥᱤᱭᱟᱜ ᱠᱟᱛᱷᱟ ᱠᱚ ᱦᱤᱡᱩᱜᱼᱟ᱾ ᱟᱨ ᱱᱚᱣᱟ ᱵᱟᱵᱚᱫ ᱛᱮᱜᱮ ᱛᱮᱦᱮᱧᱟᱜ ᱜᱟᱞᱚᱪ ᱦᱚᱸ ᱦᱩᱭᱩᱜᱼᱟ᱾ ᱜᱟᱞᱚᱪ ᱟᱹᱫᱤᱵᱟᱹᱥᱤᱭᱟᱜ ᱦᱩᱭᱩᱜ ᱠᱷᱟᱱ ᱫᱚ ᱠᱷᱟᱹᱞᱤ ᱦᱮᱞᱛᱷ ᱥᱮᱠᱴᱚᱨ ᱨᱮ ᱛᱤᱠᱪᱷᱟᱹ ᱡᱚᱠᱷᱚᱱ ᱫᱚ ᱵᱟᱝ ᱠᱟᱱᱟ, ᱟᱨᱦᱚᱸ ᱢᱤᱫᱴᱟᱝ ᱢᱟᱨᱟᱝ ᱮᱴᱠᱮᱴᱚᱬᱮ ᱱᱤᱛᱚᱜ ᱥᱤᱨᱡᱟᱹᱣ ᱠᱟᱱᱟ, ᱡᱟᱦᱟᱸ ᱦᱩᱭ ᱞᱮᱱ ᱛᱟᱦᱮᱸᱫ ᱮᱲᱮ ᱦᱚᱪᱚᱜ ᱠᱟᱛᱷᱟ᱾ ᱪᱮᱫ ᱮᱲᱮ ᱦᱚᱪᱚ ᱫᱟᱲᱮᱭᱟᱜᱼᱟᱭ? ᱱᱚᱣᱟ ᱢᱟ ᱢᱟᱨᱟᱝ ᱠᱟᱛᱷᱟ ᱵᱟᱝ ᱠᱟᱱᱟ, ᱱᱟᱣᱟ ᱠᱟᱛᱷᱟ ᱵᱟᱝ ᱠᱟᱱᱟ᱾ ᱟᱨ ᱚᱱᱠᱟ ᱜᱮ ᱦᱩᱭᱩᱜ ᱠᱟᱱ ᱛᱟᱦᱮᱸᱫ, ᱡᱟᱦᱟᱸ ᱞᱮᱠᱟ ᱦᱤᱥᱟᱹᱵ ᱛᱮ ᱱᱮ ᱠᱤᱪᱷᱤ ᱫᱤᱱ ᱞᱟᱦᱟ ᱨᱮᱜᱮ ᱱᱚᱝᱠᱟᱱᱟᱜ ᱜᱷᱚᱴᱚᱱ ᱦᱚᱸ ᱧᱮᱞ ᱞᱮᱱ ᱛᱟᱦᱮᱸᱫ᱾ ᱱᱚᱣᱟ ᱞᱟᱞᱢᱟᱴᱤᱭᱟ ᱥᱴᱮᱴ ᱵᱮᱝᱠ ᱨᱮᱱᱟᱜ ᱵᱨᱟᱧᱪ ᱨᱮᱱᱟᱜ ᱠᱟᱛᱷᱟ ᱠᱟᱱᱟ᱾ ᱟᱨ ᱚᱸᱰᱮ ᱡᱟᱦᱟᱸ ᱞᱮᱠᱟ ᱦᱤᱥᱟᱹᱵ ᱛᱮ ᱥᱟᱞᱠᱷᱩ ᱦᱮᱢᱵᱨᱚᱢ ᱟᱨ ᱫᱮᱵᱤᱢᱚᱭ ᱥᱚᱨᱮᱱ, ᱟᱹᱠᱤᱱ ᱜᱮ ᱛᱤᱨᱤ ᱯᱩᱨᱩᱥ, ᱩᱱᱠᱤᱱ ᱛᱤᱱ ᱡᱚᱠᱷᱚᱱ ᱨᱟᱡᱽᱢᱚᱦᱚᱞ ᱠᱚᱞ ᱯᱚᱨᱤᱭᱳᱡᱚᱱᱟ ᱠᱷᱚᱱ ᱧᱟᱢ ᱞᱮᱫ ᱛᱟᱦᱮᱱ ᱠᱤᱱ ᱢᱩᱟᱵᱡᱟ 10,52,000 ᱴᱟᱠᱟ, ᱚᱱᱟ ᱡᱚᱢᱟ ᱞᱮᱫ ᱛᱟᱦᱮᱱ ᱠᱤᱱ, ᱚᱱᱟ ᱪᱟᱞᱟᱣ ᱠᱟᱛᱮ ᱫᱚᱦᱚ ᱞᱮᱫ ᱛᱟᱦᱮᱱ ᱠᱤᱱ ᱵᱮᱝᱠ ᱨᱮ᱾ ᱢᱮᱱᱠᱷᱟᱱ ᱱᱚᱝᱠᱟ ᱦᱚᱸ ᱦᱩᱭ ᱠᱟᱱᱟ, ᱚᱸᱰᱮ ᱟᱹᱠᱤᱱ ᱤᱱᱥᱩᱨᱮᱱᱥ ᱧᱩᱛᱩᱢ ᱛᱮ ᱮᱲᱮ ᱦᱩᱭᱩᱜ ᱠᱟᱱ ᱛᱟᱦᱮᱸᱫ᱾ ᱱᱚᱝᱠᱟ ᱞᱟᱹᱭ ᱞᱮᱱ ᱛᱟᱦᱮᱸᱫ, ᱵᱨᱟᱧᱪ ᱢᱮᱱᱮᱡᱟᱨ ᱦᱚᱸ ᱚᱸᱰᱮ ᱛᱟᱦᱮᱸ ᱠᱟᱱᱟᱭ, ᱟᱨ ᱱᱚᱝᱠᱟ ᱦᱚᱸ ᱞᱟᱹᱭ ᱞᱮᱱ ᱛᱟᱦᱮᱸᱫ, ᱚᱱᱟ ᱥᱩᱨ ᱨᱮ ᱡᱟᱦᱟᱸᱭ ᱚᱱᱟ LIC ᱠᱚᱨᱟᱣ ᱦᱚᱪᱚᱭᱟ, ᱞᱟᱭᱤᱯᱷ ᱤᱱᱥᱩᱨᱮᱱᱥ ᱠᱚᱨᱟᱣ ᱦᱚᱪᱚᱭᱟ, ᱩᱱᱤ ᱞᱟᱹᱭ ᱞᱮᱫ ᱛᱟᱦᱮᱸᱫ 2 ᱞᱟᱠᱷ ᱴᱟᱠᱟ ᱠᱟᱛᱮ ᱡᱷᱚᱛᱚ ᱥᱮᱨᱢᱟ ᱜᱮᱫᱚᱜᱼᱟ ᱴᱟᱠᱟ, 4 ᱥᱮᱨᱢᱟ ᱛᱟᱭᱚᱢ ᱯᱩᱨᱟᱹᱜᱼᱟ, ᱤᱱᱟᱹ ᱛᱟᱭᱚᱢ ᱛᱮ ᱢᱮᱪᱩᱨᱤᱴᱤ ᱡᱟᱦᱟᱸ ᱴᱟᱠᱟ ᱦᱩᱭᱩᱜᱼᱟ ᱚᱱᱟ ᱯᱮ ᱧᱟᱢᱟ, ᱱᱚᱣᱟ ᱨᱮ ᱞᱟᱵᱷ ᱢᱮᱱᱟᱜ ᱟᱠᱟᱫᱟ᱾ ᱱᱚᱜᱼᱚᱭ ᱱᱚᱝᱠᱟᱱᱟᱜ ᱢᱤᱫᱴᱟᱝ ᱮᱲᱮ ᱠᱟᱹᱡ ᱛᱟᱞᱟᱝ ᱵᱟᱲᱟᱭ ᱧᱚᱜ ᱠᱚᱣᱟ ᱠᱤᱱ ᱪᱷᱚᱲᱮ ᱵᱚᱲᱮ, ᱚᱱᱟ ᱠᱷᱟᱹᱛᱤᱨ ᱛᱮ ᱱᱤᱛᱚᱜ ᱚᱸᱰᱮ ᱪᱟᱞᱟᱣ ᱠᱟᱛᱮ ᱦᱚᱸ ᱥᱮᱴᱮᱨ ᱞᱮᱱ ᱛᱟᱦᱮᱱᱮ, ᱡᱟᱦᱟᱸ ᱞᱮᱠᱟ ᱦᱤᱥᱟᱹᱵ ᱛᱮ ᱵᱟᱲᱟᱭ ᱞᱮᱱᱟ ᱟᱹᱜᱩᱣᱟᱹᱱ ᱜᱚᱢᱠᱮ, ᱡᱟᱦᱟᱸ ECL union leader ᱥᱮᱴᱮᱨ ᱞᱮᱱ ᱛᱟᱦᱮᱱ, ᱤᱱᱟᱹ ᱛᱟᱭᱚᱢ ᱛᱮ ᱚᱱᱟ ᱡᱟᱦᱟᱸ ᱮᱴᱠᱮᱴᱚᱬᱮ ᱛᱟᱦᱮᱸ ᱠᱟᱱᱟ ᱚᱱᱟ ᱠᱚ ᱥᱚᱞᱦᱮ ᱟᱠᱟᱫ ᱛᱟᱦᱮᱱ᱾ ᱢᱮᱱᱠᱷᱟᱱ ᱱᱚᱣᱟ ᱮᱴᱠᱮᱴᱚᱬᱮ ᱠᱤ ᱦᱩᱰᱤᱧ ᱮᱴᱠᱮᱴᱚᱬᱮ ᱠᱟᱱᱟ? ᱛᱤᱱᱟᱹᱜ ᱦᱚᱲ ᱱᱚᱝᱠᱟ ᱵᱟᱠᱚ ᱵᱟᱲᱟᱭ ᱧᱟᱢ ᱟᱠᱟᱫ ᱛᱮ ᱯᱩᱭᱥᱟᱹ ᱦᱚᱸ ᱪᱟᱞᱟᱣ ᱟᱠᱟᱱ ᱛᱟᱠᱚᱣᱟ᱾ ᱪᱤᱨᱜᱟᱹᱞᱚᱜ ᱪᱮᱫ ᱵᱟᱝ ᱞᱟᱹᱠᱛᱤ ᱠᱟᱱᱟ, ᱥᱮᱪᱮᱫᱚᱜ ᱪᱮᱫ ᱵᱟᱝ ᱞᱟᱹᱠᱛᱤ ᱠᱟᱱᱟ, ᱟᱨ ᱡᱟᱦᱟᱸ ᱦᱤᱥᱟᱹᱵ ᱛᱮ ᱱᱤᱡᱚᱨᱟᱜ ᱫᱷᱚᱱ ᱥᱚᱢᱯᱚᱛᱛᱤ ᱴᱷᱮᱱ ᱠᱷᱚᱱ ᱦᱟᱥᱟ ᱢᱟᱹᱴᱤ ᱦᱚᱸᱠᱚ ᱮᱲᱮ ᱦᱚᱪᱚᱜ ᱠᱟᱱᱟ᱾ ᱱᱚᱣᱟ ᱢᱟᱨᱟᱝ ᱮᱴᱠᱮᱴᱚᱬᱮ ᱠᱟᱱ ᱜᱮᱭᱟ᱾ ᱱᱚᱣᱟ ᱵᱟᱵᱚᱫ ᱛᱮ ᱜᱟᱯᱟᱞᱢᱟᱨᱟᱣ ᱞᱟᱹᱠᱛᱤ ᱠᱟᱱᱟ᱾ ᱫᱟᱹᱭ ᱫᱚ ᱚᱠᱚᱭ ᱠᱟᱱᱟᱭ? ᱥᱚᱨᱠᱟᱨ ᱱᱚᱣᱟ ᱵᱟᱵᱚᱫ ᱛᱮ ᱥᱟᱱᱟᱢ ᱞᱮᱠᱟᱱᱟᱜ ᱟᱡ ᱯᱟᱹᱣᱲᱤ ᱞᱟᱦᱟᱭᱟᱭ ᱥᱮ ᱦᱚᱲ ᱠᱚ ᱡᱟᱦᱟᱸᱭ ᱢᱮᱱᱟᱜ ᱠᱚᱣᱟ ᱩᱱᱠᱩ ᱠᱚ ᱱᱚᱣᱟ ᱵᱟᱵᱚᱫ ᱛᱮ ᱯᱟᱹᱣᱲᱤ ᱠᱚ ᱞᱟᱦᱟᱭᱟ? ᱛᱮᱦᱮᱧᱟᱜ ᱫᱚᱨᱵᱟᱨ ᱨᱮ ᱱᱚᱣᱟ ᱵᱟᱵᱚᱫ ᱛᱮ ᱜᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱱᱤᱛᱚᱜ ᱡᱚᱯᱲᱟᱣ ᱟᱠᱟᱱᱟᱭ ᱟᱨ ᱡᱩᱫᱤ ᱞᱮ ᱡᱚᱯᱲᱟᱣ ᱟᱠᱟᱱᱟᱭ DSS central ᱮᱰᱵᱷᱟᱭᱡᱟᱨᱤ ᱠᱚᱢᱤᱴᱤ ᱨᱤᱱᱤᱡ ᱵᱤᱨᱥᱟ ᱦᱟᱸᱥᱫᱟ, ᱢᱮᱱᱠᱷᱟᱱ ᱩᱱᱤ ᱥᱟᱞᱟᱜ ᱜᱟᱯᱟᱞᱢᱟᱨᱟᱣ ᱦᱩᱭᱩᱜᱼᱟ᱾ ᱱᱚᱣᱟ ᱞᱟᱦᱟᱨᱮ ᱧᱮᱞᱟᱵᱚᱱ ᱢᱤᱫᱴᱟᱝ ᱨᱤᱯᱳᱨᱴ᱾ ᱡᱷᱟᱲᱠᱷᱚᱸᱰ ᱥᱟᱦᱮᱵᱽᱜᱚᱸᱡᱽ ᱵᱷᱟᱨᱚᱛᱤᱭᱚ ᱥᱴᱮᱴ ᱵᱮᱝᱠ ᱞᱟᱞᱢᱟᱴᱤᱭᱟ ᱥᱟᱠᱷᱟ ᱨᱤᱱᱤᱡ ᱢᱤᱫ ᱮᱠᱟᱣᱩᱱᱴ ᱦᱳᱞᱰᱟᱨ ᱥᱟᱞᱠᱩ ᱦᱮᱢᱵᱨᱚᱢ ᱟᱨ ᱩᱱᱤ ᱟᱡᱤᱡ ᱮᱨᱟ ᱫᱮᱵᱤᱢᱟᱹᱭ ᱥᱚᱨᱮᱱ ᱦᱚᱞᱟ ᱵᱮᱝᱠ ᱢᱮᱱᱮᱡᱟᱨ ᱟᱨ ᱚᱱᱟ ᱵᱮᱝᱠ ᱨᱮᱱ ᱠᱟᱹᱢᱤᱭᱟᱹ ᱠᱚ ᱪᱮᱛᱟᱱ ᱨᱮ ᱫᱷᱳᱠᱟᱫᱷᱟᱲᱤ ᱨᱮᱭᱟᱜ ᱟᱨᱳᱯ ᱮ ᱞᱟᱜᱟᱣ ᱠᱟᱫᱟᱭ᱾ ᱥᱟᱞᱠᱩ ᱦᱮᱢᱵᱨᱚᱢᱟᱜ ᱞᱟᱹᱭ ᱡᱮ ᱮᱲᱮ ᱠᱟᱛᱮ SBI life insurance ᱨᱮᱭᱟᱜ ᱰᱚᱠᱩᱢᱮᱱᱴᱥ ᱨᱮ ᱥᱤᱜᱽᱱᱮᱪᱟᱨ ᱦᱚᱪᱚ ᱟᱠᱟᱫ ᱠᱤᱱᱟᱭ, ᱢᱮᱱᱠᱷᱟᱱ ᱱᱚᱣᱟ ᱵᱟᱵᱚᱫ ᱛᱮ ᱥᱟᱞᱠᱩ ᱦᱮᱢᱵᱨᱚᱢ ᱫᱚ ᱪᱮᱫ ᱦᱚᱸ ᱵᱟᱭ ᱵᱟᱲᱟᱭᱟ ᱟᱨ ᱫᱷᱳᱠᱟᱫᱷᱟᱲᱤ ᱠᱟᱛᱮ ᱩᱱᱤ ᱠᱚ ᱥᱤᱜᱽᱱᱮᱪᱟᱨ ᱦᱚᱪᱚ ᱟᱠᱟᱫᱮᱭᱟ, ᱱᱚᱝᱠᱟᱭ ᱞᱟᱹᱭ ᱠᱟᱫᱟᱭ᱾ ᱤᱧ ᱫᱚ ᱠᱷᱟᱛᱟ ᱠᱷᱩᱞᱟᱹᱣ ᱞᱟᱹᱜᱤᱫ ᱤᱧ ᱦᱮᱡ ᱞᱮᱱᱟ ᱱᱚᱰᱮ ᱵᱮᱝᱠ ᱛᱮ, ᱵᱚᱞᱮ ᱠᱷᱟᱛᱟ ᱠᱷᱩᱞᱟᱹᱣ᱾ ᱟᱫᱚ ᱠᱷᱟᱛᱟ ᱫᱚ ᱢᱮᱛᱟᱫᱤᱧᱟᱹ ᱠᱚ, "ᱦᱮᱸ, ᱠᱷᱩᱞᱟᱹᱜ ᱛᱟᱢᱟ, ᱢᱤᱫ ᱜᱷᱟᱹᱲᱤᱡ ᱡᱤᱨᱟᱹᱣ ᱦᱟᱛᱟᱲ ᱢᱮ᱾" ᱡᱤᱨᱟᱹᱣ ᱵᱟᱲᱟᱭᱮᱱᱟᱹᱧ, ᱛᱚᱵᱮ ᱚᱸᱰᱮ ᱠᱚ ᱦᱚᱦᱚ ᱟᱫᱮᱨ ᱠᱮᱫ ᱞᱤᱧᱟᱹ᱾ ᱟᱹᱞᱤᱧ ᱫᱚ ᱚᱸᱰᱮ ᱪᱮᱫ ᱠᱚ ᱪᱤᱠᱟ ᱠᱮᱫᱟ, ᱚᱸᱰᱮ ᱯᱮᱱ ᱠᱟᱨᱰ, ᱟᱫᱷᱟᱨ ᱠᱟᱨᱰ ᱠᱚ ᱠᱚᱭ ᱠᱮᱫ ᱞᱤᱧᱟᱹ, ᱟᱨ ᱚᱸᱰᱮ ᱦᱟᱯᱮ ᱦᱟᱯᱮ ᱛᱮᱠᱚ ᱫᱚᱥᱠᱚᱛ ᱦᱚᱪᱚᱭᱮᱫᱮᱭᱟ ᱱᱩᱭ᱾ ᱟᱨ ᱤᱧ ᱢᱟ ᱠᱷᱟᱛᱟ ᱜᱮ ᱵᱟᱹᱧ ᱠᱷᱩᱞᱟᱹᱣ ᱟᱠᱟᱫ, ᱠᱷᱟᱛᱟ ᱠᱷᱩᱞᱟᱹᱧ ᱦᱮᱡ ᱞᱮᱱᱟ᱾ ᱛᱚ ᱱᱩᱭ ᱠᱚ ᱫᱚᱥᱠᱚᱛ ᱦᱚᱪᱚᱭᱮᱫᱮ ᱠᱟᱱᱟ, ᱪᱮᱫ ᱨᱮᱱᱟᱜ ᱪᱮᱫ ᱨᱮᱭᱟᱜ ᱵᱟᱝ ᱠᱚ ᱫᱚᱥᱠᱚᱛ ᱦᱚᱪᱚᱭᱮᱫᱮ ᱠᱟᱱᱟ᱾ ᱟᱨ ᱫᱚᱥᱠᱚᱛ ᱵᱟᱲᱟ ᱦᱚᱪᱚ ᱠᱮᱫᱮᱭᱟ ᱠᱚ᱾ ᱟᱫᱚ ᱤᱧ ᱫᱚᱧ ᱢᱮᱱᱫᱟ, ᱚᱸᱰᱮ ᱜᱮ ᱦᱟᱸᱜ ᱯᱟᱥᱵᱩᱠ ᱫᱚ ᱡᱟᱹᱱᱤᱡ ᱤᱧ ᱧᱟᱢᱟ, ᱚᱸᱰᱮ ᱜᱮ ᱵᱚᱞᱮ᱾ ᱚᱱᱟ ᱤᱭᱟᱹ ᱛᱮᱠᱚ ᱦᱚᱦᱚ ᱟᱫᱮᱨ ᱠᱮᱫ ᱞᱤᱧᱟᱹ᱾ ᱟᱨ ᱛᱟᱦᱟᱸ ᱢᱟ ᱚᱸᱰᱮ ᱢᱟ ᱯᱟᱥᱵᱩᱠ ᱢᱟ ᱵᱟᱠᱚ ᱮᱢᱚᱜ ᱠᱟᱱ, ᱦᱟᱱᱮ ᱠᱚ ᱫᱚᱥᱠᱚᱛ ᱦᱚᱪᱚᱭᱮᱫᱮ ᱠᱟᱱᱟ ᱱᱩᱭ᱾ ᱟᱨ ᱠᱚ ᱢᱮᱱᱫᱟ, 4 ᱥᱟᱞ ᱵᱟᱫᱽ ᱵᱚᱞᱮ ᱟᱢ ᱯᱚᱭᱥᱟᱢ ᱧᱟᱢᱟ, ᱟᱨ ᱚᱸᱰᱮ ᱵᱚᱞᱮ 2 ᱞᱟᱠᱷ ᱴᱟᱠᱟ ᱠᱟᱛᱮ ᱢᱟᱹᱦᱱᱟᱹ ᱨᱮ ᱤᱭᱟᱹᱜ ᱛᱟᱢᱟ, ᱥᱟᱞ ᱨᱮ᱾ ᱟᱫᱚ ᱤᱧ ᱫᱚ ᱜᱟᱹᱨᱤᱵ ᱦᱚᱲ ᱠᱟᱹᱱᱟᱹᱧ, ᱚᱠᱟᱨᱤᱧ ᱧᱟᱢᱟ 2 ᱞᱟᱠᱷ ᱴᱟᱠᱟ ᱥᱟᱞ ᱨᱮ? ᱱᱤᱛᱚᱜ ᱡᱚᱢᱟᱜ ᱵᱟᱹᱱᱩᱜ ᱛᱟᱞᱮᱭᱟ, ᱚᱲᱟᱜ ᱫᱩᱣᱟᱹᱨ ᱵᱟᱹᱱᱩᱜ ᱛᱟᱞᱮᱭᱟ᱾ ᱟᱫᱚ ᱪᱮᱫ ᱛᱮ ᱤᱧ ᱫᱚᱧ ᱪᱤᱠᱟᱹᱭᱟ, ᱪᱮᱫ ᱤᱧ ᱪᱤᱠᱟᱹᱭᱟ ᱱᱟᱪᱟᱨ ᱦᱚᱲ? ᱟᱨ ᱱᱚᱸᱰᱮ ᱠᱚ ᱞᱩᱴᱟᱹᱣ ᱠᱟᱱᱟ, ᱵᱮᱝᱠ ᱨᱮᱦᱚᱸ ᱴᱟᱠᱟ ᱠᱚ ᱞᱩᱴᱟᱹᱣ ᱠᱟᱱᱟ ᱵᱚᱞᱮ᱾ ᱤᱧ ᱫᱚ ᱠᱷᱟᱛᱟ ᱠᱷᱩᱞᱟᱹᱧ ᱦᱮᱡ ᱟᱠᱟᱱᱟ, ᱪᱮᱫᱟᱜ ᱵᱚᱞᱮ ᱮᱴᱟᱜ ᱥᱮᱫ ᱫᱚᱠᱚ ᱞᱟᱹᱠᱤᱨᱮᱫ ᱞᱤᱧᱟᱹ ᱵᱚᱞᱮ ᱟᱹᱞᱤᱧ ᱫᱚ? ᱤᱱᱟᱹ ᱛᱟᱭᱚᱢ ᱥᱟᱞᱠᱩ ᱦᱮᱢᱵᱨᱚᱢ ᱚᱸᱰᱮ ᱨᱮᱱ ECL union ᱱᱮᱛᱟ ᱯᱨᱚᱢᱳᱫ ᱦᱮᱢᱵᱨᱚᱢ ᱵᱮᱝᱠ ᱨᱮ ᱦᱚᱦᱚ ᱟᱫᱮᱭᱟᱭ ᱟᱨ ᱥᱟᱱᱟᱢ ᱮᱴᱠᱮᱴᱚᱬᱮ ᱠᱟᱛᱷᱟ ᱩᱱᱤ ᱞᱟᱹᱭ ᱟᱫᱮᱭᱟᱭ᱾ एक्चुअली ये लोग हमको फ़ोन किए। जी। ये लोग फ़ोन किए कि ऐसे ऐसे हम लोग के बटान दो तीन जगह एक्स्ट्रा साइन करवाया जा रहा है। जो कि हम लोग को फोन से मैनेजर के द्वारा, खुद मैनेजर शायद इन लोग को फोन किए थे कि आप लोग का केवाईसी करना है, खाता खोलना वगैरह जो कि लेके, कई लोग को बुलाया गया वो बोल के। तो ये लोग अपना खाता खोलने के लिए और जो केवाईसी ना क्या, उसके लिए भी लोग वो तैयारी करके आए, लेकिन इन लोग को भीतर बुलाया गया। इनके साथ एक आदमी आए थे जो पढ़ा लिखा थे, शायद बैंक मैनेजर इनको बोला गया कि तुम बाहर जाओ, इन लोग से काम है। हाँ। इनको भीतर ले जा करके एक फॉर्म दिया गया साइन करने के लिए। तो ये समझा नहीं और ये लोग अपना साइन कर दिया, ये लोग के कहने पर साइन किया दो तीन जगह। लेकिन जब इनको अंतिम बोला जा रहा है कि भाई तुम्हारा पैसा 4 साल या 5 साल के बाद मिलेगा, तब इनको भनक लग गया, सब कुछ गड़बड़ कर दिया साइन करके। हाँ। तब इन लोगों ने बुलाया हमको फ़ोन करके, हमने जब गया उन लोग से बात किया कि भैया क्या बात है मामला, बोला नहीं, फिक्स डिपॉजिट कर रहे हैं। हम लोग इनसे राय लिए हो? तो बोला कि नहीं, ऐसा बोला कि ले लिए हैं। जब इन लोगों से मैंने पूछा कि भैया आपको राय लिया गया? बोला नहीं, हम तो बिल्कुल, हमसे कोई राय नहीं लिया गया, हमको तो बैंक खाता खोलने के नाम पर आए हैं, हम लोग को भीतर घुसाया गया, इसलिए शायद भीतर में बैंक का अकाउंट बुक, पासबुक वगैरह मिलता होगा, इसलिए भीतर चले गए। ये बोल के ये लोग भीतर घुसे। वहाँ जो थे एसबीआई इंश्योरेंस, लाइफ इंश्योरेंस का एक एजेंट है, जिनको हम पहले से भी थोड़ा बहुत जान रहे हैं, इनके नाम पर पहले भी ब्लेम लग चुका है और हमने भी डीएसपी को एक बार लिख चुका था उनके विरोध में। ये इसी तरह पहले भी कर चुके हैं, जो रिटायरमेंट होने के बाद आदमी का पैसा, जब मोटा पैसा खाता में जाता है, उन लोग से मतलब कुछ ये वो बोल करके उन लोग को, जो हम खासकर उन लोगों को जो पढ़ा लिखा नहीं हो, उन लोगों से साइन लेके वो बिना पूछे जैसा उसका देखता है, 5 लाख, 10 लाख, 20 लाख, किसी का फिक्स डिपॉजिट कर देता है तो किसी का इंश्योरेंस में डाल देता है, एसबीआई इंश्योरेंस में, ताकि अपना उसका कमीशन के चक्कर में। तो ये इसका ही पुराना है, इसके दो चार पांच केस ऑलरेडी पहले भी इसका आ चुका है। ᱥᱟᱞᱠᱷᱩ ᱦᱮᱢᱵᱨᱚᱢ ᱞᱮᱠᱟ ᱟᱨᱦᱚᱸ ᱚᱱᱟ ᱴᱚᱴᱷᱟ ᱨᱮᱱ ᱟᱹᱰᱤ ᱦᱚᱲ ᱵᱮᱝᱠ ᱢᱮᱱᱮᱡᱟᱨ ᱠᱚ ᱱᱚᱝᱠᱟ ᱜᱮ ᱮᱲᱮ ᱠᱟᱛᱷᱟ ᱢᱮᱱ ᱠᱟᱛᱮ ᱟᱹᱰᱤ ᱦᱚᱲ ᱠᱚ ᱥᱤᱜᱽᱱᱮᱪᱟᱨ ᱦᱚᱪᱚ ᱟᱠᱟᱫ ᱠᱚᱣᱟ ᱟᱨ ᱩᱱᱠᱩ ᱦᱚᱲ ᱛᱷᱟᱱᱟ ᱨᱮ ᱵᱮᱝᱠ ᱢᱮᱱᱮᱡᱟᱨ ᱵᱤᱨᱩᱫᱷ ᱛᱮ ᱮᱯᱷᱟᱭᱟᱨ ᱠᱚ ᱫᱚᱨᱡᱽ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱚᱣᱟ ᱠᱚ ᱵᱟᱵᱚᱫ ᱛᱮ ᱪᱟᱸᱜᱟ ᱢᱟ ᱞᱟᱹᱠᱛᱤ ᱠᱟᱱᱟ᱾ ᱱᱚᱣᱟ ᱠᱚ ᱵᱟᱵᱚᱫ ᱛᱮ ᱡᱟᱦᱟᱸ ᱮᱯᱷᱟᱭᱟᱨ ᱨᱮᱱᱟᱜ ᱠᱟᱛᱷᱟ, ᱱᱚᱣᱟ ᱠᱚ ᱵᱟᱵᱚᱫ ᱛᱮ ᱱᱟᱹᱞᱤᱥ ᱨᱮᱱᱟᱜ ᱠᱟᱛᱷᱟ ᱦᱩᱭ ᱠᱟᱱᱟ, ᱢᱮᱱᱠᱷᱟᱱ ᱪᱮᱫ ᱟᱯᱱᱟᱛ ᱯᱟᱥᱴᱟ ᱥᱮᱱ ᱠᱷᱚᱱ ᱦᱩᱭ ᱫᱟᱲᱮᱭᱟᱜᱼᱟ, ᱪᱮᱫ ᱞᱮᱠᱟᱨᱮ ᱦᱚᱲ ᱠᱚ ᱪᱮᱸᱜᱷᱟ ᱫᱟᱲᱮᱭᱟᱜᱼᱟ, ᱪᱮᱫ ᱞᱮᱠᱟᱨᱮ ᱱᱚᱝᱠᱟᱱᱟᱜ ᱥᱟᱭᱤᱱ ᱵᱟᱝ, ᱟᱹᱰᱤ ᱫᱷᱟᱣ ᱞᱟᱹᱭ ᱦᱩᱭ ᱠᱟᱱᱟ᱾ ᱡᱟᱦᱟᱸᱭ ᱠᱚ ᱯᱟᱞᱮᱱ ᱟᱥᱲᱟ ᱠᱚ ᱥᱮᱱ ᱟᱠᱟᱱ, ᱵᱟᱠᱚ ᱥᱮᱱ ᱟᱠᱟᱱ, ᱩᱱᱠᱩ ᱠᱚ ᱵᱟᱲᱟᱭ ᱜᱮᱭᱟ᱾ ᱱᱚᱝᱠᱟᱱᱟᱜ ᱡᱟᱦᱟᱸ ᱯᱮᱯᱟᱨ ᱨᱮ ᱢᱮᱱᱟᱜᱼᱟ, ᱵᱟᱝ ᱥᱟᱭᱤᱱ ᱞᱟᱹᱠᱛᱤ ᱠᱟᱱᱟ, ᱥᱤᱜᱽᱱᱮᱪᱟᱨ ᱵᱟᱝ ᱞᱟᱹᱠᱛᱤ ᱠᱟᱱᱟ, ᱮᱱᱛᱮ ᱨᱮᱦᱚᱸ ᱪᱮᱫ ᱠᱟᱱ ᱛᱟᱦᱮᱸᱫ ᱱᱚᱣᱟ ᱨᱮᱱᱟᱜ ᱢᱩᱲ ᱜᱷᱚᱴᱚᱱ, ᱚᱱᱟ ᱠᱚ ᱵᱟᱵᱚᱫ ᱛᱮ ᱜᱟᱞᱢᱟᱨᱟᱣ ᱦᱩᱭᱩᱜᱼᱟ᱾ ᱪᱮᱫ ᱞᱮᱠᱟᱛᱮ ᱱᱚᱣᱟ ᱠᱚ ᱮᱨᱮᱲ ᱜᱟᱱᱚᱜᱼᱟ, ᱱᱚᱣᱟ ᱠᱚ ᱵᱟᱵᱚᱫ ᱛᱮᱦᱚᱸ ᱜᱟᱞᱢᱟᱨᱟᱣ ᱦᱩᱭᱩᱜᱼᱟ᱾ ᱚᱱᱟ ᱠᱷᱟᱹᱛᱤᱨ ᱛᱮᱜᱮ ᱛᱮᱦᱮᱧᱟᱜ ᱱᱚᱣᱟ ᱫᱚᱨᱵᱟᱨ ᱦᱩᱰᱤᱧ ᱫᱷᱟᱨᱟ ᱧᱮᱞᱚᱜ ᱠᱟᱱᱟ, ᱢᱮᱱᱠᱷᱟᱱ ᱱᱤᱛᱚᱜ ᱨᱮᱜᱮ ᱱᱚᱣᱟ ᱨᱮᱱᱟᱜ ᱛᱤᱠᱪᱷᱟᱹ ᱦᱚᱸ ᱞᱟᱹᱠᱛᱤ ᱠᱟᱱᱟ᱾ ᱤᱧ ᱥᱟᱞᱟᱜ ᱛᱮ ᱯᱷᱳᱱ ᱠᱚᱞ ᱛᱮ ᱡᱚᱯᱲᱟᱣ ᱟᱠᱟᱱᱟᱭ UCL union leader Pramod Hembrom ᱜᱚᱢᱠᱮ, ᱟᱨ ᱚᱱᱟ ᱥᱟᱶ ᱥᱟᱶᱛᱮ ᱵᱷᱟᱨᱪᱩᱣᱟᱞᱤ ᱡᱚᱯᱲᱟᱣ ᱟᱠᱟᱱᱟᱭ ᱵᱤᱨᱥᱟ ᱦᱟᱸᱥᱫᱟ ᱜᱚᱢᱠᱮ, ᱡᱟᱦᱟᱸᱭ ᱫᱚ ᱫᱩᱨᱜᱟ ᱥᱚᱨᱮᱱ ᱥᱮᱱᱟ ᱨᱤᱱᱤᱡ ᱥᱮᱱᱴᱨᱟᱞ ᱮᱰᱵᱷᱟᱭᱡᱟᱨ᱾ ᱵᱟᱱᱟ ᱦᱚᱲ ᱜᱮ ᱤᱧ ᱥᱟᱹᱜᱩᱱ ᱫᱟᱨᱟᱢ ᱠᱤᱱᱟᱹᱧ ᱛᱮᱦᱮᱧᱟᱜ ᱱᱚᱣᱟ ᱫᱚᱨᱵᱟᱨ ᱠᱟᱹᱢᱤ ᱦᱚᱨᱟ ᱨᱮ᱾ ᱡᱷᱚᱛᱚ ᱠᱷᱚᱱ ᱯᱩᱭᱞᱩ ᱨᱮ ᱤᱧ ᱯᱷᱳᱱ ᱠᱚᱞ ᱛᱩᱞᱩᱡ ᱛᱮ ᱡᱚᱯᱲᱟᱣ ᱟᱠᱟᱱ ᱤᱧ ᱥᱟᱞᱟᱜ ECL union leader Pramod Hembrom ᱜᱚᱢᱠᱮ ᱥᱟᱞᱟᱜ ᱱᱚᱣᱟ ᱵᱟᱵᱚᱫ ᱛᱮ, ᱱᱚᱣᱟ ᱢᱟᱢᱞᱟ ᱵᱟᱵᱚᱫ ᱛᱮ ᱪᱮᱫ ᱛᱟᱦᱮᱸ ᱠᱟᱱ ᱛᱟᱦᱮᱸᱫ ᱞᱟᱞᱢᱟᱹᱴᱤᱭᱟᱹ ᱨᱮᱱᱟᱜ ᱜᱷᱚᱴᱚᱱ, ᱚᱱᱟ ᱵᱟᱵᱚᱫ ᱠᱩᱠᱞᱤᱧ ᱫᱚᱦᱚᱭᱟ᱾ ᱯᱨᱚᱢᱳᱫ ᱦᱮᱢᱵᱨᱚᱢ ᱜᱚᱢᱠᱮ, ᱥᱟᱹᱜᱩᱱ ᱫᱟᱨᱟᱢ ᱛᱮᱦᱮᱧᱟᱜ ᱱᱚᱣᱟ ᱫᱚᱨᱵᱟᱨ ᱠᱟᱹᱢᱤ ᱦᱚᱨᱟ ᱛᱮ᱾ ᱟᱨ ᱥᱚᱡᱷᱮ ᱥᱚᱡᱷᱮ ᱯᱩᱭᱞᱩ ᱨᱮ ᱵᱟᱰᱟᱭ ᱥᱟᱱᱟᱧᱟ, ᱱᱚᱣᱟ ᱠᱚ ᱵᱟᱵᱚᱫ ᱛᱮᱢᱟ ᱨᱤᱯᱳᱨᱴ ᱧᱮᱞ ᱦᱩᱭᱱᱟ, ᱮᱱᱛᱮ ᱨᱮᱦᱚᱸ ᱱᱤᱛᱚᱜ ᱵᱟᱰᱟᱭ ᱥᱟᱱᱟᱧᱟ ᱪᱮᱫ ᱦᱩᱭ ᱞᱮᱱ ᱛᱟᱦᱮᱸᱫ ᱱᱚᱝᱠᱟ, ᱟᱨ ᱪᱮᱫ ᱪᱮᱫ ᱜᱷᱚᱴᱚᱱ ᱠᱚ ᱱᱚᱣᱟ ᱡᱟᱦᱟᱸ ᱧᱮᱞᱚᱜ ᱠᱟᱱᱟ ᱱᱤᱛᱚᱜ ᱡᱟᱦᱟᱸ ᱦᱩᱭ ᱠᱟᱱᱟ, ᱱᱚᱣᱟ ᱪᱮᱫ ᱞᱮᱠᱟ ᱚᱸᱰᱮ ᱨᱮᱱ ᱨᱮᱸᱜᱮᱡ ᱚᱨᱮᱡ ᱦᱚᱲ ᱠᱚ ᱪᱮᱛᱟᱱ ᱨᱮ ᱮᱥᱮᱨ ᱯᱟᱲᱟᱣᱮᱫᱼᱟᱭ? ᱯᱨᱚᱢᱳᱫ ᱦᱮᱢᱵᱨᱚᱢ ᱜᱚᱢᱠᱮ, ᱠᱟᱹᱡ ᱛᱟᱞᱟᱝ ᱮᱴᱠᱮᱴᱚᱬᱮ ᱥᱤᱨᱡᱟᱹᱣ ᱠᱟᱱᱟ ᱱᱚᱣᱟ ᱵᱷᱤᱛᱤᱨ ᱨᱮ, ᱴᱮᱠᱱᱤᱠᱟᱞ ᱮᱴᱠᱮᱴᱚᱬᱮ ᱠᱟᱱᱟ᱾ ᱱᱚᱣᱟ ᱠᱚ ᱛᱤᱧ ᱡᱚᱠᱷᱚᱱ ᱥᱟᱦᱟ ᱠᱟᱛᱮ ᱦᱤᱡᱩᱜ ᱟᱞᱮ, ᱤᱱᱟᱹ ᱛᱟᱭᱚᱢ ᱱᱚᱣᱟ ᱠᱩᱠᱞᱤ ᱠᱚᱜᱮ ᱛᱟᱦᱮᱱᱟ, ᱪᱮᱫ ᱞᱮᱠᱟ ᱨᱮ ᱱᱚᱣᱟ ᱠᱚ ᱥᱚᱞᱦᱮ ᱫᱟᱲᱮᱭᱟᱜᱼᱟ, ᱪᱮᱫ ᱞᱮᱠᱟᱛᱮ ᱱᱚᱣᱟ ᱮᱴᱠᱮᱴᱚᱬᱮ ᱥᱤᱨᱡᱟᱹᱣ ᱞᱮᱱ ᱛᱟᱦᱮᱱ, ᱠᱟᱹᱡ ᱛᱟᱞᱟᱝ ᱵᱟᱲᱟᱭ ᱠᱮᱜᱼᱟ ᱠᱤᱱ ᱢᱮᱱᱛᱮ ᱠᱟᱹᱡ ᱛᱟᱞᱟᱝ ᱵᱟᱧᱪᱟᱣ ᱮᱱᱟ ᱠᱚ, ᱵᱟᱝᱠᱷᱟᱱ ᱫᱚ ᱛᱤᱱᱟᱹᱜ ᱮᱴᱠᱮᱴᱚᱬᱮ ᱦᱩᱭ ᱠᱚᱜᱼᱟ ᱱᱚᱣᱟ ᱴᱟᱠᱟ ᱯᱩᱭᱥᱟᱹ ᱤᱫᱤ ᱠᱟᱛᱮ᱾ ᱫᱚᱥᱟᱨ ᱢᱮᱱᱟᱜᱼᱟ ᱛᱮᱦᱮᱧᱟᱜ ᱥᱟᱛᱟᱢ ᱛᱤᱠᱪᱷᱟᱹ ᱤᱫᱤ ᱠᱟᱛᱮ, ᱪᱤᱨᱜᱟᱹᱞᱚᱜ ᱤᱫᱤ ᱠᱟᱛᱮ᱾ ᱧᱮᱞ ᱟᱠᱟ ᱛᱟᱦᱮᱱ ᱯᱮ ᱫᱚᱨᱵᱟᱨ᱾ ᱡᱤᱨᱟᱹᱣ ᱛᱟᱭᱚᱢ ᱥᱟᱱᱟᱢ ᱠᱚᱜᱮ ᱟᱨ ᱢᱤᱫ ᱫᱷᱟᱣ ᱛᱮ ᱥᱟᱹᱜᱩᱱ ᱫᱟᱨᱟᱢ᱾ ᱛᱮᱦᱮᱧᱟᱜ ᱱᱚᱣᱟ ᱫᱚᱨᱵᱟᱨ ᱟᱠᱷᱲᱟ ᱛᱮ ᱯᱷᱳᱱ ᱠᱚᱞ ᱛᱮ ᱡᱚᱯᱲᱟᱣ ᱟᱠᱟᱱᱟᱭ ᱤᱧ ᱥᱟᱞᱟᱜ ᱛᱮ ᱱᱤᱛᱚᱜ ECL union leader Pramod Hembrom ᱟᱨ ᱚᱱᱟ ᱥᱟᱶ ᱥᱟᱶᱛᱮ ᱫᱩᱨᱜᱟ ᱥᱚᱨᱮᱱ ᱥᱮᱱᱟ ᱨᱤᱱᱤᱡ ᱥᱮᱱᱴᱨᱟᱞ ᱮᱰᱵᱷᱟᱭᱡᱟᱨ ᱵᱤᱨᱥᱟ ᱦᱟᱸᱥᱫᱟ ᱜᱚᱢᱠᱮ᱾ ᱵᱟᱱᱟ ᱦᱚᱲ ᱜᱮ ᱥᱟᱹᱜᱩᱱ ᱫᱟᱨᱟᱢ ᱟᱨ ᱢᱤᱫ ᱫᱷᱟᱣ ᱛᱮ ᱫᱚᱥᱟᱨ ᱫᱷᱟᱣ᱾ ᱯᱩᱭᱞᱩ ᱫᱷᱟᱣ ᱠᱟᱹᱡ ᱛᱟᱞᱟᱝ ᱠᱟᱱᱮᱠᱥᱚᱱ ᱮᱴᱠᱮᱴᱚᱬᱮ ᱛᱟᱦᱮᱸ ᱠᱟᱱᱟ᱾ ᱡᱷᱚᱛᱚ ᱠᱷᱚᱱ ᱯᱩᱭᱞᱩ ᱨᱮ ᱤᱧ ᱠᱩᱠᱞᱤᱧ ᱫᱚᱦᱚᱭᱟ ᱯᱨᱚᱢᱳᱫ ᱦᱮᱢᱵᱨᱚᱢ ᱜᱚᱢᱠᱮ, ᱟᱢ ᱴᱷᱮᱱ ᱪᱮᱫ ᱞᱮᱠᱟ ᱱᱚᱣᱟ ᱞᱟᱞᱢᱟᱹᱴᱤᱭᱟᱹ ᱨᱮᱱᱟᱜ ᱜᱷᱚᱴᱚᱱ ᱡᱟᱦᱟᱸ ᱛᱟᱦᱮᱸ ᱠᱟᱱᱟ, ᱱᱚᱣᱟ ᱠᱟᱹᱡ ᱛᱟᱞᱟᱝ ᱯᱩᱭᱞᱩ ᱠᱷᱚᱱ ᱵᱟᱲᱟᱭ ᱥᱟᱱᱟᱧᱟ, ᱤᱱᱟᱹ ᱛᱟᱭᱚᱢ ᱛᱮ ᱟᱨ ᱡᱟᱦᱟᱸ ᱪᱮᱫ ᱠᱩᱠᱞᱤ ᱠᱚ ᱢᱮᱱᱟᱜᱼᱟ ᱚᱱᱟ ᱟᱢ ᱴᱷᱮᱱᱤᱧ ᱫᱚᱦᱚᱭᱟ᱾ ᱞᱟᱭᱤᱵᱷ ᱯᱨᱳᱜᱨᱟᱢ ᱨᱮ ᱟᱯᱮ ᱢᱟᱱᱚᱛᱟᱱ ᱠᱚ ᱡᱚᱦᱟᱨ᱾ ᱡᱚᱦᱟᱨ᱾ ᱟᱨ ᱚᱠᱟ ᱨᱟᱡᱽᱢᱟᱞ ᱯᱚᱨᱤᱭᱳᱡᱚᱱᱟ ᱛᱚ ᱠᱟᱱᱟ, ᱚᱱᱟ ᱫᱚ ᱡᱟᱫᱟᱛᱚᱨ ᱫᱚ ᱟᱹᱫᱤᱵᱟᱹᱥᱤᱭᱟᱜ ᱡᱚᱢᱤᱱ ᱨᱮᱜᱮ ᱨᱟᱡᱽᱢᱟᱞ ᱯᱚᱨᱤᱭᱳᱡᱚᱱᱟ ᱪᱟᱞᱟᱜ ᱠᱟᱱᱟ᱾ ᱟᱨ ᱟᱜᱟᱨ ᱢᱚᱡᱽ ᱛᱮ ᱧᱮᱞ ᱠᱷᱟᱡ ᱫᱚ ᱚᱱᱟ ᱯᱚᱨᱤᱭᱳᱡᱚᱱᱟ ᱛᱮᱫᱚ ᱚᱱᱟ ᱨᱮᱱᱟᱜ ᱵᱮᱱᱤᱯᱷᱤᱴ ᱫᱚ ᱮᱴᱟᱜ ᱡᱟᱹᱛ ᱜᱮᱠᱚ, ᱪᱷᱟᱹᱛᱤᱠ ᱠᱚ ᱥᱮ ᱮᱴᱟᱜ ᱡᱟᱹᱛ ᱠᱚ, ᱩᱱᱠᱩ ᱠᱚ ᱵᱮᱱᱤᱯᱷᱤᱴ ᱠᱚ ᱩᱴᱷᱟᱹᱣ ᱮᱫᱟ᱾ ᱡᱟᱢᱤᱱ ᱚᱠᱚᱭᱟᱜ ᱠᱟᱱᱟ, ᱡᱮᱭᱥᱮ ᱟᱹᱫᱤᱵᱟᱹᱥᱤ ᱠᱚᱣᱟᱜ ᱠᱟᱱᱟ, ᱩᱱᱠᱩ ᱠᱚᱫᱚ ᱞᱟᱜᱽᱵᱷᱟᱜᱽ ᱞᱟᱜᱽᱵᱷᱟᱜᱽ ᱱᱟᱦᱤ ᱠᱮ ᱵᱟᱨᱟᱵᱟᱨ ᱜᱮ᱾ ᱟᱨ ᱦᱤᱡᱩᱜ ᱠᱟᱱ ᱫᱤᱱ ᱫᱚ ᱩᱱᱠᱩ ᱫᱚ ᱱᱚᱣᱟ ᱥᱛᱷᱤᱛᱤ ᱢᱮᱱᱟᱜᱼᱟ ᱡᱮ ᱦᱤᱡᱩᱜ ᱠᱟᱱ ᱫᱤᱱ ᱫᱚ 90% ᱟᱹᱫᱤᱵᱟᱹᱥᱤ ᱠᱚ ᱵᱤᱞᱩᱯᱛᱚᱜᱼᱟ᱾ ᱱᱚᱣᱟ ᱥᱤᱪᱩᱭᱮᱥᱚᱱ ᱢᱮᱱᱟᱜᱼᱟ ᱱᱤᱛᱚᱜ᱾ ᱮᱠᱟᱞ ᱜᱮ᱾ ᱟᱨ ᱮᱠᱮᱱ ᱱᱚᱣᱟ ᱢᱟᱭᱤᱱᱥ ᱫᱚ ᱵᱟᱝ, ᱢᱟᱭᱤᱱᱥ ᱥᱟᱶᱛᱮ ᱡᱟᱦᱟᱱᱟᱜ ᱜᱮ ᱱᱚᱰᱮ ᱢᱮᱱᱟᱜᱼᱟ᱾ ᱟᱨ ᱚᱱᱟ ᱥᱟᱶ ᱥᱟᱶᱛᱮ ᱵᱮᱝᱠ ᱠᱚᱨᱮ ᱦᱩᱭ ᱠᱟᱱᱟ, ᱵᱮᱝᱠ ᱠᱚᱨᱮ ᱦᱚᱞᱟ ᱢᱟᱦᱫᱮᱨ ᱧᱮᱞ ᱠᱮᱫᱟ ᱯᱮ ᱟᱯᱮ ᱦᱚᱸ, ᱦᱮᱸ ᱥᱮ? ᱚᱱᱠᱟᱱ ᱜᱷᱚᱴᱱᱟ ᱜᱮ ᱵᱮᱝᱠ ᱠᱚᱨᱮ ᱟᱵᱚ ᱦᱚᱲ ᱠᱚ, ᱟᱹᱫᱤᱵᱟᱹᱥᱤ ᱠᱚ ᱟᱹᱰᱤ ᱟᱸᱴ ᱠᱚ ᱴᱷᱚᱠᱮᱫ ᱵᱚᱱᱟ᱾ ᱟᱯᱱᱟᱨᱟᱜ ᱯᱚᱭᱥᱟ ᱨᱮ ᱚᱱᱟ ᱨᱮᱦᱚᱸ ᱫᱟᱞᱟᱞ ᱠᱚ ᱞᱟᱜᱟᱣ ᱠᱟᱛᱮ ᱠᱚ ᱴᱷᱚᱠᱮᱫ ᱵᱚᱱᱟ᱾ ᱚᱱᱟ ᱠᱚ ᱢᱤᱫᱴᱮᱡ ᱵᱷᱟᱭᱨᱟᱞ ᱞᱮᱫᱟᱹᱧ ᱦᱚᱞᱟ ᱚᱱᱟ ᱵᱷᱤᱰᱤᱭᱳ᱾ ᱟᱨ ᱥᱮ ᱱᱚᱣᱟ ᱴᱷᱤᱠᱮᱫᱟᱨᱤ ᱠᱚᱨᱮ ᱢᱟ ᱮᱠᱫᱚᱢ ᱱᱟᱦᱤ ᱠᱮ ᱵᱟᱨᱟᱵᱟᱨ, 99% ᱢᱟ ᱮᱠᱮᱱ ᱮᱴᱟᱜ ᱠᱚ ᱠᱟᱱ ᱜᱮᱭᱟ ᱠᱚ, ᱟᱹᱫᱤᱵᱟᱹᱥᱤ ᱢᱟ ᱵᱟᱹᱱᱩᱜ ᱠᱚᱣᱟ᱾ ᱟᱨ ᱥᱟᱶ ᱥᱟᱶᱛᱮ ᱛᱤᱱᱟᱹᱜ ᱚᱱᱟ ᱠᱚᱨᱮ ᱥᱮ ᱯᱨᱟᱭᱵᱷᱮᱴ ᱠᱳᱢᱯᱟᱱᱤ ᱠᱚ ᱢᱮᱱᱟᱜᱼᱟ, ᱱᱤᱛ ᱪᱟᱞᱟᱜ ᱠᱟᱱᱟ ᱩᱥᱤᱭᱟᱜ ᱟᱱᱰᱟᱨ ᱨᱮ, ᱚᱱᱟ ᱨᱮ ᱢᱚᱴᱟᱢᱩᱴᱤ 2500 ᱜᱟᱱ ᱯᱟᱥᱮᱡ ᱣᱟᱨᱠᱟᱨ ᱢᱮᱱᱟᱜ ᱠᱚᱣᱟ ᱯᱨᱟᱭᱵᱷᱮᱴ ᱠᱳᱢᱯᱟᱱᱤ ᱨᱮ᱾ ᱮᱠᱟᱞ ᱜᱮ᱾ ᱚᱠᱟ ᱫᱚ ᱱᱤᱡᱤ ᱠᱳᱢᱯᱟᱱᱤ ᱠᱚ, ᱦᱳᱭ᱾ ᱟᱫᱚ ᱚᱱᱟ ᱨᱮ ᱩᱱᱠᱩ ᱚᱱᱟ ᱨᱮᱢ ᱧᱮᱞ ᱞᱮᱠᱷᱟᱡ ᱵᱚᱞᱮ 95% ᱦᱚᱲ ᱫᱚ ᱮᱠᱮᱱ ᱵᱟᱦᱨᱤ ᱠᱟᱱᱟ ᱠᱚ, ᱢᱚᱛᱞᱚᱵ ᱜᱮᱨ ᱨᱮᱜᱮ, ᱚᱠᱚᱭᱟᱜ ᱡᱚᱢᱤᱱ ᱫᱚ ᱱᱚᱣᱟ ᱦᱟᱥᱟ, ᱱᱚᱣᱟ ᱠᱷᱟᱫᱟᱱ ᱨᱮ ᱵᱟᱝ ᱪᱟᱞᱟᱣ ᱠᱟᱱᱟ, ᱚᱱᱠᱟᱱ ᱦᱚᱲ ᱠᱚ ᱚᱱᱟ ᱨᱮᱠᱚ ᱮᱴᱮᱪ ᱠᱟᱜ ᱠᱚᱣᱟ᱾ ᱟᱫᱚ ᱟᱢ ᱚᱱᱩᱢᱟᱱ ᱞᱟᱜᱟᱣ ᱢᱮ, 90% ᱫᱚ ᱡᱚᱢᱤᱱ ᱟᱹᱫᱤᱵᱟᱹᱥᱤ ᱠᱚᱣᱟᱜ, ᱟᱨ ᱠᱟᱹᱢᱤ ᱣᱟᱞᱟ ᱫᱚ ᱮᱠᱮᱱ ᱵᱟᱦᱨᱮ ᱨᱮᱱ, ᱚᱠᱚᱭᱟᱜ ᱡᱚᱢᱤᱱ ᱫᱚ ᱵᱟᱝ ᱪᱟᱞᱟᱣ ᱠᱟᱱ᱾ ᱛᱚ ᱱᱚᱣᱟ ᱥᱤᱪᱩᱭᱮᱥᱚᱱ ᱛᱟᱦᱮᱱ ᱠᱷᱟᱱ ᱫᱚ ᱛᱤᱱᱟᱹᱜ ᱫᱤᱱ ᱦᱚᱲ ᱫᱚ ᱡᱚ ᱵᱷᱤ ᱛᱷᱚᱲᱟ ᱵᱚᱦᱩᱛ ᱡᱚᱢᱤᱱ ᱠᱷᱚᱱᱟᱜ ᱯᱚᱭᱥᱟ ᱠᱚ ᱧᱟᱢ ᱵᱟᱲᱟ ᱟᱠᱟᱫᱟ᱾ ᱱᱚᱣᱟ ᱪᱮᱫ ᱞᱮᱠᱟ ᱨᱮ ᱦᱩᱭᱱᱟ ᱜᱚᱝᱠᱮ? ᱪᱮᱫ ᱞᱮᱠᱟ ᱦᱤᱥᱟᱹᱵ ᱛᱮ ᱩᱱᱟᱹᱜ ᱡᱩᱫᱤ ᱦᱟᱥᱟ ᱠᱚ ᱮᱢ ᱟᱠᱟᱫ, ᱤᱱᱟᱹ ᱠᱷᱟᱱ ᱫᱚ ᱚᱱᱟ ᱦᱤᱥᱟᱹᱵ ᱛᱮ ᱪᱟᱹᱠᱨᱤ ᱦᱚᱸ ᱧᱟᱢ ᱞᱟᱹᱠᱛᱤ ᱠᱟᱱ ᱛᱟᱦᱮᱸᱱ, ᱠᱟᱹᱢᱤ ᱠᱮᱭᱟ ᱠᱚ ᱦᱩᱱᱟᱹᱝ᱾ ᱡᱟᱦᱟᱸ ᱞᱮᱠᱟ ᱦᱤᱥᱟᱹᱵ ᱛᱮ ᱠᱳᱣᱟᱞᱤᱯᱷᱤᱠᱮᱥᱚᱱ ᱢᱮᱱᱟᱜᱼᱟ, ᱚᱱᱟ ᱦᱤᱥᱟᱹᱵ ᱛᱮᱢᱟ ᱪᱟᱹᱠᱨᱤ ᱮᱢ ᱨᱮᱱᱟᱜ ᱠᱟᱛᱷᱟ ᱩᱱ ᱡᱚᱠᱷᱚᱱ ᱞᱟᱹᱭ ᱠᱚᱜ ᱜᱮᱭᱟ, ᱢᱩᱟᱵᱡᱟ ᱡᱟᱦᱟᱸ ᱛᱟᱦᱮᱱ ᱠᱟᱱᱟ, ᱚᱱᱟ ᱦᱚᱸᱠᱚ ᱧᱟᱢ ᱠᱮ ᱜᱮᱭᱟ᱾ ᱢᱮᱱᱠᱷᱟᱱ ᱪᱮᱫ ᱠᱷᱟᱹᱛᱤᱨ ᱛᱮ ᱱᱚᱝᱠᱟ ᱦᱟᱞᱚᱛ ᱦᱩᱭ ᱠᱟᱱᱟ ᱱᱤᱛᱚᱜ? ᱡᱟᱦᱟᱸᱭ ᱚ-ᱟᱹᱫᱤᱵᱟᱹᱥᱤ ᱢᱮᱱᱟᱜ ᱠᱚᱣᱟ, ᱟᱹᱫᱤᱵᱟᱹᱥᱤ ᱠᱚ ᱰᱷᱮᱨ ᱦᱟᱥᱟ ᱠᱚ ᱮᱢ ᱟᱠᱟᱫ, ᱢᱮᱱᱠᱷᱟᱱ ᱚ-ᱟᱹᱫᱤᱵᱟᱹᱥᱤ ᱠᱚ ᱰᱷᱮᱨ ᱚᱸᱰᱮ ᱪᱟᱹᱠᱨᱤᱭᱮᱫᱼᱟ ᱠᱚ ᱠᱤ ᱠᱟᱹᱢᱤᱭᱮᱫᱼᱟ ᱠᱚ᱾ ᱱᱚᱣᱟ ᱨᱮᱱᱟᱜ ᱢᱩᱲ ᱚᱡᱮ ᱪᱮᱫ ᱠᱟᱱᱟ? ᱱᱚᱣᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱵᱚᱞᱮ ᱚᱠᱟ ᱞᱮᱱᱰ ᱪᱟᱞᱟᱜ ᱠᱟᱱᱟ, ᱡᱚᱢᱤᱱ, ᱚᱱᱟ ᱨᱮ ᱱᱤᱭᱳᱡᱚᱱ ᱱᱤᱛᱤ ᱠᱮ ᱛᱟᱦᱟᱛ 2 ᱮᱠᱚᱨ ᱨᱮ ᱢᱤᱫᱴᱮᱱ ᱱᱩᱠᱨᱤ ᱠᱚ ᱧᱟᱢ ᱮᱫᱟ, ᱤᱥᱤᱮᱞ ᱠᱷᱚᱱ, ᱚᱠᱟ ᱫᱚ ᱤᱥᱤᱮᱞ ᱠᱷᱚᱱ, ᱚᱞ ᱤᱱᱰᱤᱭᱟ᱾ ᱛᱚ ᱢᱟᱱ ᱞᱤᱭᱟ ᱡᱟᱭ ᱱᱚᱝᱠᱟ ᱥᱛᱷᱤᱛᱤ ᱢᱮᱱᱟᱜᱼᱟ, ᱚᱠᱚᱭᱟᱜ ᱫᱚ 6, 7, 10 ᱵᱤᱜᱷᱟᱹ ᱢᱮᱱᱟᱜᱼᱟ, 12 ᱵᱤᱜᱷᱟᱹ ᱢᱮᱱᱟᱜᱼᱟ, ᱟᱨ ᱯᱟᱸᱪ ᱵᱚᱭᱦᱟ ᱢᱮᱱᱟᱜ ᱠᱚᱣᱟ᱾ ᱟᱫᱚ ᱱᱚᱠᱨᱤ ᱢᱟ ᱢᱩᱥᱠᱤᱞ ᱛᱮ ᱢᱤᱫᱴᱮᱡ ᱦᱩᱭᱩᱜᱼᱟ᱾ ᱛᱚ ᱵᱟᱫ ᱵᱟᱹᱠᱤ ᱢᱤᱫᱴᱮᱡ ᱢᱟ ᱩᱱᱤ ᱢᱟ ᱴᱷᱤᱠ ᱜᱮᱭᱟ, ᱩᱱᱤ ᱮᱢᱯᱞᱚᱭ ᱦᱩᱭᱱᱟ, ᱥᱴᱤᱞ ᱮᱢᱯᱞᱚᱭ ᱦᱩᱭᱱᱟ, 4 ᱤᱭᱟᱨ ᱮᱢᱯᱞᱚᱭ ᱦᱩᱭᱱᱟ᱾ ᱵᱟᱫ ᱵᱟᱹᱠᱤ ᱟᱨ ᱛᱤᱱᱟᱹᱜ ᱩᱱᱠᱩ ᱫᱚᱠᱚ ᱪᱟᱵᱟ ᱠᱮᱫᱟ᱾ ᱩᱱᱤ ᱢᱟ ᱡᱟᱦᱟᱱ ᱵᱮᱱᱤᱯᱷᱤᱴ ᱜᱮ ᱵᱟᱭ ᱧᱟᱢᱟ᱾ ᱟᱨ ᱩᱱᱤ ᱚᱠᱚᱭ ᱪᱟᱹᱠᱨᱤ ᱧᱟᱢ ᱟᱠᱟᱫ ᱞᱮᱱᱰ ᱠᱷᱚᱱ, ᱩᱱᱤ ᱜᱮ ᱮᱥᱤᱮᱞ ᱥᱮᱫ ᱠᱷᱚᱱ, ᱭᱟᱱᱤ ᱠᱤ ᱠᱳᱞ ᱤᱱᱰᱤᱭᱟ ᱥᱮᱫ ᱠᱷᱚᱱ ᱚᱠᱟ ᱢᱮᱰᱤᱠᱮᱞ ᱨᱮᱱᱟᱜ ᱵᱮᱱᱤᱯᱷᱤᱴ ᱮ ᱧᱟᱢᱟ, ᱩᱱᱤ ᱜᱮ ᱠᱣᱟᱴᱟᱨ ᱨᱮᱱᱟᱜ ᱵᱮᱱᱤᱯᱷᱤᱴ ᱮ ᱧᱟᱢᱟ, ᱩᱱᱤ ᱜᱮ ᱡᱚᱛᱚ ᱵᱮᱱᱤᱯᱷᱤᱴ ᱩᱱᱤ ᱜᱮ ᱧᱟᱢᱟ᱾ ᱟᱫᱚ ᱵᱟᱫ ᱵᱟᱹᱠᱤ ᱵᱚᱭᱦᱟ ᱫᱚ ᱱᱟᱛᱷᱤᱝ, ᱡᱤᱨᱳ, ᱠᱩᱪ ᱱᱟᱦᱤ᱾ ᱚᱠᱚᱭ ᱪᱟᱞᱟᱠᱟ ᱩᱱᱤ ᱜᱮ ᱧᱟᱢᱟᱭ᱾ ᱦᱮᱸ, ᱟᱫᱚ ᱭᱟᱱᱤ ᱠᱤ ᱚᱠᱚᱭᱴᱟᱜ 5 ᱵᱤᱜᱷᱟ ᱨᱮ ᱢᱤᱫ ᱦᱚᱲᱮ ᱱᱚᱠᱨᱤ ᱧᱟᱢ ᱠᱮᱫᱟ, ᱵᱟᱫ ᱵᱟᱹᱠᱤ ᱫᱚ ᱩᱱᱠᱩ ᱫᱚ ᱱᱟᱛᱷᱤᱝ, ᱢᱮᱰᱤᱠᱮᱞ ᱵᱮᱱᱤᱯᱷᱤᱴ ᱦᱚᱸ ᱵᱟᱭ ᱧᱟᱢᱟ᱾ ᱭᱟᱱᱤ ᱠᱤ ᱡᱟᱢᱤᱱ ᱢᱟ ᱩᱱᱤᱭᱟᱜ ᱵᱟᱭ ᱪᱟᱞᱟᱣ ᱠᱟᱱᱟ᱾ ᱚᱱᱟ ᱤᱭᱟᱹᱛᱮ ᱟᱨ ᱚᱠᱟ ᱢᱤᱫ ᱡᱮᱥᱮ ᱯᱨᱟᱭᱵᱷᱮᱴ ᱠᱳᱢᱯᱟᱱᱤ ᱨᱮ ᱮᱴᱟᱜ ᱠᱚᱠᱚ ᱵᱟᱦᱟᱞᱤᱜ ᱠᱟᱱᱟ, ᱮᱴᱟᱜ ᱡᱟᱹᱛ ᱠᱚᱠᱚ ᱧᱟᱢ ᱮᱫᱟ ᱟᱨ ᱟᱹᱫᱤᱵᱟᱹᱥᱤ ᱠᱚᱫᱚ ᱵᱟᱠᱚ ᱧᱟᱢ ᱮᱫᱟ, ᱚᱱᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱟᱹᱫᱤᱵᱟᱹᱥᱤ ᱩᱱᱠᱩᱣᱟᱜ ᱢᱟᱱᱥᱟ ᱫᱚ, ᱠᱳᱢᱯᱟᱱᱤᱭᱟᱜ ᱢᱟᱱᱥᱟ ᱫᱚ ᱦᱟᱨ ᱦᱟᱢᱮᱥᱟ ᱠᱟᱱᱟ ᱡᱮ ᱵᱟᱦᱨᱮ ᱠᱚ ᱫᱚᱦᱚ ᱞᱮᱠᱷᱟᱱ ᱫᱚ ᱪᱮᱫ ᱠᱟᱱᱟ, ᱩᱱᱠᱩ ᱟᱠᱚ ᱠᱚᱱᱴᱨᱳᱞ ᱨᱮᱠᱚ ᱫᱚᱦᱚᱭᱮᱫ ᱠᱚᱣᱟ᱾ ᱭᱟᱱᱤ ᱠᱚ ᱠᱚᱱᱴᱨᱳᱞ ᱫᱚ ᱪᱮᱫ ᱠᱟᱱᱟ, ᱩᱱᱠᱩ ᱫᱚ ᱠᱮᱢᱯ ᱨᱮᱠᱚ ᱫᱚᱦᱚ ᱠᱚᱣᱟ᱾ ᱟᱡ ᱢᱚᱛᱟᱵᱤᱠ ᱩᱱᱤ ᱴᱷᱮᱱ ᱠᱟᱹᱢᱤ ᱦᱟᱛᱟᱣᱟ, ᱚᱱᱟ ᱦᱚᱸ ᱢᱤᱫᱴᱮᱱ ᱨᱤᱡᱮᱱ ᱠᱟᱱᱟ᱾ ᱟᱨ ᱫᱩᱥᱨᱤ ᱨᱤᱡᱮᱱ ᱫᱚ ᱱᱚᱣᱟ ᱦᱚᱸ ᱠᱟᱱᱟ ᱡᱮ ᱵᱟᱦᱨᱮ ᱠᱚ ᱱᱚᱰᱮ ᱟᱹᱫᱤᱵᱟᱹᱥᱤ ᱠᱚ ᱵᱟᱝ ᱫᱚᱦᱚ ᱨᱮᱱᱟᱜ ᱠᱟᱨᱚᱱ ᱫᱚ ᱪᱮᱫ ᱠᱟᱱᱟ, ᱩᱱᱠᱩ ᱫᱚ ᱥᱠᱤᱞ ᱵᱟᱞᱟ ᱠᱷᱚᱡᱚᱜ ᱠᱟᱱᱟ, ᱚᱠᱚᱭ ᱫᱚ ᱮᱠᱥᱯᱤᱨᱤᱭᱮᱱᱥ ᱵᱟᱞᱟ ᱠᱷᱚᱡᱚᱜ ᱠᱟᱱᱟ ᱩᱱᱠᱩ ᱫᱚ᱾ ᱟᱪᱪᱷᱟ᱾ ᱟᱫᱚ ᱚᱠᱟ ᱮᱥᱤᱮᱞ ᱠᱷᱚᱡ ᱛᱟᱦᱮᱸ ᱠᱟᱱᱟ ITI college, skill ᱵᱮᱱᱟᱣ ᱠᱚ ᱞᱟᱹᱜᱤᱫ, ᱭᱟ ᱚᱠᱟ ᱱᱚᱰᱮ ᱤᱱᱴᱟᱨ ᱠᱚᱞᱮᱡᱽ ᱛᱟᱦᱮᱸ ᱠᱟᱱᱟ, ᱚᱱᱟ ᱦᱚᱸ ᱱᱤᱛᱚᱜ ᱠᱳᱢᱯᱟᱱᱤ ᱵᱚᱱᱫ ᱠᱟᱫᱟ᱾ ᱮᱥᱤᱮᱞ ᱚᱱᱟᱭ ᱵᱚᱱᱫ ᱠᱮᱫᱟ, ITI college, inter college ᱜᱮ ᱡᱚᱛᱚᱭ ᱵᱚᱱᱫ ᱠᱮᱫᱟ᱾ ᱵᱤᱥᱛᱷᱟᱯᱚᱱ ᱧᱩᱛᱩᱢ ᱛᱮ ᱚᱱᱟ ᱠᱚᱭ ᱵᱚᱱᱫ ᱠᱮᱫᱟ᱾ ᱵᱤᱞᱰᱤᱝ ᱮᱴᱟᱜ ᱡᱟᱭᱜᱟ ᱨᱮ ᱵᱮᱱᱟᱣ ᱟᱠᱟᱫ ᱜᱮᱭᱟ ITI college ᱨᱮᱱᱟᱜ, ᱞᱮᱠᱤᱱ ᱚᱱᱟ ᱫᱚ ᱢᱮᱱᱮᱫ ᱠᱟᱱ, 30 ᱥᱟᱞ ᱠᱷᱚᱱ ᱵᱚᱱᱫ ᱜᱮᱭᱟ᱾ ᱮᱠᱟᱞ ᱜᱮ ᱜᱚᱢᱠᱮ, ᱡᱟᱦᱟᱸ ᱞᱮᱠᱟ ᱦᱤᱥᱟᱹᱵ ᱛᱮᱢ ᱞᱟᱹᱭ ᱥᱚᱫᱚᱨᱮᱜᱼᱟ, ᱱᱚᱣᱟ ᱟᱹᱰᱤ ᱢᱟᱨᱟᱝ ᱮᱴᱠᱮᱴᱚᱬᱮ ᱨᱮᱱᱟᱜ ᱠᱟᱛᱷᱟ ᱠᱟᱱ ᱜᱮᱭᱟ᱾ ᱱᱚᱣᱟ ᱠᱚᱦᱚᱸ ᱵᱚᱱᱫ ᱟᱠᱟᱱᱟ, ᱚᱱᱟ ᱥᱟᱶᱛᱮ ᱥᱤᱠᱥᱟ ᱡᱟᱦᱟᱸ ᱠᱚ ᱢᱮᱱᱟ ᱟᱨ ᱮᱡᱩᱠᱮᱥᱚᱱ ᱡᱟᱦᱟᱸ ᱵᱚᱱ ᱢᱮᱱᱟ, ᱥᱮᱪᱮᱫ ᱡᱟᱦᱟᱸ ᱵᱚᱱ ᱢᱮᱱᱟ, ᱮᱠᱟᱞ ᱜᱮ ᱞᱟᱹᱠᱛᱤ ᱠᱟᱱ ᱜᱮᱭᱟ ᱱᱚᱣᱟ ᱦᱤᱥᱟᱹᱵ ᱛᱮ᱾ ᱟᱨ ᱡᱟᱦᱟᱸ ᱞᱮᱠᱟ ᱦᱤᱥᱟᱹᱵ ᱛᱮ ᱟᱠᱚ ᱦᱚᱸ ᱮᱠᱥᱯᱤᱨᱤᱭᱮᱱᱥ ᱠᱚ ᱠᱷᱚᱡᱚᱜ ᱠᱟᱱ ᱛᱟᱦᱮᱸᱱ ᱤᱥᱤᱮᱞ ᱨᱮ, ᱚᱱᱟ ᱦᱤᱥᱟᱹᱵ ᱛᱮ ᱵᱟᱝ ᱦᱩᱭ ᱠᱟᱱᱟ᱾ ᱢᱮᱱᱠᱷᱟᱱ ᱫᱚᱥᱟᱨ ᱟᱨ ᱢᱤᱫᱴᱟᱝ ᱛᱮᱦᱮᱧ ᱥᱟᱛᱟᱢ ᱢᱮᱱᱟᱜᱼᱟ, ᱚᱱᱟ ᱵᱟᱵᱚᱫ ᱛᱮ ᱤᱧ ᱜᱟᱞᱢᱟᱨᱟᱣᱟᱹᱧ ᱵᱤᱨᱥᱟ ᱦᱟᱸᱥᱫᱟ ᱜᱚᱢᱠᱮ, ᱡᱟᱦᱟᱸᱭ ᱫᱩᱨᱜᱟ ᱥᱚᱨᱮᱱ ᱥᱮᱱᱟ ᱨᱤᱱᱤᱡ ᱥᱮᱱᱴᱨᱟᱞ ᱮᱰᱵᱷᱟᱭᱡᱟᱨ ᱠᱟᱱᱟᱭ᱾ ᱜᱚᱢᱠᱮ, ᱥᱟᱹᱜᱩᱱ ᱫᱟᱨᱟᱢ ᱟᱨ ᱢᱤᱫ ᱫᱷᱟᱣ ᱛᱮ᱾ ᱟᱨ ᱤᱧ ᱱᱚᱣᱟ ᱠᱩᱠᱞᱤᱧ ᱫᱚᱦᱚᱭᱟ, ᱡᱟᱦᱟᱸ ᱞᱮᱠᱟ ᱦᱤᱥᱟᱹᱵ ᱛᱮ ᱱᱚᱣᱟ ᱜᱷᱟᱴᱥᱤᱞᱟᱹ ᱴᱚᱴᱷᱟ ᱨᱮ, ᱢᱮᱱᱠᱷᱟᱱ ᱫᱚ ᱢᱚᱥᱟᱵᱩᱱᱤ ᱥᱩᱨ ᱰᱩᱢᱟᱹᱨᱤᱭᱟᱹ, ᱚᱱᱟ ᱨᱮᱱᱟᱜ ᱡᱟᱦᱟᱸ ᱴᱚᱴᱷᱟ ᱨᱮ ᱢᱤᱫᱴᱟᱝ ᱧᱮᱞ ᱟᱠᱟᱱ ᱛᱟᱦᱮᱸᱱ, ᱩᱱᱠᱩ ᱦᱤᱱᱫᱤ ᱵᱟᱠᱚ ᱨᱚᱲ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱨᱤᱢᱥ ᱪᱟᱞᱟᱣ ᱠᱟᱛᱮᱱ ᱟᱨ ᱵᱟᱝ ᱟᱹᱠᱤᱱ ᱩᱱᱟᱹᱜ ᱵᱟᱹᱠᱤᱱ ᱪᱤᱨᱜᱟᱹᱞᱟ, ᱡᱟᱦᱟᱸᱭ ᱠᱤᱱ ᱟᱹᱠᱤᱱ ᱛᱤᱨᱤ ᱯᱩᱨᱩᱥ ᱢᱮᱱᱟᱜ ᱠᱤᱱᱟ, ᱚᱱᱟ ᱠᱷᱟᱹᱛᱤᱨ ᱟᱹᱠᱤᱱᱤᱡ ᱜᱤᱫᱽᱨᱟᱹ ᱵᱟᱹᱠᱤᱱ ᱛᱤᱠᱪᱷᱟᱹ ᱦᱚᱪᱚ ᱫᱟᱲᱮᱭᱟᱫᱮᱭᱟ᱾ ᱱᱚᱣᱟ ᱠᱚ ᱞᱟᱹᱜᱤᱫ ᱛᱮᱜᱮ ᱱᱚᱣᱟ ᱜᱚᱱᱚᱴᱷᱚᱱ ᱦᱚᱸ ᱛᱤᱸᱜᱩ ᱟᱠᱟᱱᱟ, ᱦᱚᱲ ᱠᱚ ᱥᱚᱯᱚᱦᱚᱫ ᱞᱟᱹᱜᱤᱫ ᱛᱮ ᱛᱤᱸᱜᱩ ᱟᱠᱟᱱᱟ᱾ ᱪᱮᱫ ᱞᱮᱠᱟ ᱱᱤᱛᱚᱜ ᱠᱟᱹᱢᱤ ᱦᱚᱨᱟ ᱱᱚᱣᱟᱭ ᱞᱟᱦᱟ ᱤᱫᱤᱭᱮᱫᱼᱟ ᱟᱨ ᱱᱚᱣᱟ ᱡᱟᱦᱟᱸ ᱮᱴᱠᱮᱴᱚᱬᱮ ᱢᱮᱱᱟᱜᱼᱟ, ᱱᱚᱣᱟ ᱪᱮᱫ ᱞᱮᱠᱟᱛᱮ ᱥᱚᱞᱦᱮ ᱫᱟᱲᱮᱭᱟᱜᱼᱟᱭ ᱫᱩᱨᱜᱟ ᱥᱚᱨᱮᱱ ᱥᱮᱱᱟ? ᱫᱩᱨᱜᱟ ᱥᱮᱱᱟ ᱫᱚ ᱟᱵᱷᱤ ᱫᱚ ᱥᱚᱵ ᱞᱮᱠᱟᱱᱟᱜ ᱥᱚᱢᱚᱥᱭᱟ ᱵᱩᱡᱽ ᱮᱫᱟ᱾ ᱤᱥᱞᱤᱭᱮ ᱠᱤ ᱱᱚᱣᱟ ᱥᱚᱝᱜᱚᱴᱷᱚᱱ ᱨᱮᱭᱟᱜ ᱱᱤᱨᱢᱟᱱ 15 ᱚᱠᱴᱳᱵᱚᱨ ᱦᱤᱞᱳᱜ ᱦᱩᱭ ᱟᱠᱟᱱᱟ᱾ ᱟᱨ ᱟᱵᱷᱤ ᱛᱚ, ᱟᱵᱷᱤ ᱥᱚᱝᱜᱚᱴᱷᱚᱱ ᱞᱮ ᱡᱚᱲᱟᱣ ᱠᱟᱱᱟ, ᱚᱱᱟ ᱪᱚᱞᱛᱮ ᱛᱮ ᱡᱮᱞᱮᱠᱟ ᱯᱷᱤᱞᱰ ᱨᱮᱞᱮ ᱪᱟᱞᱟᱜ ᱠᱟᱱᱟ, ᱤᱥᱠᱮ ᱵᱟᱫ ᱥᱟᱨᱟ ᱥᱚᱢᱚᱥᱭᱟ ᱫᱷᱤᱨᱮ ᱫᱷᱤᱨᱮ ᱥᱚᱵ ᱞᱮ ᱵᱩᱡᱽ ᱤᱫᱤᱭᱮᱫᱟ᱾ ᱟᱨ ᱡᱷᱟᱲᱠᱷᱚᱸᱰ ᱨᱮᱫᱚ ᱟᱹᱰᱤ ᱢᱟᱨᱟᱝ, ᱢᱚᱛᱞᱚᱵ, ᱥᱚᱢᱚᱥᱭᱟ ᱦᱮᱱᱟᱜᱼᱟ ᱵᱷᱩᱢᱤ ᱚᱫᱷᱤᱜᱨᱚᱦᱚᱱ ᱨᱮᱭᱟᱜ᱾ ᱚᱱᱠᱟᱱ ᱚᱱᱠᱟᱱ ᱡᱮᱭᱥᱮ ᱵᱮᱝᱠ ᱨᱮᱭᱟᱜ ᱢᱟᱢᱞᱟ ᱡᱚ ᱦᱮᱡ ᱟᱠᱟᱱᱟ, ᱚᱱᱟ ᱨᱮᱭᱟᱜ ᱢᱟᱢᱞᱟ ᱫᱚ, ᱢᱚᱛᱞᱚᱵ, ᱱᱚᱰᱮ ᱡᱷᱟᱲᱠᱷᱚᱸᱰ ᱫᱚ ᱟᱹᱰᱤ, ᱢᱚᱛᱞᱚᱵ, ᱠᱟᱹᱴᱤᱡ ᱢᱟᱢᱞᱟ ᱠᱟᱱᱟ᱾ ᱱᱚᱣᱟ ᱠᱷᱚᱱ ᱢᱟᱨᱟᱝ ᱢᱟᱨᱟᱝ ᱢᱟᱢᱞᱟ ᱡᱷᱟᱲᱠᱷᱚᱸᱰ ᱨᱮᱫᱚ ᱦᱮᱱᱟᱜᱼᱟ᱾ ᱵᱷᱩᱢᱤ ᱚᱫᱷᱤᱜᱨᱚᱦᱚᱱ ᱨᱮ ᱡᱮᱞᱮᱠᱟ ᱵᱟᱲᱟ ᱵᱟᱲᱟ ᱢᱟᱞᱴᱤᱱᱮᱥᱱᱟᱞ ᱠᱳᱢᱯᱟᱱᱤ ᱦᱤᱡᱩᱜ ᱠᱟᱱᱟ, ᱟᱨ ᱩᱱᱤ ᱠᱳᱢᱯᱟᱱᱤ ᱱᱚᱰᱮ ᱦᱮᱡ ᱠᱟᱛᱮ ᱦᱟᱡᱟᱨᱚ ᱦᱟᱡᱟᱨ ᱮᱠᱚᱲ ᱡᱟᱢᱤᱱ ᱮ ᱦᱟᱛᱟᱣ ᱮᱫᱟ᱾ ᱟᱨ ᱦᱟᱡᱟᱨᱚ ᱦᱟᱡᱟᱨ ᱮᱠᱚᱲ ᱡᱟᱢᱤᱱ ᱦᱟᱛᱟᱣ ᱠᱟᱛᱮ ᱵᱟᱫ ᱨᱮᱦᱚᱸ ᱱᱚᱠᱨᱤ ᱟᱨ ᱢᱩᱟᱵᱡᱟ ᱫᱚ ᱵᱟᱠᱚ ᱧᱟᱢ ᱮᱫᱟ᱾ ᱩᱱᱠᱩ ᱫᱚᱠᱚ ᱥᱳᱥᱤᱛᱚᱜ ᱠᱟᱱᱟ᱾ ᱱᱚᱰᱮ ᱡᱷᱟᱲᱠᱷᱚᱸᱰ ᱨᱮᱫᱚ ᱠᱷᱟᱥ ᱠᱟᱛᱮ ᱵᱟᱦᱨᱮ ᱨᱮᱱ ᱦᱚᱲ ᱵᱚᱦᱩᱛ ᱦᱟᱹᱵᱤ ᱦᱮᱱᱟᱜ ᱠᱚᱣᱟ ᱟᱵᱷᱤ ᱦᱚᱸ, ᱡᱮᱞᱮᱠᱟ ᱫᱤᱥᱚᱢ ᱜᱩᱨᱩ ᱥᱤᱵᱩ ᱥᱚᱨᱮᱱ ᱱᱚᱰᱮ ᱟᱱᱫᱳᱞᱚᱱ ᱞᱮᱫᱟ ᱠᱤ ᱫᱤᱠᱩ ᱵᱚᱱ ᱞᱟᱜᱟ ᱠᱚᱣᱟ, ᱛᱟᱵ ᱨᱮᱜᱮ ᱱᱚᱰᱮ ᱨᱮᱱ ᱟᱹᱫᱤᱵᱟᱹᱥᱤ ᱫᱚ ᱟᱵᱚᱣᱟᱜ ᱚᱫᱷᱤᱠᱟᱨ ᱵᱚᱱ ᱧᱟᱢᱟ᱾ ᱞᱮᱠᱤᱱ ᱚᱱᱟ ᱥᱟᱯᱱᱟ ᱫᱚ ᱟᱵᱷᱤ ᱛᱟᱠ ᱵᱟᱝ ᱥᱟᱠᱟᱨ ᱠᱟᱱᱟ᱾ ᱟᱵᱷᱤ ᱦᱚᱸ ᱱᱚᱰᱮ ᱫᱚ ᱵᱟᱦᱨᱮ ᱨᱮᱱ ᱫᱤᱠᱩ ᱜᱮ ᱦᱟᱹᱵᱤ ᱦᱮᱱᱟᱜ ᱠᱚᱣᱟ ᱟᱨ ᱵᱟᱲᱟ ᱵᱟᱲᱟ ᱢᱟᱞᱴᱤᱱᱮᱥᱱᱟᱞ ᱠᱳᱢᱯᱟᱱᱤ ᱯᱨᱚᱥᱟᱥᱚᱱ ᱢᱟᱫᱷᱭᱚᱢ ᱛᱮ ᱡᱟᱢᱤᱱ ᱠᱚ ᱚᱫᱷᱤᱜᱨᱚᱦᱚᱱ ᱮᱫᱟ ᱟᱨ ᱱᱚᱰᱮ ᱡᱟᱭᱜᱟ ᱡᱚᱢᱤᱱ, ᱢᱚᱛᱞᱚᱵ, ᱱᱤᱛ ᱫᱚᱞᱮ, ᱟᱞᱮ ᱫᱚᱞᱮ ᱠᱩᱥᱤᱭᱟ᱾ ᱡᱟᱭᱜᱟ ᱡᱚᱢᱤᱱ ᱦᱚᱸ ᱪᱟᱵᱟᱭᱮᱱ ᱛᱟᱞᱮᱭᱟ ᱟᱨ ᱱᱚᱠᱨᱤ ᱪᱟᱹᱠᱨᱤ ᱟᱨ ᱢᱩᱟᱵᱡᱟ ᱦᱚᱸ ᱵᱟᱞᱮ ᱧᱟᱢ ᱞᱮᱫᱟ᱾ ᱚᱱᱟ ᱯᱚᱨᱤᱥᱛᱷᱤᱛᱤ ᱨᱮ ᱱᱚᱰᱮ ᱫᱚ ᱡᱮᱭᱥᱮ ᱪᱷᱳᱴᱟ, ᱱᱚᱣᱟ ᱫᱚ ᱟᱞᱮ ᱞᱟᱹᱜᱤᱫ ᱫᱚ ᱵᱩᱡᱽ ᱢᱮ, ᱡᱷᱟᱲᱠᱷᱚᱸᱰ ᱨᱮᱫᱚ ᱵᱚᱦᱩᱛ ᱪᱷᱳᱴᱟ ᱢᱟᱢᱞᱟ ᱠᱟᱱᱟ ᱵᱮᱝᱠ ᱨᱮᱭᱟᱜ ᱫᱚ᱾ ᱱᱚᱰᱮ ᱫᱚ ᱢᱟᱨᱟᱝ ᱢᱟᱨᱟᱝ ᱡᱮᱭᱥᱮ ᱵᱤᱞᱰᱟᱨ ᱦᱮᱱᱟᱜ ᱠᱚᱣᱟ, ᱵᱤᱞᱰᱟᱨ ᱦᱚᱸ ᱱᱚᱰᱮ ᱫᱚ ᱡᱟᱭᱜᱟ ᱡᱚᱢᱤᱱ ᱠᱚ ᱰᱤᱰ ᱮᱫᱟ, ᱡᱟᱦᱟᱸ 5 ᱮᱠᱚᱲ ᱨᱮ, 15 ᱮᱠᱚᱲ ᱡᱚᱢᱤᱱ ᱨᱮ ᱟᱹᱫᱤᱵᱟᱹᱥᱤᱭᱟᱜ ᱡᱚᱢᱤᱱ ᱫᱚ ᱚᱱᱟ ᱫᱚᱠᱚ ᱦᱟᱲᱟᱯ ᱮᱫᱟ᱾ ᱛᱚ ᱚᱱᱟ ᱞᱮᱠᱟ ᱱᱚᱰᱮ ᱫᱚ ᱡᱮᱞᱮᱠᱟ ᱚᱫᱷᱤᱠᱟᱨ ᱧᱟᱢ ᱪᱟᱹᱦᱤᱭᱮ, ᱡᱷᱟᱲᱠᱷᱚᱸᱰ ᱨᱟᱡᱽ ᱫᱚ ᱫᱷᱟᱹᱱᱤ ᱨᱟᱡᱽ ᱠᱟᱱᱟ᱾ ᱤᱥᱠᱮ ᱵᱟᱣᱡᱩᱫ ᱦᱚᱸ ᱟᱞᱮ ᱟᱹᱫᱤᱵᱟᱹᱥᱤ ᱡᱟᱦᱟᱸᱭᱟᱜ ᱡᱟᱭᱜᱟ ᱡᱚᱢᱤᱱ ᱦᱮᱱᱟᱜᱼᱟ, ᱥᱚᱢᱯᱚᱱ ᱦᱚᱲ ᱡᱟᱭᱜᱟ ᱡᱚᱢᱤᱱ ᱛᱮ, ᱞᱮᱠᱤᱱ ᱟᱨᱛᱷᱤᱠ ᱨᱩᱯ ᱛᱮᱫᱚ ᱵᱚᱦᱩᱛ ᱠᱚᱢᱡᱳᱨ ᱦᱮᱱᱟᱜ ᱞᱮᱭᱟ᱾ ᱟᱨ ᱡᱟᱵ ᱛᱟᱠ ᱟᱢ ᱡᱟᱦᱟᱸ ᱞᱮᱠᱟᱢ ᱞᱟᱹᱭ ᱥᱚᱫᱚᱨᱮᱜᱼᱟ, ᱱᱚᱣᱟ ᱦᱤᱥᱟᱹᱵ ᱛᱮᱦᱚᱸ ᱵᱟᱲᱟᱭᱚᱜ ᱠᱟᱱ ᱜᱮᱭᱟ ᱟᱨ ᱚᱱᱟ ᱦᱤᱥᱟᱹᱵ ᱛᱮᱦᱚᱸ ᱠᱟᱹᱡ ᱛᱟᱞᱟᱝ ᱵᱟᱲᱟᱭ ᱢᱮᱱᱟᱜ ᱜᱮᱭᱟ᱾ ᱢᱮᱱᱠᱷᱟᱱ ᱱᱤᱛᱚᱜ ᱱᱚᱜᱼᱚᱭ ᱱᱚᱣᱟ ᱠᱚ ᱥᱟᱱᱟᱢ ᱞᱮᱠᱟᱱᱟᱜ ᱡᱟᱦᱟᱸ ᱠᱚᱢᱡᱳᱨ ᱢᱮᱱᱟᱜ ᱠᱚᱣᱟ ᱟᱹᱫᱤᱵᱟᱹᱥᱤ ᱠᱚ, ᱩᱱᱠᱩᱣᱟᱜ ᱩᱛᱱᱟᱹᱣ ᱞᱟᱹᱜᱤᱫ ᱜᱮ ᱱᱤᱛᱚᱜ ᱟᱯᱮᱭᱟᱜ ᱜᱚᱱᱚᱴᱷᱚᱱ᱾ ᱟᱨ ᱩᱱᱠᱩ ᱠᱚᱜᱮ ᱥᱚᱯᱚᱦᱚᱫ ᱞᱟᱹᱜᱤᱫ ᱛᱮ ᱱᱤᱛᱚᱜ ᱟᱯᱮᱭᱟᱜ ᱜᱚᱱᱚᱴᱷᱚᱱ ᱟᱨ ᱟᱯᱮᱭᱟᱜ ᱠᱩᱨᱩᱢᱩᱴᱩ ᱱᱚᱣᱟ ᱠᱟᱱᱟ᱾ ᱱᱤᱛᱚᱜ ᱡᱟᱦᱟᱸ ᱡᱟᱦᱟᱸ ᱱᱚᱜᱼᱚᱭ ᱱᱚᱣᱟ ᱢᱟᱢᱞᱟ ᱠᱚ ᱥᱟᱢᱟᱝ ᱛᱮ ᱦᱤᱡᱩᱜ ᱠᱟᱱᱟ, ᱢᱮᱱᱮᱫ ᱛᱟᱦᱮᱱ ᱱᱚᱜᱼᱚᱭ ᱱᱚᱣᱟ ᱮᱴᱠᱮᱴᱚᱬᱮ ᱠᱚ ᱱᱤᱛᱚᱜ ᱦᱚᱲᱟᱜ ᱢᱮᱱᱟᱜᱼᱟ, ᱱᱚᱣᱟ ᱠᱚ ᱪᱮᱫ ᱞᱮᱠᱟ ᱛᱮᱯᱮ ᱥᱚᱞᱦᱮᱭᱟ? ᱱᱩᱠᱩ ᱴᱷᱮᱱ ᱪᱮᱫ ᱞᱮᱠᱟ ᱟᱯᱮ ᱯᱮ ᱥᱮᱴᱮᱨᱚᱜᱼᱟ ᱠᱤ ᱟᱯᱮ ᱴᱷᱮᱱ ᱱᱩᱠᱩ ᱪᱮᱫ ᱞᱮᱠᱟ ᱠᱚ ᱥᱮᱴᱮᱨᱚᱜᱼᱟ? ᱢᱤᱫᱴᱟᱝ ᱠᱳᱚᱨᱰᱤᱱᱮᱥᱚᱱ ᱪᱮᱫ ᱞᱮᱠᱟ ᱦᱩᱭᱩᱜᱼᱟ, ᱚᱱᱟ ᱤᱧᱟᱹᱜ ᱠᱩᱠᱞᱤ ᱛᱟᱦᱮᱸ ᱠᱟᱱᱟ᱾ ᱡᱮᱥᱮ ᱟᱞᱮ ᱫᱚ ᱱᱤᱛᱚᱜ, ᱡᱮᱥᱮ ᱟᱞᱮ ᱡᱮᱮᱢᱮᱢ ᱨᱮᱭᱟᱜ ᱥᱚᱨᱠᱟᱨ ᱠᱟᱱᱟ ᱱᱚᱰᱮ ᱫᱚ, ᱟᱨ ᱚᱱᱟ ᱠᱷᱚᱱ ᱞᱟᱦᱟ ᱨᱮᱫᱚ ᱵᱤᱡᱮᱯᱤ ᱨᱮᱭᱟᱜ ᱥᱚᱨᱠᱟᱨ ᱛᱟᱦᱮᱸ ᱠᱟᱱᱟ᱾ ᱡᱮᱞᱮᱠᱟ ᱡᱮᱮᱢᱮᱢ ᱢᱚᱠᱟᱭ ᱧᱟᱢ ᱪᱟᱹᱦᱤᱭᱮ, ᱚᱱᱟ ᱞᱮᱠᱟ ᱡᱷᱟᱲᱠᱷᱚᱸᱰ ᱟᱞᱟᱜᱽ ᱠᱟᱛᱮ ᱵᱟᱫ ᱨᱮᱫᱚ ᱛᱤᱦᱤᱧ ᱛᱟᱠ ᱢᱚᱠᱟ ᱵᱟᱭ ᱧᱟᱢ ᱟᱠᱟᱫᱼᱟ᱾ ᱜᱮ ᱞᱟᱹᱭᱩᱜ ᱠᱟᱱ ᱨᱮᱦᱚᱸ, ᱱᱚᱣᱟ ᱵᱤᱥᱛᱷᱟᱯᱚᱱ ᱜᱮ ᱢᱤᱫᱴᱟᱝ ᱡᱟᱦᱟᱸ ᱩᱪᱟᱹᱲ ᱱᱟᱪᱟᱲ ᱦᱩᱭ ᱠᱟᱱᱟ, ᱚᱱᱟ ᱤᱫᱤ ᱠᱟᱛᱮᱱ ᱜᱮ ᱢᱤᱫᱴᱟᱝ ᱢᱟᱨᱟᱝ ᱚᱡᱮ ᱢᱮᱱᱛᱮ ᱦᱚᱸ ᱞᱟᱹᱭ ᱥᱚᱫᱚᱨᱮᱫ ᱛᱟᱦᱮᱱᱮ ᱯᱨᱚᱢᱳᱫ ᱦᱮᱢᱵᱨᱚᱢ ᱜᱚᱢᱠᱮ᱾ ᱟᱨ ᱵᱤᱨᱥᱟ ᱦᱟᱸᱥᱫᱟ ᱜᱚᱢᱠᱮ ᱦᱚᱸ ᱚᱱᱟ ᱠᱟᱛᱷᱟ ᱜᱮ ᱞᱟᱹᱭ ᱥᱚᱫᱚᱨᱮᱫ ᱛᱟᱦᱮᱱᱮ, ᱱᱚᱣᱟ ᱢᱤᱫᱴᱟᱝ ᱢᱟᱨᱟᱝ ᱚᱡᱮ ᱠᱟᱱᱟ᱾ ᱮᱱᱛᱮ ᱨᱮᱦᱚᱸ ᱥᱤᱠᱥᱟ ᱛᱤᱱᱟᱹᱜ ᱢᱟᱨᱟᱝ, ᱥᱮᱪᱮᱫ ᱛᱤᱱᱟᱹᱜ ᱢᱟᱨᱟᱝ ᱮᱴᱠᱮᱴᱚᱬᱮ ᱠᱟᱱᱟ, ᱯᱨᱚᱢᱳᱫ ᱦᱮᱢᱵᱨᱚᱢ ᱜᱚᱢᱠᱮ? ᱦᱮᱸ, ᱥᱤᱠᱥᱟ ᱫᱚ ᱮᱱᱛᱮ ᱵᱤᱱᱟᱹ ᱥᱤᱠᱥᱟ ᱫᱚ ᱡᱟᱦᱟᱱᱟᱜ ᱜᱮ ᱥᱚᱢᱵᱷᱚᱵ ᱵᱟᱹᱱᱩᱜᱼᱟ᱾ ᱪᱮ ᱱᱚᱣᱟ ᱥᱛᱷᱤᱛᱤ ᱠᱟᱱᱟ ᱡᱮ ᱱᱤᱛᱚᱜ ᱥᱤᱠᱥᱟ ᱵᱟᱝᱛᱮ ᱱᱤᱛ ᱡᱟᱢᱤᱱ ᱨᱮᱱᱟᱜ ᱢᱟᱣᱡᱟ ᱠᱚ ᱧᱟᱢᱮᱫ ᱠᱟᱱᱟ, ᱱᱚᱰᱮ ᱠᱷᱚᱡ ᱤᱥᱤᱮᱞ ᱠᱷᱚᱡ ᱚᱠᱟ ᱠᱚ ᱥᱛᱷᱟᱯᱤᱛᱚᱜ ᱠᱟᱱᱟ, ᱩᱱᱠᱩᱣᱟᱜ ᱞᱮᱱᱰ ᱫᱚ ᱥᱤᱠᱥᱟ ᱵᱟᱹᱱᱩᱜ ᱛᱮᱠᱚ ᱧᱟᱢ ᱮᱫᱟ, ᱡᱮ ᱢᱟᱣᱡᱟ ᱟᱪᱪᱷᱟ ᱠᱚ ᱧᱟᱢ ᱮᱫᱟ, ᱚᱠᱚᱭ 30 ᱞᱟᱠᱷ, 40 ᱞᱟᱠᱷ, 50 ᱞᱟᱠᱷ, ᱞᱮᱠᱤᱱ ᱚᱱᱟ ᱯᱚᱭᱥᱟ 50 ᱞᱟᱠᱷ ᱠᱷᱚᱡ 1 ᱠᱨᱳᱲ, 1 ᱠᱨᱳᱲ ᱠᱷᱚᱡ 2 ᱠᱨᱳᱲ ᱵᱮᱱᱟᱣ ᱨᱮᱱᱟᱜ ᱠᱟᱱᱟ, ᱮᱴᱟᱜ ᱡᱟᱹᱛ ᱠᱷᱚᱡ ᱛᱟᱦᱮᱱ ᱠᱷᱟᱡ ᱫᱚ ᱵᱟᱲᱟᱣ ᱰᱚᱵᱚᱞ ᱠᱚᱜᱼᱟ, ᱴᱨᱤᱯᱚᱞ ᱠᱚᱜᱼᱟ᱾ ᱞᱮᱠᱤᱱ ᱦᱚᱲ ᱥᱮᱫ ᱪᱟᱞᱟᱣ ᱠᱟᱛᱮ, ᱭᱟᱱᱤ ᱠᱤ ᱟᱹᱫᱤᱵᱟᱹᱥᱤ ᱥᱮᱫ ᱪᱟᱞᱟᱣ ᱠᱟᱛᱮ ᱪᱮᱫ ᱦᱩᱭᱩᱜ ᱠᱟᱱᱟ? ᱩᱱᱠᱩᱣᱟᱜ ᱞᱟᱭᱤᱯᱷ ᱜᱷᱟᱴᱟᱜ ᱠᱟᱱᱟ᱾ ᱭᱟᱱᱤ ᱠᱤ ᱥᱤᱠᱥᱟ ᱵᱟᱹᱱᱩᱜᱼᱟ, ᱚᱱᱟ ᱯᱚᱭᱥᱟ ᱪᱮᱫ ᱪᱤᱠᱟᱹᱭᱟ? ᱢᱤᱫᱴᱮᱡ ᱜᱮ ᱩᱱᱠᱩᱣᱟᱜ ᱫᱚ ᱢᱮᱱᱟᱜᱼᱟ, ᱵᱚᱞᱮ ᱯᱚᱭᱥᱟ ᱦᱮᱡ ᱮᱱᱟ, ᱢᱚᱛᱞᱚᱵ ᱫᱚ ᱦᱮᱵᱤ ᱦᱮᱵᱤ ᱵᱟᱭᱤᱠ ᱦᱟᱛᱟᱣ ᱞᱮᱠ ᱠᱟᱱᱟ, ᱠᱟᱨ ᱦᱟᱛᱟᱣ ᱞᱮᱠ ᱠᱟᱱᱟ, ᱢᱟᱛᱠᱚᱢ ᱯᱟᱹᱣᱨᱟᱹ ᱵᱟᱝ ᱠᱟᱛᱮ ᱟᱝᱨᱮᱡᱤ ᱯᱟᱹᱣᱨᱟᱹ ᱧᱩ ᱞᱮᱠ ᱠᱟᱱᱟ, ᱰᱮᱞᱤ ᱯᱟᱹᱣᱨᱟᱹ ᱧᱩ ᱞᱮᱠ ᱠᱟᱱᱟ, ᱢᱚᱛᱞᱚᱵ ᱯᱚᱭᱥᱟ ᱧᱟᱢ ᱨᱮᱱᱟᱜ, ᱚᱱᱟ ᱯᱚᱭᱥᱟ ᱫᱚ ᱚᱱᱟ ᱢᱤᱫᱴᱮᱡ ᱵᱤᱡ ᱚᱠᱟ ᱫᱚᱠᱚ ᱢᱮᱛᱟᱜ ᱠᱟᱱ ᱟᱯᱷᱚᱨ ᱭᱟ ᱤᱛᱟᱹ ᱠᱚ ᱢᱮᱛᱟᱜ ᱠᱟᱱ, ᱤᱛᱟᱹ ᱫᱚ ᱵᱟᱠᱚ ᱵᱮᱱᱟᱣ ᱮᱫᱟ ᱡᱮ ᱢᱤᱫᱴᱮᱡ ᱵᱤᱡ ᱰᱟᱞᱟᱣ ᱠᱟᱛᱮ 1 ᱠᱩᱭᱱᱴᱮᱞᱤᱧ ᱵᱮᱱᱟᱣᱟ, ᱮᱴᱟᱜ ᱟᱨ ᱥᱟᱸᱜᱮᱭᱟ, ᱚᱱᱟ ᱵᱟᱝ ᱵᱮᱱᱟᱣ ᱠᱟᱛᱮ ᱱᱩᱠᱩ ᱫᱚ ᱚᱱᱟ ᱫᱚ ᱮᱥ ᱢᱚᱡᱽ ᱜᱮ ᱪᱟᱵᱟᱜ ᱠᱟᱱᱟ, ᱚᱱᱟ 30, 40, 50 ᱞᱟᱠᱷ ᱚᱠᱟ ᱧᱟᱢᱚᱜ ᱠᱟᱱ ᱢᱚᱡᱟ᱾ ᱪᱮᱫᱟᱜ ᱡᱮ ᱚᱱᱟ ᱥᱤᱠᱥᱟ ᱵᱟᱹᱱᱩᱜᱼᱟ, ᱵᱟᱠᱚ ᱵᱟᱲᱟᱭᱟ᱾ ᱥᱚᱨᱠᱟᱨᱟᱜ, ᱜᱚᱢᱠᱮ, ᱮᱡᱩᱠᱮᱥᱚᱱ ᱪᱮᱛᱟᱱ ᱨᱮ ᱥᱚᱨᱠᱟᱨᱟᱜ ᱛᱤᱱᱟᱹᱜ ᱯᱷᱳᱠᱟᱥ ᱢᱮᱱᱟᱜ ᱞᱮᱠᱟ ᱧᱮᱞᱚᱜ ᱠᱟᱱᱟ? ᱛᱤᱱᱟᱹᱜ ᱡᱚᱥ ᱮ ᱫᱚᱦᱚ ᱟᱠᱟᱫᱼᱟ ᱱᱚᱰᱮ ᱮᱡᱩᱠᱮᱥᱚᱱ ᱤᱫᱤ ᱠᱟᱛᱮ ᱩᱛᱱᱟᱹᱣ ᱨᱮᱱᱟᱜ ᱠᱟᱛᱷᱟ ᱢᱮᱱᱚᱜ ᱠᱷᱟᱱ ᱫᱚ ᱡᱷᱟᱲᱠᱷᱚᱸᱰ ᱯᱚᱱᱚᱛ ᱨᱮ? ᱮᱡᱩᱠᱮᱥᱚᱱ ᱰᱤᱯᱟᱨᱴᱢᱮᱱᱴ ᱢᱟ ᱩᱱᱤ ᱫᱚ ᱢᱟ ᱢᱟᱱ ᱞᱮ ᱡᱟᱢ ᱧᱮᱞ ᱠᱷᱟᱱ ᱢᱟ ᱡᱟᱦᱟᱸ ᱱᱚᱝᱠᱟᱱᱟᱜ ᱧᱮᱞ ᱜᱮ ᱵᱟᱝ ᱧᱮᱞ ᱧᱟᱢᱚᱜ ᱠᱟᱱᱟ᱾ ᱡᱟᱦᱟᱸᱭ ᱥᱚᱨᱠᱟᱨ ᱜᱮ ᱪᱟᱦᱮ ᱚᱱᱟ ᱫᱚ ᱞᱟᱦᱟ ᱛᱮᱱᱟᱜ ᱨᱚᱲ, ᱱᱤᱛᱚᱜ ᱨᱚᱲ ᱵᱟᱨᱟᱵᱟᱨᱤ ᱜᱮᱭᱟ᱾ ᱡᱟᱦᱟᱸ ᱚᱱᱠᱟᱱᱟᱜ ᱮᱡᱩᱠᱮᱥᱚᱱ ᱰᱤᱯᱟᱨᱴᱢᱮᱱᱴ ᱨᱮᱫᱚ ᱡᱟᱦᱟᱱ ᱠᱳᱭ ᱯᱷᱟᱨᱠ ᱜᱮ ᱵᱟᱝ ᱯᱟᱲᱟᱣ ᱠᱟᱱᱟ᱾ ᱡᱟᱦᱟᱸ ᱚᱠᱟ ᱞᱮᱠᱟ ᱛᱟᱦᱮᱸ ᱠᱟᱱᱟ, ᱛᱤᱦᱤᱧ ᱠᱷᱚᱡ ᱟᱡᱟᱜ ᱢᱤᱫ ᱞᱮᱠᱟᱢ ᱢᱮᱱ ᱠᱮᱭᱟ ᱵᱚᱞᱮ, ᱡᱷᱟᱲᱠᱷᱚᱸᱰ ᱞᱟᱦᱟ ᱜᱮ ᱵᱮᱦᱛᱟᱨ ᱛᱟᱦᱮᱸ ᱠᱟᱱᱟ᱾ ᱡᱷᱟᱲᱠᱷᱚᱸᱰ ᱵᱟᱫ ᱨᱮ ᱢᱟ ᱚᱱᱟ ᱥᱠᱩᱞ ᱦᱚᱸᱠᱚ ᱤᱭᱟᱹ ᱠᱮᱫᱟ, ᱢᱤᱫ ᱴᱷᱮᱡ ᱠᱮᱫᱟ, ᱟᱹᱛᱩ ᱟᱹᱛᱩ ᱚᱠᱟ ᱪᱟᱞᱟᱜ ᱠᱟᱱ ᱛᱟᱦᱮᱸ, ᱚᱱᱟ ᱠᱚ ᱪᱟᱵᱟ ᱜᱚᱫ ᱠᱮᱫᱟ᱾ ᱟᱨ ᱱᱤᱛᱚᱜ ᱫᱚ ᱢᱤᱫ ᱴᱷᱮᱡ ᱠᱚ ᱴᱷᱟᱹᱣᱠᱟᱹ ᱠᱮᱫᱟ᱾ ᱜᱟᱶ ᱜᱷᱟᱨᱮ ᱢᱤᱫ ᱦᱚᱲ ᱢᱟ ᱢᱤᱫᱴᱮᱡ ᱜᱟᱨᱡᱮᱱ ᱠᱚᱢᱟ ᱤᱱᱟᱹᱜ ᱥᱠᱩᱞ ᱨᱮᱱᱟᱜ ᱭᱟ ᱚᱱᱟ ᱥᱤᱠᱪᱷᱟ ᱨᱮᱱᱟᱜ ᱢᱟ ᱤᱱᱟᱹᱜ ᱤᱭᱟᱹ ᱵᱟᱠᱚ ᱤᱢᱯᱚᱨᱴᱮᱱᱥ ᱠᱚ ᱵᱩᱡᱷᱟᱹᱣᱮᱫ ᱠᱟᱱᱟ᱾ ᱡᱟᱜᱮ ᱤᱭᱟᱹ ᱫᱟᱠᱟ ᱡᱚᱢ ᱞᱟᱞᱚᱪ ᱛᱮ ᱟᱹᱛᱩ ᱚᱲᱟᱜ ᱨᱮᱠᱚ ᱠᱩᱞᱮᱫ ᱠᱚ ᱛᱟᱦᱮᱸ ᱥᱠᱩᱞ, ᱚᱱᱟ ᱦᱚᱸ ᱵᱚᱱᱫ ᱮᱱᱟ ᱱᱤᱛᱚᱜ ᱫᱚ, ᱪᱮᱫᱟᱜ ᱥᱠᱩᱞ ᱡᱷᱟᱹᱞ ᱮᱱᱟ᱾ ᱞᱮᱠᱤᱱ ᱱᱤᱛ ᱱᱟᱣᱟ ᱥᱚᱨᱠᱟᱨ ᱵᱮᱱᱟᱣ ᱠᱟᱱᱟ, ᱩᱱᱤ ᱚᱱᱟ ᱨᱮ ᱵᱟᱭ ᱠᱮᱭᱟᱨᱟᱜ ᱠᱟᱱᱟ᱾ ᱩᱱᱤ ᱣᱟᱯᱟᱥ ᱚᱱᱟ ᱥᱠᱩᱞ ᱟᱹᱛᱩ ᱠᱚᱛᱮ ᱪᱟᱞᱟᱣ ᱞᱮᱱᱠᱷᱟᱱ ᱫᱚ ᱠᱚᱢ ᱥᱮ ᱠᱚᱢ ᱫᱟᱠᱟ ᱡᱚᱢ ᱞᱟᱞᱚᱪ ᱛᱮ ᱥᱠᱩᱞ ᱠᱚ ᱪᱟᱞᱟᱣ ᱠᱚᱜᱼᱟ, ᱠᱩᱪ ᱱᱟ ᱠᱩᱪ ᱛᱮᱠᱚ ᱪᱮᱫ ᱠᱮᱭᱟ ᱫᱷᱤᱨᱮ ᱫᱷᱤᱨᱮ᱾ ᱚᱱᱟ ᱦᱚᱸ ᱱᱤᱛ ᱫᱚ ᱵᱚᱱᱫ ᱮᱱᱛᱮ ᱤᱧᱟᱹᱜ ᱦᱩᱫᱤᱥ ᱨᱮᱫᱚ ᱡᱮ ᱥᱠᱩᱞ ᱱᱚᱣᱟ ᱥᱤᱠᱪᱷᱟ ᱰᱤᱯᱟᱨᱴᱢᱮᱱᱴ ᱨᱮᱫᱚ ᱱᱤᱛ ᱫᱷᱟᱹᱵᱤᱡ ᱫᱚ ᱡᱤᱨᱳ ᱵᱟᱴᱟ ᱡᱤᱨᱳ ᱜᱮᱭᱟ᱾ ᱢᱤᱰ ᱰᱮ ᱢᱤᱞ ᱨᱮᱱᱟᱜ ᱠᱟᱛᱷᱟ ᱞᱟᱹᱭᱮᱫ ᱛᱟᱦᱮᱱᱮᱢ ᱜᱚᱢᱠᱮ, ᱡᱟᱦᱟᱸ ᱦᱤᱥᱟᱹᱵ ᱛᱮ ᱫᱟᱠᱟ ᱡᱚᱢ ᱞᱟᱹᱜᱤᱫ ᱦᱚᱸᱠᱚ ᱥᱮᱱ ᱠᱚᱜᱼᱟ ᱠᱚ, ᱱᱚᱣᱟ ᱢᱤᱫᱴᱟᱝ ᱯᱟᱹᱨᱠᱟᱹᱣ ᱦᱚᱸ ᱦᱩᱭᱩᱜ ᱠᱟᱱᱟ᱾ ᱛᱮᱦᱮᱧ ᱡᱚᱠᱷᱚᱱ ᱜᱤᱫᱽᱨᱟᱹ ᱥᱠᱩᱞ ᱠᱚ ᱪᱟᱞᱟᱜ ᱠᱟᱱᱟ, ᱱᱚᱣᱟ ᱟᱹᱰᱤ ᱢᱟᱨᱟᱝ ᱮᱡᱮᱱᱰᱟ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱰᱨᱚᱯ ᱟᱣᱩᱴ ᱨᱮᱴ ᱵᱟᱵᱚᱫ ᱛᱮ ᱢᱤᱫ ᱫᱤᱱ ᱦᱤᱞᱳᱜ ᱱᱚᱣᱟ ᱫᱚᱨᱵᱟᱨ ᱨᱮ ᱜᱟᱯᱟᱞᱢᱟᱨᱟᱣ ᱦᱩᱭ ᱞᱮᱱ ᱛᱟᱦᱮᱸᱱ᱾ ᱟᱹᱫᱤᱵᱟᱹᱥᱤ ᱠᱚᱣᱟᱜ ᱰᱨᱚᱯ ᱟᱣᱩᱴ ᱢᱮᱱᱫᱚ ᱛᱟᱞᱟᱨᱮ ᱯᱟᱲᱦᱟᱣ ᱵᱟᱹᱜᱤ ᱟᱹᱰᱤ ᱰᱷᱮᱨ, ᱮᱴᱟᱜ ᱡᱟᱦᱟᱸ ᱛᱤᱱᱟᱹᱜ ᱚ-ᱟᱹᱫᱤᱵᱟᱹᱥᱤ ᱢᱮᱱᱟᱜ ᱠᱚᱣᱟ ᱩᱱᱠᱩ ᱠᱚᱨᱮ ᱠᱷᱚᱱ ᱟᱹᱫᱤᱵᱟᱹᱥᱤ ᱠᱚ ᱟᱹᱰᱤ ᱰᱷᱮᱨᱟ᱾ ᱱᱚᱝᱠᱟ ᱛᱮ ᱥᱟᱹᱨᱤ ᱠᱟᱛᱷᱟ ᱢᱮᱱ ᱞᱮᱠᱷᱟᱱ ᱯᱟᱞᱮᱱ ᱦᱟᱸᱜ ᱚᱠᱚᱭ ᱠᱚ ᱵᱟᱝ ᱠᱚ ᱠᱩᱥᱤ ᱫᱟᱲᱮᱭᱟᱜᱼᱟ, ᱢᱮᱱᱠᱷᱟᱱ ᱱᱚᱣᱟ ᱜᱮ ᱥᱟᱹᱨᱤ ᱠᱟᱱᱟ᱾ ᱱᱚᱣᱟ ᱵᱟᱵᱚᱫ ᱛᱮ ᱪᱟᱨᱪᱟ ᱦᱩᱭᱩᱜ ᱠᱟᱱᱟ, ᱫᱤᱱᱟᱹᱢ ᱪᱟᱨᱪᱟ ᱦᱩᱭᱩᱜ ᱠᱟᱱᱟ, ᱱᱚᱣᱟ ᱵᱟᱵᱚᱫ ᱛᱮ ᱞᱟᱹᱭ ᱦᱚᱸ ᱦᱩᱭᱩᱜ ᱠᱟᱱᱟ᱾ ᱱᱚᱣᱟ ᱠᱷᱟᱹᱛᱤᱨ ᱛᱮ ᱪᱤᱨᱜᱟᱹᱞᱚᱜ ᱞᱟᱹᱠᱛᱤ ᱠᱟᱱᱟ᱾ ᱵᱤᱱᱟᱹ ᱥᱮᱪᱮᱫ ᱛᱮ ᱪᱤᱨᱜᱟᱹᱞ ᱛᱤᱱᱟᱹᱜ ᱜᱟᱱᱚᱜᱼᱟ ᱜᱚᱢᱠᱮ? ᱥᱮᱪᱮᱫ ᱩᱱᱟᱹᱜ ᱵᱟᱹᱱᱩᱜᱼᱟ, ᱥᱤᱠᱥᱟ ᱩᱱᱟᱹᱜ ᱵᱟᱹᱱᱩᱜᱼᱟ, ᱮᱱᱛᱮ ᱨᱮᱦᱚᱸ ᱱᱚᱣᱟ ᱠᱚ ᱵᱟᱵᱚᱫ ᱛᱮ ᱡᱟᱦᱟᱸ ᱮᱣᱟᱨᱱᱮᱥ ᱠᱟᱛᱷᱟ ᱞᱟᱹᱭ ᱦᱩᱭᱩᱜ ᱠᱟᱱᱟ, ᱛᱤᱱᱟᱹᱜ ᱦᱩᱭ ᱫᱟᱲᱮᱭᱟᱜᱼᱟ? ᱦᱩᱭᱩᱜ ᱜᱮᱭᱟ, ᱠᱩᱨᱩᱢᱩᱴᱩ ᱞᱮᱠᱷᱟᱡ ᱫᱚ ᱡᱚᱛᱚ ᱦᱩᱭ ᱫᱟᱲᱮᱭᱟᱜ ᱜᱮᱭᱟ᱾ ᱚᱱᱠᱟ ᱫᱚ ᱵᱟᱝ ᱠᱟᱱᱟ, ᱡᱚᱛᱚ ᱚᱠᱚᱭ ᱠᱚ ᱞᱟᱦᱟᱣ ᱟᱠᱟᱱ ᱦᱚᱲ ᱩᱱᱠᱩ ᱤᱱᱴᱟᱨᱮᱥᱴ ᱦᱟᱛᱟᱣ ᱦᱩᱭᱩᱜᱼᱟ᱾ ᱟᱨ ᱟᱛᱳ ᱨᱮ ᱱᱚᱝᱠᱟ ᱱᱤᱛ ᱢᱮᱱᱟᱜ ᱵᱚᱱᱟ, ᱚᱱᱠᱟ ᱵᱚᱦᱩᱛ ᱠᱚᱢ ᱜᱮ ᱟᱛᱳ ᱯᱟᱥᱮ ᱥᱟᱨᱮᱡ ᱠᱟᱱᱟ, ᱚᱠᱟ ᱨᱮᱫᱚ ᱢᱮᱴᱨᱤᱠ ᱯᱟᱥ, ᱤᱱᱴᱟᱨ ᱯᱟᱥ ᱵᱟᱹᱱᱩᱜ ᱠᱚ, ᱵᱟᱨ ᱡᱟᱭᱜᱟ ᱨᱮ ᱢᱮᱱᱟᱜ ᱠᱚᱣᱟ, ᱩᱱᱠᱩ ᱠᱚ ᱤᱱᱴᱟᱨᱮᱥᱴ ᱦᱟᱛᱟᱣ ᱞᱮᱠ ᱠᱟᱱᱟ᱾ ᱩᱱᱠᱩ ᱠᱚ ᱢᱤᱫᱴᱟᱝ ᱟᱹᱫᱤᱵᱟᱹᱥᱤ ᱫᱩᱞᱟᱹᱲ ᱟᱯᱱᱟᱨ ᱨᱮ ᱡᱟᱱᱟᱢ ᱞᱮᱠ ᱠᱟᱱᱟ᱾ ᱟᱨ ᱢᱟᱱᱮ ᱥᱚᱨᱠᱟᱨ ᱢᱟ ᱮᱠᱮᱱ ᱥᱚᱨᱠᱟᱨ ᱨᱮ ᱡᱚᱛᱚ ᱜᱟᱹᱞᱛᱤ ᱥᱚᱨᱠᱟᱨ ᱨᱮ ᱪᱷᱟᱯᱟᱣ ᱠᱟᱛᱮ ᱫᱚ ᱡᱟᱦᱟᱱᱟᱜ ᱥᱚᱞᱩᱥᱚᱱ ᱫᱚ ᱵᱟᱝ ᱠᱟᱱᱟ᱾ ᱟᱨ ᱦᱟᱢᱮᱥᱟ ᱠᱤᱥᱤ ᱩᱯᱚᱨᱮᱢ ᱵᱞᱮᱢᱟ, ᱚᱱᱠᱟ ᱠᱟᱱᱟ, ᱚᱱᱠᱟ ᱫᱚ ᱫᱳᱥ ᱮᱢ ᱛᱮᱫᱚ ᱵᱟᱝ ᱦᱩᱭᱩᱜᱼᱟ, ᱵᱚᱞᱠᱤ ᱟᱯᱱᱟᱨ ᱦᱚᱸ ᱡᱤᱢᱢᱮᱫᱟᱨᱤ ᱦᱟᱛᱟᱣ ᱦᱩᱭᱩᱜᱼᱟ᱾ ᱟᱯᱱᱟᱨ ᱟᱜᱟᱨ ᱧᱮᱞ ᱧᱟᱢᱮᱫ ᱠᱟᱱ ᱠᱷᱟᱡ, ᱟᱯᱱᱟᱨ ᱛᱮ ᱚᱱᱟ ᱯᱨᱚᱭᱟᱥ ᱞᱮᱠᱷᱟᱡ ᱚᱱᱟ ᱨᱮᱱᱟᱜ ᱥᱚᱞᱩᱥᱚᱱ ᱦᱩᱭᱩᱜᱼᱟ ᱟᱨ ᱚᱱᱟ ᱨᱮᱱᱟᱜ ᱨᱮᱡᱟᱞᱴ ᱦᱩᱭᱩᱜᱼᱟ᱾ ᱞᱮᱠᱤᱱ ᱮᱠᱮᱱ ᱥᱚᱨᱠᱟᱨ ᱢᱚᱛᱚ ᱛᱚᱯᱟᱣ ᱛᱮᱫᱚ ᱱᱚᱣᱟ ᱫᱚ ᱚᱱᱠᱟ ᱫᱚ ᱵᱟᱝ ᱩᱪᱤᱛᱚᱜᱼᱟ᱾ ᱦᱚᱸ ᱛᱟᱦᱮᱱ ᱠᱷᱟᱱ ᱫᱚ ᱱᱚᱣᱟ ᱯᱟᱥᱴᱟ ᱠᱷᱚᱱ ᱟᱨ ᱢᱤᱫᱴᱟᱝ ᱛᱤ ᱮᱢ ᱞᱟᱹᱠᱛᱤ ᱠᱟᱱᱟ, ᱡᱟᱦᱟᱸ ᱠᱷᱟᱹᱛᱤᱨ ᱛᱮ ᱚᱱᱟ ᱡᱟᱦᱟᱸ ᱰᱷᱚᱰᱟ ᱨᱮ ᱢᱮᱱᱟᱜᱼᱟ, ᱚᱸᱰᱮ ᱠᱷᱚᱱ ᱯᱟᱞᱮᱱ ᱥᱚᱨᱠᱟᱨ ᱦᱚᱸ ᱜᱚᱦᱚᱲ ᱨᱟᱠᱟᱵ ᱫᱟᱲᱮᱭᱟᱜᱼᱟ᱾ ᱡᱩᱫᱤ ᱠᱩᱨᱩᱢᱩᱴᱩ ᱵᱟᱝ ᱛᱟᱦᱮᱱ ᱠᱷᱟᱱ ᱫᱚ ᱛᱤ ᱜᱮ ᱤᱱᱟᱹᱜ ᱫᱷᱟᱹᱵᱤᱡ ᱵᱟᱝ ᱨᱟᱠᱟᱵ ᱞᱮᱱᱠᱷᱟᱱ ᱫᱚ ᱚᱠᱟᱨᱮ ᱥᱟᱵ ᱠᱟᱛᱮ ᱚᱰᱚᱠ ᱢᱮ? ᱱᱚᱣᱟ ᱦᱚᱸ ᱢᱤᱫᱴᱟᱝ ᱟᱹᱰᱤ ᱞᱟᱹᱠᱛᱤᱭᱟᱱᱟᱜ ᱠᱟᱛᱷᱟ ᱜᱮᱢ ᱞᱟᱹᱭ ᱥᱚᱫᱚᱨ ᱟᱠᱟᱫ᱾ ᱤᱧ ᱟᱨ ᱢᱤᱫ ᱫᱷᱟᱣ ᱤᱧ ᱨᱩᱣᱟᱹᱲᱟ ᱵᱤᱨᱥᱟ ᱦᱟᱸᱥᱫᱟ ᱜᱚᱢᱠᱮ ᱴᱷᱮᱱ, ᱡᱟᱦᱟᱸ ᱤᱧᱟᱹᱜ ᱠᱩᱠᱞᱤ ᱛᱟᱦᱮᱸ ᱠᱟᱱᱟ ᱠᱳᱚᱨᱰᱤᱱᱮᱥᱚᱱ ᱵᱟᱵᱚᱫ ᱛᱮ, ᱩᱱᱤ ᱥᱟᱞᱟᱜ ᱟᱨ ᱢᱤᱫ ᱫᱷᱟᱣ ᱚᱱᱟ ᱵᱟᱵᱚᱫ ᱛᱮᱜᱮᱧ ᱜᱟᱯᱟᱞᱢᱟᱨᱟᱣᱟ᱾ ᱵᱤᱨᱥᱟ ᱦᱟᱸᱥᱫᱟ ᱜᱚᱢᱠᱮ, ᱡᱟᱦᱟᱸᱭ ᱫᱚ ᱡᱚᱲᱟᱣ ᱞᱮᱱ ᱛᱟᱦᱮᱱᱟ ᱤᱧ ᱥᱟᱞᱟᱜ, ᱟᱨ ᱩᱱᱤ ᱥᱟᱞᱟᱜ ᱜᱮ ᱟᱨ ᱢᱤᱫ ᱫᱷᱟᱣ ᱢᱤᱫᱴᱟᱝ ᱠᱩᱠᱞᱤᱧ ᱫᱚᱦᱚᱭᱟ᱾ ᱠᱳᱚᱨᱰᱤᱱᱮᱥᱚᱱ ᱢᱤᱫᱴᱟᱝ ᱟᱹᱰᱤ ᱢᱟᱨᱟᱝ ᱱᱤᱛᱚᱜ ᱮᱴᱠᱮᱴᱚᱬᱮ ᱦᱩᱭ ᱠᱟᱱᱟ᱾ ᱪᱮᱫ ᱵᱮᱱ ᱞᱟᱹᱭ ᱠᱮᱫᱟ? ᱮᱠᱟᱞ ᱢᱟᱱᱮ ᱠᱳᱚᱨᱰᱤᱱᱮᱥᱚᱱ ᱡᱟᱦᱟᱸ ᱢᱮᱱᱟᱜᱼᱟ, ᱚᱱᱟ ᱤᱫᱤ ᱠᱟᱛᱮ ᱢᱤᱫᱴᱟᱝ ᱮᱴᱠᱮᱴᱚᱬᱮ ᱢᱮᱱᱟᱜ ᱟᱠᱟᱫᱼᱟ, ᱡᱟᱦᱟᱸ ᱱᱤᱛᱚᱜ ᱜᱮ ᱵᱮᱱᱟᱣ ᱟᱠᱟᱱᱟ ᱱᱚᱣᱟ ᱠᱟᱹᱢᱤ ᱦᱚᱨᱟ᱾ ᱥᱚᱨᱠᱟᱨ ᱪᱮᱫ ᱞᱮᱠᱟᱨᱮ ᱵᱟᱭ ᱠᱳᱚᱨᱰᱤᱱᱮᱴ ᱫᱟᱲᱮᱭᱟᱜᱼᱟ ᱱᱤᱛᱚᱜ ᱫᱷᱟᱹᱵᱤᱡ ᱛᱮ? ᱪᱮᱫ ᱩᱭᱦᱟᱹᱨ ᱢᱮᱱᱟᱜᱼᱟ? ᱥᱚᱨᱠᱟᱨ ᱦᱚᱸ ᱡᱩᱫᱤ ᱠᱩᱨᱩᱢᱩᱴᱩ ᱞᱮᱠᱷᱟᱱᱮ, ᱱᱚᱣᱟ ᱠᱚ ᱡᱟᱦᱟᱸ ᱞᱮᱠᱟ ᱦᱤᱥᱟᱹᱵ ᱛᱮ ᱢᱮᱱᱟᱜᱼᱟ, ᱜᱨᱟᱣᱩᱱᱰ ᱞᱮᱵᱮᱞ ᱨᱮ ᱦᱮᱡ ᱠᱚᱜᱼᱟ᱾ ᱱᱤᱛᱚᱜ ᱡᱩᱫᱤ ᱛᱤᱠᱪᱷᱟᱹ ᱨᱮᱱᱟᱜ ᱠᱟᱛᱷᱟ ᱞᱟᱹᱭ ᱦᱩᱭᱩᱜᱼᱟ, ᱡᱟᱦᱟᱸ ᱟᱭᱩᱥᱢᱟᱱ ᱵᱷᱟᱨᱚᱛ ᱱᱤᱛᱚᱜ ᱢᱩᱠᱷᱭᱚᱢᱚᱱᱛᱨᱤ ᱡᱚᱱ ᱟᱨᱳᱜᱽᱭᱚ ᱭᱳᱡᱚᱱᱟ ᱢᱮᱱᱟᱜᱼᱟ, ᱛᱚ ᱚᱱᱟ ᱡᱚᱱ ᱟᱨᱳᱜᱽᱭᱚ ᱭᱳᱡᱚᱱᱟ ᱨᱮ ᱱᱤᱛᱚᱜ ᱪᱮᱫ ᱞᱮᱠᱟ ᱜᱨᱟᱣᱩᱱᱰ ᱞᱮᱵᱮᱞ ᱛᱮ ᱩᱱᱟᱹᱜ ᱵᱟᱝ ᱥᱮᱴᱮᱨ ᱫᱟᱲᱮ ᱟᱠᱟᱫ, ᱤᱢᱯᱞᱤᱢᱮᱱᱴᱮᱥᱚᱱ ᱤᱫᱤ ᱠᱟᱛᱮ ᱜᱟᱞᱢᱟᱨᱟᱣ ᱨᱟᱠᱟᱵ ᱠᱟᱱᱟ, ᱪᱮᱫ ᱞᱮᱠᱟ ᱨᱮ ᱵᱟᱝ ᱦᱩᱭ ᱫᱟᱲᱮ ᱟᱠᱟᱫᱼᱟ? ᱟᱨ ᱱᱚᱣᱟ ᱨᱮ ᱟᱯᱮᱭᱟᱜ ᱜᱚᱱᱚᱴᱷᱚᱱ ᱨᱮᱱᱟᱜ ᱪᱮᱫ ᱞᱮᱠᱟᱱᱟᱜ ᱠᱟᱹᱢᱤ ᱦᱚᱨᱟ ᱛᱟᱦᱮᱱᱟ? ᱥᱚᱵᱥᱮ ᱢᱟᱨᱟᱝ ᱠᱟᱛᱷᱟ ᱠᱟᱱᱟ ᱠᱤ ᱡᱟᱜᱽᱨᱩᱠᱛᱟ᱾ ᱡᱚᱛᱚ ᱛᱟᱲᱟ ᱨᱮᱭᱟᱜ ᱭᱳᱡᱽᱱᱟ ᱡᱚ ᱵᱮᱱᱟᱜ ᱠᱟᱱᱟ ᱥᱚᱨᱠᱟᱨ ᱴᱷᱮᱱ, ᱚᱱᱟ ᱨᱮᱭᱟᱜ ᱞᱟᱵᱷ ᱮᱴᱟᱜ ᱦᱚᱲ ᱠᱚ ᱩᱴᱷᱟᱹᱣ ᱮᱫᱟ᱾ ᱟᱵᱚ ᱟᱹᱫᱤᱵᱟᱹᱥᱤ ᱦᱚᱲ ᱚᱱᱟ ᱨᱮᱭᱟᱜ ᱢᱚᱨᱚᱢ ᱜᱮ ᱵᱟᱵᱚ ᱵᱟᱲᱟᱭᱟ᱾ ᱚᱱᱟ ᱨᱮᱫᱚ ᱡᱟᱵ ᱛᱟᱠ ᱡᱟᱜᱽᱨᱩᱠᱛᱟ ᱵᱟᱝ ᱦᱤᱡᱩᱜᱼᱟ ᱠᱤ ᱥᱚᱨᱠᱟᱨ ᱨᱮᱭᱟᱜ ᱛᱤᱱᱟᱹᱜ ᱯᱨᱚᱠᱟᱨ ᱨᱮᱭᱟᱜ ᱭᱳᱡᱽᱱᱟ ᱪᱟᱞᱟᱜ ᱠᱟᱱᱟ, ᱟᱨ ᱚᱱᱟ ᱭᱳᱡᱽᱱᱟ ᱨᱮ ᱟᱵᱚ ᱟᱹᱫᱤᱵᱟᱹᱥᱤ ᱦᱚᱲ ᱵᱟᱵᱚ ᱥᱟᱹᱢᱤᱞᱚᱜ ᱠᱟᱱᱟ, ᱟᱨ ᱚᱱᱟ ᱨᱮ ᱵᱟᱵᱚ ᱪᱮᱫᱚᱜ ᱠᱟᱱᱟ, ᱟᱨ ᱡᱮᱞᱮᱠᱟ ᱥᱚᱨᱠᱟᱨ ᱴᱷᱮᱱ ᱦᱤᱡᱩᱜ ᱠᱟᱱᱟ ᱵᱞᱚᱠ ᱨᱮ, ᱪᱟᱦᱮ ᱡᱤᱞᱟᱹ ᱨᱮ, ᱚᱱᱟ ᱨᱮ ᱫᱷᱟᱨᱟᱛᱟᱞ ᱨᱮ ᱥᱟᱦᱮᱵ ᱠᱚ ᱵᱟᱠᱚ ᱠᱟᱹᱢᱤ ᱫᱟᱲᱮᱭᱟᱜ ᱠᱟᱱᱟ᱾ ᱟᱨ ᱥᱟᱦᱮᱵ ᱡᱟᱵ ᱵᱟᱠᱚ ᱠᱟᱹᱢᱤ ᱫᱟᱲᱮᱭᱟᱜ ᱠᱟᱱᱟ ᱠᱷᱟᱡ ᱫᱚ ᱟᱹᱛᱩ ᱵᱟᱝ ᱥᱮᱴᱮᱨᱚᱜ ᱠᱟᱱᱟ᱾ ᱟᱨ ᱟᱹᱛᱩ ᱨᱮ ᱵᱟᱝ ᱥᱮᱴᱮᱨᱚᱜ ᱠᱟᱱ ᱠᱷᱟᱡ ᱫᱚ ᱯᱤᱪᱷᱞᱟ ᱵᱟᱨ ᱛᱚ ᱡᱮᱞᱮᱠᱟ 20 ᱥᱟᱞ ᱠᱩᱲᱟᱹᱣ ᱮᱱᱟ ᱡᱷᱟᱲᱠᱷᱚᱸᱰ ᱨᱟᱡᱽ, 21 ᱥᱟᱞ ᱠᱩᱲᱟᱹᱣ ᱮᱱᱟ, 21 ᱥᱟᱞ ᱨᱮ 18 ᱥᱟᱞ ᱛᱚ ᱵᱤᱡᱮᱯᱤ ᱥᱟᱥᱚᱱ ᱠᱮᱫᱟ ᱛᱚ᱾ ᱟᱨ 18 ᱥᱟᱞ ᱵᱤᱡᱮᱯᱤ ᱥᱟᱥᱚᱱ ᱠᱮᱫ ᱠᱷᱟᱡ ᱫᱚ ᱡᱮᱢᱮᱢ ᱡᱚ ᱫᱤᱥᱚᱢ ᱜᱩᱨᱩ ᱥᱤᱵᱩ ᱥᱚᱨᱮᱱ ᱤᱧ ᱱᱚᱣᱟ ᱨᱮᱱᱟᱜ ᱠᱟᱞᱠᱩᱞᱮᱥᱚᱱ ᱤᱧ ᱮᱢᱟ᱾ ᱱᱚᱜᱼᱚᱭ ᱱᱚᱣᱟ ᱡᱩᱫᱤ ᱚᱱᱟ ᱞᱮᱠᱟ ᱦᱩᱭᱩᱜ ᱠᱟᱱ ᱠᱷᱟᱱ ᱫᱚ, ᱤᱱᱟᱹ ᱠᱷᱟᱱ ᱫᱚ ᱤᱧ ᱩᱱᱟᱹᱜ ᱦᱚᱸ, ᱢᱤᱫ ᱞᱮᱠᱟᱛᱮ ᱡᱟᱦᱟᱸ 21 ᱥᱮᱨᱢᱟ ᱵᱷᱤᱛᱤᱨ ᱨᱮ ᱛᱟᱞᱟ ᱛᱟᱞᱟ ᱨᱮ ᱛᱤᱧ ᱡᱚᱠᱷᱚᱱ ᱡᱷᱟᱲᱠᱷᱚᱸᱰ ᱟᱜ ᱡᱮᱮᱢᱮᱢ ᱟᱜ ᱥᱚᱨᱠᱟᱨ ᱵᱮᱱᱟᱣ ᱠᱟᱱ ᱛᱟᱦᱮᱱ, ᱚᱱᱟ ᱛᱟᱭᱚᱢ ᱛᱤᱧ ᱦᱤᱡᱩᱜᱼᱟ᱾ ᱢᱮᱱᱠᱷᱟᱱ ᱱᱚᱣᱟ ᱠᱟᱛᱷᱟ ᱯᱩᱨᱟᱹᱣ ᱞᱮᱢᱮ, ᱤᱱᱟᱹ ᱛᱟᱭᱚᱢ ᱵᱤᱡᱮᱯᱤ ᱥᱟᱥᱚᱱ ᱠᱮᱫ ᱛᱟᱭᱚᱢ ᱛᱮ? ᱵᱤᱡᱮᱯᱤ ᱥᱟᱥᱚᱱ ᱠᱟᱛᱮ ᱛᱟᱭᱚᱢ ᱛᱮ ᱱᱤᱛᱚᱜ ᱱᱚᱜᱼᱚᱭ ᱧᱮᱞ ᱢᱮ, ᱡᱮᱮᱢᱮᱢ ᱨᱮᱭᱟᱜ ᱥᱚᱨᱠᱟᱨ ᱵᱮᱱᱟᱣ ᱟᱠᱟᱱᱟ, ᱦᱮᱢᱚᱱᱛ ᱥᱚᱨᱮᱱ ᱢᱩᱠᱷᱭᱚᱢᱚᱱᱛᱨᱤ ᱠᱟᱱᱟ, ᱞᱮᱠᱤᱱ ᱡᱟᱵ ᱠᱷᱚᱡ ᱥᱚᱨᱠᱟᱨᱮ ᱵᱮᱱᱟᱣ ᱠᱟᱱᱟ, ᱛᱟᱵ ᱠᱷᱚᱡ ᱠᱳᱵᱷᱤᱰ-19 ᱪᱚᱞᱛᱮ ᱛᱮ ᱩᱱᱤ ᱠᱟᱹᱢᱤ ᱨᱮᱭᱟᱜ ᱢᱚᱠᱟ ᱵᱟᱭ ᱧᱟᱢ ᱟᱠᱟᱫ ᱟᱵᱷᱤ᱾ ᱟᱨ ᱠᱟᱹᱢᱤ ᱨᱮᱭᱟᱜ ᱢᱚᱠᱟ ᱵᱟᱭ ᱧᱟᱢ ᱟᱠᱟᱫ ᱛᱟᱦᱮᱸ ᱛᱮ, ᱛᱚ ᱱᱤᱛᱚᱜ ᱫᱷᱟᱨᱟᱛᱚᱞ ᱨᱮ ᱡᱚ ᱵᱷᱤ ᱭᱳᱡᱽᱱᱟ ᱛᱟᱦᱮᱱᱟ, ᱚᱱᱟ ᱵᱟᱝ ᱟᱝᱲᱩ ᱫᱟᱲᱮᱜ ᱠᱟᱱᱟ᱾ ᱟᱨ ᱡᱟᱵ ᱵᱟᱝ ᱟᱝᱲᱩᱜ ᱠᱟᱱᱟ ᱭᱳᱡᱽᱱᱟ, ᱛᱟᱵ ᱛᱚ ᱟᱵᱚᱱ ᱦᱚᱲ ᱦᱚᱯᱚᱱ ᱫᱚ ᱵᱟᱲᱟᱭ ᱜᱮᱭᱟᱵᱚᱱ ᱠᱤ ᱟᱵᱚ ᱫᱚ ᱦᱟᱛ ᱯᱷᱟᱭᱞᱟᱣ ᱵᱟᱵᱚ ᱵᱟᱲᱟᱭᱟ᱾ ᱟᱵᱚ ᱫᱚ ᱮᱢᱟᱣᱟᱵᱚᱱ ᱠᱷᱟᱡ ᱠᱚ ᱛᱤ ᱵᱚᱱ ᱵᱟᱲᱦᱟᱣᱟ, ᱟᱨ ᱵᱟᱠᱚ ᱮᱢᱟᱣᱟᱵᱚᱱ ᱠᱷᱟᱡ ᱟᱵᱚ ᱫᱚ ᱛᱷᱤᱨ ᱠᱚᱜᱼᱟ ᱵᱚᱱ᱾ ᱠᱚᱠᱚᱭ ᱵᱟᱵᱚ ᱵᱟᱲᱟᱭᱟ, ᱨᱮᱨᱮᱡ ᱵᱟᱵᱚ ᱵᱟᱲᱟᱭᱟ᱾ ᱟᱨ ᱥᱚᱨᱠᱟᱨᱤ ᱭᱳᱡᱽᱱᱟ ᱫᱚ ᱱᱤᱛᱚᱜ ᱤᱢᱟᱱᱫᱟᱨᱤ ᱛᱮᱫᱚ ᱵᱟᱝ ᱟᱝᱲᱩᱜ ᱠᱟᱱᱟ᱾ ᱚᱱᱟ ᱫᱚ ᱪᱮᱫ ᱠᱟᱱᱟ ᱠᱤ ᱥᱟᱵ ᱨᱮ ᱠᱚᱢᱤᱥᱚᱱ ᱦᱟᱹᱴᱤᱧ ᱠᱟᱱᱟ᱾ ᱟᱨ ᱡᱟᱵ ᱛᱟᱠ ᱡᱚ ᱴᱟᱠᱟ ᱣᱟᱞᱟ ᱦᱚᱲ ᱦᱮᱱᱟᱜ ᱠᱚᱣᱟ, ᱩᱱᱠᱩ ᱴᱟᱠᱟ ᱠᱚ ᱮᱢ ᱮᱫᱟ ᱟᱨ ᱩᱱᱠᱩ ᱟᱯᱱᱟ ᱞᱟᱵᱷ ᱞᱟᱹᱜᱤᱫ ᱠᱚ ᱤᱭᱩᱡᱽ ᱮᱫᱟ᱾ ᱞᱮᱠᱤᱱ ᱡᱚ ᱜᱟᱨᱤᱵ ᱦᱚᱲ ᱦᱮᱱᱟᱜ ᱠᱚᱣᱟ, ᱨᱮᱸᱜᱮᱡ ᱦᱚᱲ ᱟᱵᱚᱱ ᱦᱮᱱᱟᱜ ᱠᱚᱣᱟ, ᱩᱱᱠᱩ ᱴᱷᱮᱡ ᱫᱚ ᱴᱟᱠᱟ ᱵᱟᱹᱱᱩᱜᱼᱟ᱾ ᱩᱱᱠᱩ ᱴᱷᱮᱡ ᱴᱟᱠᱟ ᱵᱟᱹᱱᱩᱜ ᱠᱷᱟᱡ ᱠᱚᱢᱤᱥᱚᱱ ᱵᱟᱠᱚ ᱮᱢᱟᱣᱟᱠᱚ ᱠᱟᱱᱟ᱾ ᱡᱚᱱ ᱠᱚᱞᱭᱟᱱ ᱡᱟᱦᱟᱸ ᱡᱳᱡᱚᱱᱟ ᱢᱮᱱᱟᱜᱼᱟ ᱜᱚᱢᱠᱮ, ᱚᱱᱟ ᱠᱚᱢᱟ ᱡᱷᱚᱛᱚ ᱨᱮᱸᱜᱮᱡ ᱦᱚᱲ ᱞᱟᱹᱜᱤᱫ ᱜᱮ ᱢᱮᱱᱟᱜ ᱟᱠᱟᱫᱟ᱾ ᱟᱨ ᱡᱩᱫᱤ ᱢᱤᱫ ᱦᱤᱥᱟᱹᱵ ᱛᱮ ᱡᱟᱦᱟᱸ ᱛᱤᱱᱟᱹᱜ ᱠᱤᱥᱟᱹᱬ ᱦᱚᱲ ᱢᱮᱱᱟᱜ ᱠᱚᱣᱟ, ᱩᱱᱠᱩ ᱴᱟᱠᱟ ᱮᱢ ᱠᱟᱛᱮᱱ, ᱠᱚᱢᱤᱥᱚᱱ ᱮᱢ ᱠᱟᱛᱮᱱ, ᱱᱚᱜᱼᱚᱭ ᱱᱚᱝᱠᱟᱱᱟᱜ ᱟᱠᱚ ᱞᱟᱵᱷ ᱠᱚ ᱦᱟᱛᱟᱣ ᱫᱟᱲᱮᱭᱟᱜ ᱠᱟᱱᱟ, ᱤᱱᱟᱹ ᱠᱷᱟᱱ ᱫᱚ ᱚᱠᱟᱨᱮ ᱵᱟᱝ ᱚᱠᱟᱨᱮ ᱥᱚᱨᱠᱟᱨ ᱪᱮᱛᱟᱱ ᱨᱮᱜᱮ ᱢᱤᱫ ᱞᱮᱠᱟᱛᱮ ᱠᱩᱠᱞᱤ ᱦᱚᱸ ᱨᱟᱠᱟᱵ ᱠᱟᱱᱟ᱾ ᱟᱨ ᱱᱚᱜᱼᱚᱭ ᱱᱚᱣᱟ ᱢᱤᱫ ᱞᱮᱠᱟᱱᱟᱜ ᱠᱟᱛᱷᱟ ᱠᱟᱱ ᱜᱮᱭᱟ᱾ ᱟᱨ ᱡᱟᱦᱟᱸ ᱠᱟᱛᱷᱟᱢ ᱞᱟᱹᱭᱮᱫ ᱛᱟᱦᱮᱱ ᱜᱚᱢᱠᱮ, ᱚᱱᱟ ᱨᱮᱱᱟᱜ ᱠᱩᱠᱞᱤ ᱟᱨ ᱢᱤᱫ ᱫᱷᱟᱣ ᱤᱧ ᱫᱚᱦᱚᱭᱟ ᱱᱟᱦᱟᱜ᱾ ᱡᱟᱦᱟᱸ ᱥᱚᱨᱠᱟᱨ ᱢᱮᱱᱮᱫ ᱛᱟᱦᱮᱱᱮᱢ ᱫᱚ 18 ᱥᱮᱨᱢᱟ ᱜᱟᱱ ᱥᱟᱥᱚᱱ ᱟᱠᱟᱫ ᱛᱟᱦᱮᱱ, ᱱᱤᱛᱚᱜ ᱡᱮᱮᱢᱮᱢ ᱥᱚᱨᱠᱟᱨ ᱦᱮᱡ ᱟᱠᱟᱱᱟ᱾ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱩᱭ ᱠᱟᱱᱟ᱾ ᱡᱤᱨᱟᱹᱣ ᱛᱟᱭᱚᱢ ᱛᱮ ᱤᱧ ᱡᱚᱠᱷᱚᱱᱤᱧ ᱨᱩᱣᱟᱹᱲᱟ, ᱱᱚᱣᱟ ᱠᱩᱠᱞᱤ ᱮᱠᱟᱞ ᱜᱮ ᱛᱚᱸᱜᱮ ᱛᱟᱦᱮᱱᱟ, ᱱᱚᱣᱟ ᱛᱮᱦᱮᱧᱟᱜ ᱜᱟᱞᱢᱟᱨᱟᱣ ᱟᱠᱷᱲᱟ ᱦᱚᱸ ᱛᱚᱸᱜᱮ ᱛᱟᱦᱮᱱᱟ᱾ ᱥᱮᱪᱮᱫ ᱵᱟᱵᱚᱫ ᱛᱮ ᱦᱩᱭᱩᱜ ᱠᱟᱱ ᱛᱟᱦᱮᱱ, ᱛᱤᱠᱪᱷᱟᱹ ᱵᱟᱵᱚᱫ ᱛᱮ ᱦᱩᱭᱩᱜ ᱠᱟᱱ ᱛᱟᱦᱮᱱ, ᱱᱚᱣᱟ ᱠᱷᱚᱱ ᱛᱮ ᱡᱚᱠᱷᱚᱱ ᱥᱚᱨᱠᱟᱨ ᱵᱟᱵᱚᱫ ᱛᱮ ᱦᱩᱭᱩᱜ ᱠᱟᱱᱟ, ᱚᱱᱟ ᱵᱟᱵᱚᱫ ᱛᱮ ᱨᱮᱱᱟᱜ ᱚᱲᱮ ᱚᱨᱯᱟᱛ ᱦᱚᱸᱵᱚᱱ ᱛᱚᱞᱟᱥᱟ᱾ ᱧᱮᱞ ᱠᱟ ᱛᱟᱦᱮᱱ ᱯᱮ ᱫᱚᱨᱵᱟᱨ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱪᱟᱨᱪᱟ ᱮᱠᱟᱞ ᱜᱮ ᱛᱚᱸᱜᱮ ᱢᱮᱱᱟᱜ ᱟᱠᱟᱫ, ᱟᱨ ᱱᱚᱣᱟ ᱪᱟᱨᱪᱟ ᱟᱠᱷᱲᱟ ᱨᱮ ᱱᱤᱛᱚᱜ ᱡᱟᱦᱟᱸ ᱠᱩᱞᱤ ᱠᱩᱠᱞᱤ ᱢᱮᱱᱟᱜᱼᱟ, ᱚᱱᱟ ᱠᱚᱦᱚᱸ ᱛᱚᱸᱜᱮ ᱛᱟᱦᱮᱱᱟ᱾ ᱞᱟᱦᱟ ᱥᱮᱱ ᱵᱚᱱ ᱜᱟᱞᱢᱟᱨᱟᱣᱟ᱾ ᱟᱨ ᱵᱟᱱᱟᱨ ᱱᱮᱣᱛᱟ ᱯᱮᱲᱟ ᱱᱤᱛᱚᱜ ᱫᱷᱟᱹᱵᱤᱡ ᱛᱮ ᱤᱧ ᱥᱟᱞᱟᱜ ᱡᱚᱯᱲᱟᱣ ᱠᱟᱛᱮ ᱢᱮᱱᱟᱜ ᱠᱤᱱᱟ᱾ ᱡᱷᱚᱛᱚ ᱠᱷᱚᱱ ᱯᱩᱭᱞᱩ ᱨᱮ ᱱᱤᱛᱚᱜ ᱠᱟᱹᱡ ᱛᱟᱞᱟᱝ ᱯᱨᱚᱢᱳᱫ ᱜᱚᱢᱠᱮ ᱦᱟᱜ ᱠᱩᱠᱞᱤᱧ ᱦᱟᱛᱟᱣ ᱞᱮᱜᱮ᱾ ᱯᱨᱚᱢᱳᱫ ᱜᱚᱢᱠᱮ ᱡᱟᱦᱟᱸ ᱞᱮᱠᱟ ᱦᱤᱥᱟᱹᱵ ᱛᱮ ᱞᱟᱹᱭᱮᱫ ᱛᱟᱦᱮᱱᱟ, ᱱᱤᱛᱚᱜ ᱠᱤᱪᱷᱩ ᱜᱷᱟᱹᱲᱤᱡ ᱞᱟᱦᱟ ᱨᱮᱜᱮ ᱜᱟᱞᱢᱟᱨᱟᱣ ᱠᱟᱱ ᱛᱟᱦᱮᱱᱤᱧ ᱵᱤᱨᱥᱟᱹ ᱦᱟᱸᱥᱫᱟ ᱜᱚᱢᱠᱮ ᱥᱟᱞᱟᱜ, ᱩᱱᱤ ᱟᱡ ᱮ ᱞᱟᱹᱭ ᱥᱚᱫᱚᱨᱮᱫ ᱛᱟᱦᱮᱱᱮ ᱪᱮᱫ ᱞᱮᱠᱟ ᱦᱤᱥᱟᱹᱵ ᱛᱮ ᱰᱷᱮᱨ ᱫᱟᱣ ᱵᱟᱭ ᱧᱟᱢ ᱟᱠᱟᱫ ᱡᱮᱮᱢᱮᱢ ᱱᱤᱭᱟᱹ ᱫᱷᱟᱣ ᱯᱟᱞᱮᱱ ᱟᱡ ᱟᱠᱚ ᱯᱟᱥᱴᱟ ᱥᱮᱱ ᱠᱷᱚᱱ, ᱢᱮᱱᱫᱚ ᱡᱮᱮᱢᱮᱢ ᱯᱟᱥᱴᱟ ᱥᱮᱱ ᱠᱷᱚᱱ ᱠᱩᱨᱩᱢᱩᱴᱩ ᱦᱩᱭᱩᱜᱼᱟ᱾ ᱱᱤᱛᱚᱜ ᱠᱚᱨᱳᱱᱟ ᱠᱷᱟᱹᱛᱤᱨ ᱛᱮ ᱮᱴᱠᱮᱴᱚᱬᱮ ᱥᱤᱨᱡᱟᱹᱣ ᱟᱠᱟᱱᱟ, ᱞᱚᱜᱚᱱ ᱜᱮ ᱱᱚᱣᱟ ᱠᱚ ᱦᱩᱭᱩᱜᱼᱟ᱾ ᱯᱨᱚᱢᱳᱫ ᱜᱚᱢᱠᱮ, ᱢᱤᱫ ᱞᱮᱠᱟᱱᱟᱜ ᱡᱟᱦᱟᱸ ᱱᱚᱜᱼᱚᱭ ᱱᱚᱣᱟ ᱮᱴᱠᱮᱴᱚᱬᱮ ᱠᱚᱦᱚᱸ ᱧᱮᱞᱚᱜ ᱠᱟᱱᱟ, ᱱᱚᱜᱼᱚᱭ ᱱᱚᱣᱟ ᱠᱚ ᱢᱤᱫᱴᱟᱝ ᱢᱟᱨᱟᱝ ᱮᱴᱠᱮᱴᱚᱬᱮ ᱠᱟᱱᱟ᱾ ᱱᱤᱛᱚᱜ ᱵᱮᱲᱟ ᱨᱮ ᱥᱚᱨᱠᱟᱨ ᱰᱷᱮᱨ ᱫᱟᱣ ᱵᱟᱭ ᱧᱟᱢ ᱟᱠᱟᱫᱼᱟ, ᱱᱚᱣᱟ ᱠᱚ ᱢᱮᱱ ᱛᱤᱱᱟᱹᱜ ᱡᱚᱛᱷᱟᱛᱟ? ᱟᱨ ᱡᱟᱦᱟᱸ ᱞᱮᱠᱟ ᱦᱤᱥᱟᱹᱵ ᱛᱮ ᱥᱤᱠᱪᱷᱟ ᱵᱮᱵᱚᱥᱛᱷᱟ ᱠᱟᱛᱷᱟ ᱞᱟᱹᱭᱩᱜ ᱠᱟᱱ ᱛᱟᱦᱮᱸᱱ, ᱚᱱᱟ ᱠᱚᱨᱮᱱᱟᱜ ᱠᱟᱛᱷᱟ ᱦᱚᱸ ᱢᱮᱱᱟᱜᱼᱟ᱾ ᱚᱱᱟ ᱥᱟᱶ ᱥᱟᱶᱛᱮ ᱮᱴᱟᱜ ᱛᱤᱠᱪᱷᱟᱹ ᱨᱮᱱᱟᱜ ᱡᱟᱦᱟᱸ ᱢᱮᱱᱟᱜᱼᱟ, ᱦᱮᱞᱛᱷ ᱰᱤᱯᱟᱨᱴᱢᱮᱱᱴ ᱨᱮᱱᱟᱜ ᱠᱟᱛᱷᱟ ᱦᱩᱭᱮᱱ, ᱡᱟᱦᱟᱸ ᱛᱤᱱᱟᱹᱜ ᱩᱛᱱᱟᱹᱣ ᱨᱮᱱᱟᱜ ᱠᱟᱹᱢᱤ ᱦᱩᱭᱮᱱ, ᱥᱟᱱᱟᱢ ᱰᱮᱵᱷᱞᱚᱯᱢᱮᱱᱴ ᱠᱟᱹᱢᱤ ᱤᱫᱤ ᱠᱟᱛᱮᱱ ᱪᱮᱫ ᱞᱮᱠᱟ ᱱᱤᱛᱚᱜ ᱟᱹᱭᱠᱟᱹᱜ ᱠᱟᱱᱟ ᱡᱷᱟᱲᱠᱷᱚᱸᱰ ᱨᱮᱱᱟᱜ ᱦᱟᱞᱚᱛ? ᱟᱪᱪᱷᱟ, ᱚᱱᱟ ᱞᱟᱦᱟᱨᱮ ᱢᱤᱫᱴᱮᱱ ᱞᱤᱧ ᱴᱚᱠᱟᱣ ᱵᱮᱱᱟ ᱟᱵᱮᱱ᱾ ᱦᱮᱞᱳ᱾ ᱮᱠᱟᱞ ᱜᱮ ᱜᱚᱢᱠᱮ᱾ ᱟᱹᱞᱤᱧ ᱫᱚ ᱮᱠᱪᱩᱭᱮᱞᱤ ᱟᱹᱞᱤᱧ ᱨᱟᱡᱽᱢᱟᱞ ᱯᱚᱨᱤᱭᱳᱡᱚᱱᱟ ᱚᱠᱟ ᱵᱤᱥᱛᱷᱟᱯᱚᱱ ᱥᱚᱢᱵᱚᱱᱫᱷᱮ ᱡᱟᱹᱥᱛᱤ ᱫᱚᱞᱤᱧ ᱠᱟᱹᱢᱤᱭᱮᱫᱟ᱾ ᱟᱫᱚ ᱵᱤᱥᱛᱷᱟᱯᱚᱱ ᱵᱟᱨᱮᱛᱮ ᱱᱟᱥᱮ ᱢᱤᱫ ᱵᱟᱨ ᱠᱟᱛᱷᱟ ᱞᱤᱧ ᱥᱮᱭᱟᱨ ᱞᱤᱧ ᱢᱮᱱᱮᱫ ᱠᱟᱱ ᱛᱟᱦᱮᱸᱫ ᱡᱮ ᱟᱵᱮᱱᱟᱜ ᱪᱮᱱᱮᱞ ᱢᱟᱫᱽᱫᱷᱚᱢ ᱛᱮ ᱱᱚᱣᱟ ᱡᱷᱟᱲᱠᱷᱚᱸᱰ ᱫᱤᱥᱚᱢ ᱨᱮᱱ, ᱯᱨᱚᱫᱮᱥ ᱨᱮᱱ ᱟᱵᱚ ᱟᱹᱫᱤᱵᱟᱹᱥᱤ ᱠᱚ ᱢᱤᱫ ᱵᱟᱨᱭᱟ ᱢᱮᱥᱮᱡᱽ ᱞᱤᱧ ᱠᱩᱞ ᱞᱤᱧ ᱢᱮᱱᱮᱫ ᱡᱚᱝ ᱠᱟᱱᱟ᱾ ᱟᱵᱮᱱ ᱟᱜᱟᱨ ᱵᱮᱱ ᱢᱮᱱ ᱠᱷᱟᱱ ᱢᱤᱫ ᱵᱟᱨ ᱠᱟᱛᱷᱟ ᱚᱱᱟ ᱵᱟᱨᱮᱛᱮ ᱱᱟᱥᱮ ᱞᱤᱧ ᱨᱚᱲᱟ᱾ ᱢᱟ ᱜᱚᱢᱠᱮ, ᱞᱟᱹᱭ ᱫᱟᱲᱮᱭᱟᱜᱼᱟ ᱵᱤᱱ, ᱟᱹᱵᱤᱱᱟᱜ ᱡᱟᱦᱟᱸ ᱞᱮᱠᱟᱱᱟᱜ ᱢᱤᱫ ᱞᱮᱠᱟᱱᱟᱜ ᱵᱮᱣᱨᱟ ᱢᱮᱱᱟᱜᱼᱟ ᱥᱟᱱᱟᱢ ᱦᱚᱲ ᱠᱚ ᱞᱟᱹᱜᱤᱫ᱾ ᱪᱮᱫᱟᱜ ᱡᱮ ᱟᱵᱚ ᱴᱷᱮᱱ ᱚᱠᱟ ᱵᱤᱥᱛᱷᱟᱯᱚᱱ ᱱᱤᱛᱤ ᱢᱮᱱᱟᱜᱼᱟ ᱱᱤᱛᱚᱜ, ᱪᱟᱦᱮ ᱡᱟᱦᱟᱸᱭ ᱥᱚᱨᱠᱟᱨ ᱜᱮ, ᱚᱱᱟ ᱥᱮ ᱡᱟᱦᱟᱱ ᱢᱚᱛᱞᱚᱵ ᱵᱟᱹᱱᱩᱜᱼᱟ᱾ ᱡᱮ ᱵᱤᱥᱛᱷᱟᱯᱚᱱ ᱱᱤᱛᱤ ᱢᱮᱱᱟᱜᱼᱟ, ᱚᱱᱟ ᱫᱚ ᱟᱹᱰᱤ ᱢᱟᱨᱟᱝ ᱟᱵᱚ ᱞᱟᱹᱜᱤᱫ ᱫᱚ ᱠᱟᱞ ᱠᱟᱱᱟ, ᱴᱷᱤᱠ ᱜᱮᱭᱟ? ᱟᱢ ᱱᱤᱛᱚᱜ ᱩᱫᱟᱦᱚᱨᱚᱱ ᱞᱟᱹᱭ ᱢᱮ, ᱢᱟᱭᱛᱷᱚᱱ ᱰᱮᱢ, ᱢᱟᱭᱛᱷᱚᱱ ᱰᱮᱢ, ᱥᱩᱱᱫᱚᱨ ᱰᱮᱢ, ᱢᱟᱥᱟᱱᱡᱳᱲ ᱰᱮᱢ, आपका बोकारो प्लांट, इसके बाद टाटा जमशेदपुर प्लांट, कम से कम ᱱᱤᱛ ᱫᱷᱟᱹᱵᱤᱡ ᱛᱮ 15-20 ᱦᱟᱡᱟᱨ ᱟᱛᱳ ᱚᱱᱟ ᱨᱮ ᱵᱤᱥᱛᱷᱟᱯᱚᱱ ᱧᱩᱛᱩᱢ ᱛᱮ ᱚᱱᱟ ᱟᱛᱳ ᱪᱟᱞᱟᱣ ᱮᱱᱟ᱾ ᱟᱢ ᱱᱤᱛᱚᱜ ᱥᱚᱨᱠᱟᱨᱤ ᱟᱸᱠᱲᱟ ᱨᱮ ᱚᱱᱟ ᱟᱛᱳ ᱨᱮᱱᱟᱜ ᱠᱷᱳᱡᱽ ᱛᱚᱞᱟᱥ ᱢᱮ, ᱢᱤᱫᱴᱮᱡ ᱵᱟᱢ ᱧᱟᱢ ᱠᱚᱣᱟ᱾ ᱩᱱᱠᱩ ᱵᱤᱥᱛᱷᱟᱯᱤᱛ ᱦᱚᱲ ᱚᱠᱟᱭᱮᱱᱟ ᱠᱚ, ᱩᱱᱠᱩ ᱟᱛᱟ ᱯᱟᱛᱟ ᱵᱟᱹᱱᱩᱜᱼᱟ᱾ ᱟᱨ ᱱᱤᱛ ᱦᱚᱸ ᱵᱤᱥᱛᱷᱟᱯᱚᱱ ᱦᱩᱭᱩᱜ ᱠᱟᱱᱟ, ᱱᱤᱛ ᱦᱚᱸ ᱱᱚᱰᱮ ᱟᱵᱚ ᱨᱟᱡᱽᱢᱚᱦᱚᱞ ᱯᱚᱨᱤᱭᱳᱡᱚᱱᱟ ᱠᱚ ᱵᱤᱥᱛᱷᱟᱯᱚᱱ ᱦᱩᱭᱩᱜ ᱠᱟᱱᱟ, ᱦᱟᱨ ᱮᱠ ᱥᱟᱞ ᱢᱤᱫᱴᱮᱡ ᱟᱛᱳ ᱵᱟᱨ ᱟᱛᱳ᱾ ᱤᱥᱠᱮ ᱵᱟᱫ ᱟᱯᱠᱟ ᱱᱤᱛ ᱫᱩᱢᱠᱟ ᱪᱷᱮᱛᱨᱚ ᱨᱮ ᱚᱠᱟ ᱥᱤᱠᱟᱨᱤ ᱯᱟᱲᱟ ᱠᱟᱱᱟ, ᱚᱸᱰᱮ ᱦᱚᱸ ᱠᱳᱞ ᱢᱟᱭᱤᱱᱥ ᱟᱣᱚᱱᱴᱤᱛ ᱦᱩᱭ ᱠᱟᱱᱟ, ᱭᱟᱱᱤ ᱠᱤ ᱚᱸᱰᱮ ᱦᱚᱸ ᱵᱤᱥᱛᱷᱟᱯᱚᱱ ᱦᱩᱭᱩᱜᱼᱟ᱾ ᱡᱷᱟᱲᱠᱷᱚᱸᱰ ᱨᱮ ᱟᱭᱢᱟ ᱜᱚᱴᱮᱡ ᱠᱷᱟᱫᱟᱱ ᱨᱮᱱᱟᱜ ᱦᱩᱭ ᱠᱟᱱᱟ, ᱟᱵᱨᱟ ᱠᱷᱟᱫᱟᱱ ᱡᱚ ᱵᱷᱤ ᱦᱩᱣᱟ᱾ ᱟᱫᱚ ᱱᱚᱣᱟ ᱵᱤᱥᱛᱷᱟᱯᱚᱱ ᱚᱠᱟ ᱠᱟᱱ, ᱱᱚᱣᱟ ᱫᱚ ᱟᱹᱫᱤᱵᱟᱹᱥᱤ ᱠᱚ ᱞᱟᱹᱜᱤᱫ ᱫᱚ ᱠᱟᱞ ᱠᱟᱱᱟ᱾ ᱚᱱᱟ ᱤᱭᱟᱹᱛᱮ ᱠᱟᱞ ᱠᱟᱱᱟ ᱡᱮ ᱡᱟᱢᱤᱱ ᱢᱟ ᱟᱹᱫᱤᱵᱟᱹᱥᱤᱭᱟᱜ ᱪᱟᱞᱟᱜ ᱠᱟᱱᱟ, ᱡᱟᱢᱤᱱ ᱢᱟ ᱣᱟᱯᱟᱥ ᱦᱚᱸ ᱵᱟᱝ ᱦᱩᱭᱩᱜ ᱠᱟᱱᱟ᱾ ᱚᱠᱟ ᱱᱤᱛᱚᱜ ᱵᱤᱥᱛᱷᱟᱯᱚᱱ ᱱᱤᱛᱤ ᱟᱫᱷᱟᱨ ᱛᱮ ᱡᱟᱢᱤᱱ ᱣᱟᱯᱟᱥ ᱵᱟᱝ ᱦᱩᱭᱩᱜ ᱠᱟᱱᱟ᱾ ᱟᱨ ᱫᱩᱥᱨᱤ ᱵᱟᱛ, ᱚᱠᱟ ᱠᱚ ᱵᱤᱥᱛᱷᱟᱯᱤᱛ ᱮᱫ ᱠᱚ, ᱚᱸᱰᱮᱱᱟᱜ ᱢᱚᱴᱮᱥᱚᱱ ᱵᱟᱝ ᱦᱩᱭᱩᱜᱼᱟ, ᱨᱮᱡᱤᱥᱴᱟᱨ 2 ᱨᱮ ᱚᱸᱰᱮ ᱮᱱᱴᱨᱤ ᱵᱟᱝ ᱦᱩᱭᱩᱜᱼᱟ, ᱭᱟᱱᱤ ᱠᱤ ᱚᱸᱰᱮ ᱠᱷᱚᱱ ᱯᱚᱨᱪᱟ ᱵᱟᱠᱚ ᱧᱟᱢᱟ᱾ ᱛᱚ ᱜᱟᱯᱟ ᱠᱟᱱ ᱦᱤᱡᱩᱜ ᱠᱟᱱ ᱯᱤᱲᱦᱤ ᱠᱚ ᱞᱟᱹᱜᱤᱫ ᱱᱤᱛ ᱢᱟ ᱠᱤᱥᱤ ᱯᱨᱚᱠᱟᱨ ᱵᱮᱱᱟᱜ ᱠᱟᱱ ᱛᱟᱠᱚᱣᱟ, ᱵᱚᱝᱥᱟᱵᱚᱞᱤ ᱡᱟᱹᱛᱤ ᱟᱹᱫᱤᱵᱟᱹᱥᱤ ᱡᱚ ᱵᱮᱱᱟᱜ ᱠᱟᱱᱟ, ᱦᱤᱡᱩᱜ ᱠᱟᱱ ᱴᱟᱭᱤᱢ ᱞᱟᱹᱜᱤᱫ ᱫᱚ ᱩᱱᱠᱩ ᱫᱚᱠᱚ ᱨᱤᱯᱷᱤᱭᱩᱡᱤᱜᱼᱟ, ᱭᱟᱱᱤ ᱠᱤ ᱣᱳ ᱤᱱᱰᱤᱭᱟᱱ ᱱᱟᱦᱤᱸ ᱠᱟᱦᱞᱟᱭᱮᱜᱟ, ᱩᱱᱤ ᱤᱱᱰᱤᱭᱟᱱ ᱵᱟᱭ ᱞᱮᱠᱷᱟᱜᱼᱟ, ᱩᱱᱤ ᱡᱷᱟᱲᱠᱷᱚᱸᱰ ᱨᱟᱡᱽ ᱪᱮᱫᱟᱜ ᱩᱱᱤᱭᱟᱜ ᱰᱚᱠᱩᱢᱮᱱᱴ ᱪᱟᱵᱟ ᱩᱛᱟᱹᱨᱚᱜᱼᱟ᱾ ᱪᱮᱫᱟᱜ ᱡᱮ ᱱᱚᱣᱟ ᱮᱠᱟᱞ ᱜᱮ, ᱮᱠᱟᱞ ᱜᱮ, ᱡᱟᱦᱟᱸ ᱠᱟᱛᱷᱟᱢ ᱞᱟᱹᱭ ᱠᱟᱜᱼᱟ ᱜᱚᱢᱠᱮ, ᱢᱤᱫᱴᱟᱝ ᱟᱹᱰᱤ ᱢᱟᱨᱟᱝ ᱢᱤᱫᱴᱟᱝ ᱠᱟᱛᱷᱟ ᱠᱟᱱ ᱜᱮᱭᱟ᱾ ᱱᱚᱣᱟ ᱤᱫᱤ ᱠᱟᱛᱮ ᱮᱠᱟᱞ ᱪᱟᱨᱪᱟ ᱞᱟᱹᱠᱛᱤᱜ ᱠᱟᱱᱟ᱾ ᱢᱤᱫ ᱫᱤᱱ ᱦᱤᱞᱳᱜ ᱥᱟᱢᱮᱞᱟᱭ ᱥᱟᱺᱦᱤᱡ ᱛᱮ ᱱᱚᱣᱟ ᱵᱟᱵᱚᱛ ᱛᱮ ᱜᱟᱞᱚᱪ ᱦᱩᱭᱩᱜᱼᱟ᱾ ᱠᱟᱹᱡ ᱛᱮᱞᱟᱝ ᱡᱩᱫᱤ ᱱᱚᱣᱟ ᱨᱮᱱᱟᱜ ᱛᱮᱞᱟ ᱛᱟᱦᱮᱸ ᱠᱚᱜᱼᱟ ᱵᱤᱨᱥᱟ ᱦᱟᱸᱥᱫᱟ ᱜᱚᱢᱠᱮ ᱴᱷᱮᱱ, ᱱᱚᱣᱟ ᱵᱟᱵᱚᱛ ᱛᱮ ᱡᱟᱦᱟᱸᱧ ᱞᱟᱹᱭᱟ, ᱡᱟᱦᱟᱸ ᱱᱤᱛᱚᱜ ᱫᱷᱟᱹᱵᱤᱡ ᱛᱮ ᱵᱤᱥᱛᱷᱟᱯᱚᱱ ᱱᱤᱛᱤ ᱢᱮᱱᱟᱜᱼᱟ, ᱚᱱᱟ ᱵᱟᱵᱚᱛ ᱛᱮ ᱟᱡᱟᱜ ᱵᱟᱲᱟᱭ ᱮᱠᱟᱞ ᱜᱮ ᱛᱟᱦᱮᱸ ᱠᱚᱜᱼᱟ᱾ ᱪᱮᱫᱟᱜ ᱠᱟᱹᱡ ᱛᱮᱞᱟᱝ ᱡᱟᱦᱟᱸ ᱞᱮᱠᱟ ᱞᱟᱹᱭᱮᱫ ᱛᱟᱦᱮᱱ, JMM ᱥᱚᱨᱠᱟᱨ ᱥᱟᱞᱟᱜ ᱡᱚᱯᱲᱟᱣ ᱦᱚᱸ ᱟᱠᱚᱣᱟᱜ ᱢᱮᱱᱟᱜ ᱜᱮᱭᱟ᱾ ᱵᱤᱨᱥᱟ ᱦᱟᱸᱥᱫᱟ ᱜᱚᱢᱠᱮ, ᱵᱤᱥᱛᱷᱟᱯᱚᱱ ᱱᱤᱛᱤ ᱤᱫᱤ ᱠᱟᱛᱮᱱ ᱟᱢᱟᱜ ᱪᱮᱫ ᱞᱮᱠᱟ ᱩᱭᱦᱟᱹᱨ ᱢᱮᱱᱟᱜᱼᱟ? ᱱᱤᱛᱚᱜ ᱡᱟᱦᱟᱸ ᱢᱮᱱᱟᱜᱼᱟ, ᱚᱱᱟ ᱚᱱᱠᱟ ᱜᱮ ᱛᱟᱦᱮᱱ ᱞᱟᱹᱠᱛᱤ ᱥᱮ ᱱᱚᱣᱟ ᱵᱚᱫᱚᱞᱚᱜ ᱞᱟᱹᱠᱛᱤ ᱠᱟᱱᱟ ᱫᱷᱤᱱᱟᱹᱝ ᱵᱤᱫᱟᱹᱞ ᱨᱮ ᱥᱟᱱᱟᱢ ᱦᱚᱲᱟᱜ ᱱᱟᱯᱟᱭ ᱞᱟᱹᱜᱤᱫ ᱛᱮ, ᱵᱷᱟᱹᱞᱟᱹᱭ ᱞᱟᱹᱜᱤᱫ ᱛᱮ? ᱵᱤᱥᱛᱷᱟᱯᱚᱱ ᱨᱮᱭᱟᱜ ᱢᱟᱢᱞᱟ ᱫᱚ ᱵᱚᱦᱩᱛ ᱜᱟᱢᱵᱷᱤᱨ ᱠᱟᱱᱟ, ᱡᱷᱟᱲᱠᱷᱚᱸᱰ ᱫᱚ᱾ ᱟᱨ ᱱᱚᱣᱟ ᱟᱯᱮᱭᱟᱜ ᱢᱤᱫᱴᱟᱝ ᱮᱡᱮᱱᱰᱟ ᱠᱟᱱᱟ᱾ ᱜᱚᱢᱠᱮ, ᱱᱚᱣᱟ ᱛᱤᱧ ᱡᱚᱠᱷᱚᱱ ᱫᱩᱨᱜᱟ ᱥᱚᱨᱮᱱ ᱥᱮᱱᱮ ᱵᱮᱱᱟᱣ ᱮᱱᱟ, ᱱᱚᱣᱟ ᱢᱤᱫᱴᱟᱝ ᱮᱡᱮᱱᱰᱟ ᱠᱟᱱ ᱛᱟᱯᱮᱭᱟ, ᱚᱱᱟ ᱠᱷᱟᱹᱛᱤᱨ ᱤᱧ ᱠᱩᱠᱞᱤᱧ ᱫᱚᱦᱚ ᱟᱠᱟᱫᱟ᱾ सबसे पहला एजेंडा ᱠᱟᱱ ᱛᱟᱞᱮᱭᱟ ᱵᱤᱥᱛᱷᱟᱯᱚᱱ᱾ इसलिए कि ᱵᱤᱥᱛᱷᱟᱯᱚᱱ ᱡᱮᱛᱱᱟ ᱟᱵᱚ ᱦᱚᱲ ᱠᱚ ᱛᱤᱛᱤᱨ ᱵᱤᱛᱤᱨ ᱠᱟᱱᱟ, ᱡᱮᱛᱱᱟ ᱦᱚᱲᱟᱜ ᱡᱟᱭᱜᱟ ᱡᱟᱢᱤᱱ ᱠᱟᱱᱟ, ᱚᱱᱟ ᱢᱟᱨᱟᱝ ᱫᱚ ᱡᱷᱟᱲᱠᱷᱚᱸᱰ ᱞᱟᱹᱜᱤᱫ ᱫᱚ ᱠᱳᱭ ᱥᱚᱢᱚᱥᱭᱟ ᱜᱮ ᱵᱟᱹᱱᱩᱜᱼᱟ᱾ ᱟᱨ ᱡᱷᱟᱲᱠᱷᱚᱸᱰ ᱨᱮᱫᱚ ᱵᱩᱡᱽ ᱢᱮ ᱠᱤ ᱡᱮᱭᱥᱮ ᱡᱟᱭᱜᱟ ᱡᱟᱢᱤᱱ PCL, Tata, NTPC, ᱪᱟᱦᱮ ᱡᱤᱱᱫᱟᱞ, ᱪᱟᱦᱮ ᱢᱤᱛᱟᱞ, ᱥᱚᱵ ᱦᱟᱛᱟᱣ ᱠᱮᱫᱟ᱾ ᱟᱨ ᱦᱟᱛᱟᱣ ᱠᱮᱫᱟ ᱟᱨ ᱡᱮᱞᱮᱠᱟ ᱱᱚᱠᱨᱤ ᱪᱟᱹᱠᱨᱤ ᱟᱨ ᱨᱳᱡᱽᱜᱟᱨ ᱧᱟᱢ ᱪᱟᱦᱤᱭᱮ, ᱚᱱᱟ ᱞᱮᱠᱟ ᱡᱷᱟᱲᱠᱷᱚᱸᱰ ᱨᱮ ᱵᱟᱞᱮ ᱧᱟᱢ ᱞᱮᱫᱟ᱾ ᱟᱨ ᱡᱟᱭᱜᱟ ᱡᱟᱢᱤᱱ ᱫᱚ ᱟᱞᱮ ᱡᱮᱞᱮᱠᱟ ᱱᱤᱛᱚᱜ ᱯᱟᱲᱦᱟᱣ ᱠᱟᱛᱮ ᱞᱮ ᱦᱮᱡ ᱮᱱᱟ, ᱟᱞᱮ ᱠᱚ ᱞᱟᱦᱟ ᱯᱤᱲᱦᱤ ᱫᱚ ᱵᱟᱠᱚ ᱯᱟᱲᱦᱟᱣ ᱟᱠᱟᱱ ᱛᱟᱦᱮᱸᱫ᱾ ᱩᱱᱠᱩ ᱫᱚ ᱚᱠᱚᱭ ᱵᱚᱛᱚᱨ ᱛᱮᱠᱚ ᱫᱟᱹᱲ ᱠᱮᱫᱟ ᱟᱥᱟᱢ ᱠᱚ ᱥᱮᱫ, ᱟᱨ ᱚᱠᱚᱭ ᱫᱚ ᱵᱚᱛᱚᱨ ᱛᱮᱠᱚ ᱫᱟᱹᱲ ᱠᱮᱫᱟ ᱫᱤᱞᱞᱤ᱾ ᱛᱚ ᱚᱱᱠᱟ ᱠᱟᱛᱮ ᱥᱚᱵ ᱦᱚᱲ ᱱᱚᱰᱮ ᱠᱷᱚᱱ ᱠᱚ, ᱢᱚᱛᱞᱚᱵ ᱠᱚ ᱫᱟᱹᱲ ᱠᱮᱫᱟ ᱵᱚᱛᱚᱨ ᱛᱮ᱾ ᱤᱥᱞᱤᱭᱮ ᱠᱤ ᱡᱚ ᱢᱟᱞᱴᱤᱱᱮᱥᱱᱟᱞ ᱠᱳᱢᱯᱟᱱᱤ ᱛᱟᱦᱮᱸ ᱠᱟᱱᱟ, ᱛᱚ ᱥᱚᱨᱠᱟᱨ ᱪᱮᱫ ᱪᱤᱠᱟᱹ ᱠᱮᱫᱟ, ᱚᱱᱟᱨᱮ ᱯᱩᱞᱤᱥ ᱜᱩᱞᱤ ᱪᱟᱞᱟᱣ ᱦᱚᱪᱚ ᱠᱮᱫᱟ, ᱞᱟᱴᱷᱤ ᱪᱟᱞᱟᱣ ᱦᱚᱪᱚ ᱠᱮᱫᱟ, ᱵᱚᱛᱚᱨ ᱦᱚᱪᱚ ᱠᱮᱫ ᱠᱚᱣᱟᱭ᱾ ᱟᱨ ᱱᱚᱰᱮ ᱠᱷᱚᱱ ᱚᱱᱟ ᱵᱚᱛᱚᱨ ᱛᱮᱠᱚ ᱫᱟᱹᱲ ᱠᱮᱫᱟ ᱡᱟᱭᱜᱟ ᱡᱚᱢᱤᱱ ᱤᱠᱟᱹ ᱤᱠᱟᱹᱛᱮ᱾ ᱟᱨ ᱱᱤᱛᱚᱜ ᱛᱷᱚᱲᱟ ᱵᱚᱦᱩᱛ ᱟᱞᱮ ᱞᱮ ᱦᱮᱡ ᱠᱟᱱᱟ, ᱛᱚ ᱟᱞᱮ ᱚᱱᱟ ᱵᱤᱥᱛᱷᱟᱯᱚᱱ ᱨᱮᱜᱮ ᱞᱮ ᱛᱟᱯᱟᱢ ᱠᱟᱱᱟ᱾ ᱟᱨ ᱵᱤᱥᱛᱷᱟᱯᱚᱱ ᱫᱚ ᱥᱚᱢᱚᱥᱭᱟ ᱪᱮᱫ ᱠᱟᱱᱟ ᱠᱤ ᱡᱟᱦᱟᱸᱭᱟᱜ ᱜᱚᱨᱢᱮᱱᱴ ᱜᱮ ᱵᱟᱹᱱᱩᱜ ᱠᱷᱟᱱ, ᱚᱱᱟ ᱫᱚ ᱵᱤᱥᱛᱷᱟᱯᱚᱱ ᱞᱮᱠᱟᱛᱮ ᱜᱮᱠᱚ ᱦᱤᱡᱩᱜ ᱠᱟᱱᱟ, ᱜᱚᱨᱢᱮᱱᱴ ᱠᱚ ᱵᱮᱱᱟᱣ ᱮᱫᱟ᱾ ᱟᱨ ᱵᱟᱫᱽ ᱨᱮ ᱢᱟᱞᱴᱤᱱᱮᱥᱱᱟᱞ ᱠᱳᱢᱯᱟᱱᱤ ᱥᱟᱶᱛᱮ ᱩᱱᱠᱩ ᱠᱚ ᱧᱟᱯᱟᱢᱚᱜ ᱠᱟᱱᱟ᱾ ᱟᱨ ᱤᱥᱠᱮ ᱵᱟᱫ ᱩᱱᱠᱩᱣᱟᱜ ᱦᱚᱸ ᱡᱚ ᱵᱤᱥᱛᱷᱟᱯᱚᱱ ᱨᱮᱭᱟᱜ ᱢᱟᱢᱞᱟ ᱦᱮᱱᱟᱜ, ᱩᱱᱠᱩ ᱠᱚ ᱫᱟᱵᱟᱣ ᱮᱫᱟ᱾ ᱛᱚ ᱱᱤᱛᱚᱜ ᱡᱚ ᱟᱞᱮ ᱞᱮ ᱵᱮᱱᱟᱣ ᱟᱠᱟᱫ ᱫᱩᱨᱜᱟ ᱥᱚᱨᱮᱱ ᱥᱮᱱᱟ, ᱚᱱᱟ ᱠᱚ ᱞᱟᱹᱭ ᱠᱟᱛᱮ ᱜᱮᱞᱮ ᱵᱮᱱᱟᱣ ᱟᱠᱟᱫᱼᱟ ᱠᱤ ᱵᱟᱝ ᱥᱟᱢᱟᱡᱤᱠ ᱥᱚᱝᱜᱚᱴᱷᱚᱱ ᱛᱮᱵᱚᱱ ᱛᱟᱯᱟᱢᱟ, ᱫᱚ ᱵᱷᱳᱴ ᱨᱮᱭᱟᱜ ᱨᱟᱡᱽᱱᱤᱛᱤ ᱫᱚ ᱵᱟᱝ, ᱱᱚᱣᱟ ᱥᱚᱢᱚᱥᱭᱟ ᱨᱮᱭᱟᱜ ᱵᱚᱱ ᱨᱟᱡᱽᱱᱤᱛᱟ᱾ ᱡᱮᱞᱮᱠᱟ ᱡᱷᱟᱲᱠᱷᱚᱸᱰ ᱫᱤᱥᱚᱢ ᱨᱮ ᱥᱚᱢᱚᱥᱭᱟ ᱵᱟᱲᱦᱟᱣ ᱤᱫᱤᱜ ᱠᱟᱱᱟ, ᱠᱟᱨᱚᱱ ᱠᱟᱱᱟ, ᱢᱩᱞ ᱠᱟᱨᱚᱱ ᱠᱟᱱᱟ ᱥᱤᱪᱪᱷᱟ᱾ ᱛᱚ ᱵᱟᱝ ᱠᱚ ᱯᱟᱲᱦᱟᱣ ᱞᱤᱠᱷᱟᱹᱣ ᱞᱮᱱᱟ ᱥᱚᱢᱚᱭ ᱨᱮ, ᱚᱱᱟ ᱪᱚᱞᱛᱮ ᱛᱮ ᱜᱚᱝᱠᱮ, ᱢᱩᱞ ᱠᱟᱨᱚᱱ ᱱᱚᱣᱟ ᱠᱟᱱᱟ, ᱢᱮᱱᱠᱷᱟᱱ ᱟᱯᱮᱭᱟᱜ ᱮᱡᱮᱱᱰᱟ ᱨᱮ ᱵᱟᱹᱱᱩᱜᱼᱟ᱾ ᱢᱩᱞ ᱠᱟᱨᱚᱱ ᱱᱚᱣᱟ ᱠᱟᱱᱟ, ᱢᱮᱱᱠᱷᱟᱱ ᱟᱯᱮᱭᱟᱜ ᱮᱡᱮᱱᱰᱟ ᱨᱮ ᱵᱟᱝ ᱛᱟᱦᱮᱸ ᱠᱟᱱᱟ᱾ ᱤᱱᱟᱹ ᱨᱮᱦᱚᱸ ᱢᱤᱫᱴᱟᱝ ᱱᱟᱯᱟᱭ ᱠᱟᱛᱷᱟ ᱟᱢᱮᱢ ᱞᱟᱹᱭ ᱥᱚᱫᱚᱨ ᱠᱮᱫ ᱫᱚ, ᱢᱩᱞ ᱚᱡᱮ ᱡᱟᱦᱟᱸ ᱠᱟᱱᱟ, ᱱᱚᱣᱟ ᱫᱚ ᱡᱟᱦᱟᱸ ᱥᱮᱪᱮᱫ, ᱥᱤᱠᱥᱟ, ᱮᱡᱩᱠᱮᱥᱚᱱ ᱠᱟᱛᱷᱟᱢ ᱢᱮᱱᱮᱜᱼᱟ, ᱮᱡᱮᱱᱰᱟ ᱨᱮ ᱦᱮᱱᱟᱜ ᱛᱟᱞᱮ ᱜᱮᱭᱟ᱾ ᱦᱮᱸ᱾ ᱠᱟᱹᱡ ᱛᱟᱞᱟᱝ ᱛᱟᱭᱚᱢ ᱫᱟᱨᱟᱢ᱾ ᱮᱡᱮᱱᱰᱟ ᱨᱮ ᱦᱮᱱᱟᱜ ᱛᱟᱞᱮ ᱜᱮᱭᱟ᱾ ᱮᱠᱟᱞ ᱜᱮ ᱜᱚᱝᱠᱮ᱾ ᱮᱡᱮᱱᱰᱟ ᱨᱮ ᱦᱮᱱᱟᱜ ᱛᱟᱞᱮ ᱜᱮᱭᱟ, ᱞᱮᱠᱤᱱ ᱵᱤᱥᱛᱷᱟᱯᱚᱱ ᱫᱚ ᱵᱷᱚᱭᱟᱵᱚᱦ ᱨᱩᱯ ᱮ ᱦᱟᱛᱟᱣ ᱠᱟᱜᱼᱟ᱾ ᱚᱱᱟ ᱪᱚᱞᱛᱮ ᱛᱮ 1 ᱱᱚᱢᱵᱚᱨ ᱞᱮ ᱵᱮᱱᱟᱣ ᱠᱟᱜᱼᱟ ᱵᱤᱥᱛᱷᱟᱯᱚᱱ ᱫᱚ᱾ ᱞᱮᱠᱤᱱ ᱥᱤᱪᱪᱷᱟ ᱫᱚ ᱵᱩᱡᱽ ᱢᱮ ᱢᱩᱞ ᱠᱟᱨᱚᱱ ᱠᱟᱱᱟ᱾ ᱱᱤᱛᱚᱜ ᱫᱚ ᱛᱟᱯᱟᱢ ᱠᱟᱱᱟ ᱟᱨ ᱥᱚᱵ ᱫᱷᱤᱨᱮ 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 ᱮᱡᱩᱠᱮᱴᱮᱰᱚᱜ ᱠᱟᱱᱟ ᱡᱷᱟᱲᱠᱷᱚᱸᱰ ᱦᱚᱸ᱾ ᱟᱨ ᱡᱮ ᱞᱮᱠᱟ ᱠᱚ ᱟᱵᱚᱱ ᱦᱚᱲ ᱦᱚᱯᱚᱱ ᱠᱚ ᱯᱟᱲᱦᱟᱣ ᱞᱤᱠᱷᱟᱹᱜ ᱠᱟᱱᱟ, ᱩᱱᱠᱩ ᱱᱤᱛᱚᱜ ᱠᱚ ᱟᱹᱠᱤᱞ ᱮᱫᱟ ᱠᱤ ᱵᱟᱝ ᱤᱧᱟᱹᱜ ᱚᱫᱷᱤᱠᱟᱨ ᱫᱚ ᱠᱩᱪ ᱟᱨ ᱠᱟᱱᱟ, ᱟᱨ ᱤᱧ ᱵᱟᱵᱟ ᱫᱟᱫᱟ ᱛᱚ ᱤᱧ ᱡᱟᱭᱜᱟ ᱡᱚᱢᱤᱱ ᱠᱚ ᱨᱮᱡ ᱠᱮᱫ ᱠᱚᱣᱟ, ᱱᱤᱛᱚᱜ ᱡᱟᱭᱜᱟ ᱡᱚᱢᱤᱱ ᱟᱫᱷᱟ ᱪᱟᱵᱟᱭᱮᱱᱟ ᱟᱨ ᱟᱫᱷᱟ ᱵᱟᱪᱞᱟᱣ ᱠᱟᱱᱟ᱾ ᱡᱚ ᱚᱫᱷᱤᱠᱟᱨ ᱧᱟᱢ ᱨᱮᱭᱟᱜ ᱛᱟᱦᱮᱸ ᱠᱟᱱᱟ, ᱚᱱᱟ ᱵᱟᱞᱮ ᱧᱟᱢ ᱞᱮᱫᱟ᱾ ᱛᱚ ᱱᱤᱛᱚᱜ ᱡᱷᱟᱲᱠᱷᱚᱸᱰᱤ ᱦᱚᱲ ᱞᱮ ᱜᱩᱞᱜᱩᱞᱟᱜ ᱠᱟᱱᱟ ᱠᱤ ᱵᱟᱝ ᱨᱟᱜᱟᱲ ᱠᱟᱛᱮ ᱟᱱᱫᱳᱞᱚᱱ ᱨᱮᱭᱟᱜ ᱦᱮᱱᱟᱜᱼᱟ᱾ ᱟᱨ ᱟᱜᱟᱨ ᱟᱞᱮ ᱯᱟᱹᱦᱤᱞ ᱨᱮᱜᱮ ᱞᱮ ᱥᱤᱪᱪᱷᱟ ᱞᱮ ᱦᱟᱛᱟᱣ ᱠᱮᱭᱟ, ᱛᱚ ᱛᱤᱦᱤᱧ ᱨᱮᱭᱟᱜ ᱚᱱᱟ ᱥᱛᱷᱤᱛᱤ ᱫᱚ ᱵᱟᱝ ᱦᱮᱡ ᱠᱚᱜᱼᱟ᱾ ᱤᱥᱞᱤᱭᱮ ᱠᱤ ᱯᱟᱹᱦᱤᱞ ᱫᱚ ᱫᱤᱥᱚᱢ ᱜᱩᱨᱩ ᱥᱤᱵᱩ ᱥᱚᱨᱮᱱ ᱡᱷᱟᱲᱠᱷᱚᱸᱰ ᱨᱟᱡᱽ ᱛᱟᱯᱟᱢ ᱠᱟᱛᱮ ᱦᱟᱛᱟᱣ ᱠᱮᱫᱟ᱾ ᱩᱱᱤ ᱛᱚ ᱟᱱᱫᱳᱞᱚᱱᱠᱟᱨᱤ ᱦᱚᱲ ᱠᱟᱱᱟᱭ, ᱨᱟᱡᱽᱱᱤᱛᱤᱠ ᱦᱚᱲ ᱛᱚ ᱵᱟᱝ ᱠᱟᱱᱟᱭ᱾ ᱩᱱᱤ ᱛᱚ ᱡᱤᱱᱫᱜᱤ ᱵᱷᱟᱨ ᱤᱢᱟᱱᱫᱟᱨᱤ ᱛᱮ ᱟᱱᱫᱳᱞᱚᱱ ᱠᱮᱫᱟ᱾ ᱟᱨ ᱨᱟᱡᱽᱱᱤᱛᱤᱠ ᱦᱚᱲ ᱩᱱᱤ ᱦᱟᱨ ᱡᱟᱭᱜᱟ ᱨᱮᱠᱚ ᱯᱷᱟᱥᱟᱣ ᱠᱮᱫᱮᱭᱟ᱾ ᱩᱱᱤ ᱥᱟᱶᱛᱮ ᱡᱚ ᱦᱚᱲ ᱜᱮᱠᱚ ᱜᱚᱲᱚ ᱟᱫᱮᱭᱟ, ᱠᱩᱪ ᱱᱟ ᱠᱩᱪ ᱥᱣᱟᱨᱛᱷ ᱨᱮᱠᱚ ᱜᱚᱲᱚ ᱟᱫᱮᱭᱟ ᱟᱨ ᱩᱱᱤ ᱠᱟᱵᱷᱤ ᱥᱚᱨᱠᱟᱨ ᱨᱮ ᱵᱟᱠᱚ ᱛᱟᱦᱮᱸ ᱦᱚᱪᱚ ᱟᱫᱮᱭᱟ᱾ ᱩᱱᱤ ᱵᱟᱲᱟ ᱢᱩᱥᱠᱤᱞ ᱛᱮ ᱡᱷᱟᱲᱠᱷᱚᱸᱰ ᱨᱟᱡᱽ ᱮ ᱟᱞᱟᱜ ᱠᱮᱫᱟ, ᱟᱞᱟᱜ ᱠᱟᱛᱮ ᱵᱟᱫ ᱨᱮᱦᱚᱸ ᱩᱱᱤ ᱵᱟᱠᱚ ᱨᱟᱡᱽ ᱦᱚᱪᱚ ᱟᱫᱮᱭᱟ᱾ ᱱᱚᱜᱼᱚᱭ ᱧᱮᱞ ᱢᱮ, ᱵᱤᱡᱮᱯᱤ ᱢᱟᱱᱮ ᱡᱮᱮᱢᱮᱢ ᱥᱚᱨᱠᱟᱨ ᱱᱤᱛᱚᱜ ᱦᱮᱡ ᱟᱠᱟᱱ ᱠᱷᱟᱱ ᱢᱤᱫᱴᱟᱝ ᱟᱸᱥ ᱢᱮᱱᱟᱜᱼᱟ, ᱚᱱᱟ ᱟᱸᱥ ᱠᱚ ᱯᱩᱨᱟᱹᱜᱼᱟ᱾ ᱟᱨ ᱜᱚᱝᱠᱮ, ᱡᱟᱦᱟᱸ ᱞᱮᱠᱟ ᱦᱤᱥᱟᱹᱵ ᱛᱮᱢ ᱞᱟᱹᱭ, ᱦᱮᱸ, ᱱᱤᱛᱚᱜ ᱡᱟᱦᱟᱸ ᱞᱮᱠᱟ ᱦᱤᱥᱟᱹᱵ ᱛᱮᱢ ᱞᱟᱹᱭ ᱥᱚᱫᱚᱨᱮᱫ ᱛᱟᱦᱮᱱ, ᱢᱮᱱᱮᱫ ᱛᱟᱦᱮᱱᱮᱢ, ᱥᱚᱨᱠᱟᱨ ᱵᱤᱨᱳᱫᱷ ᱛᱮ ᱟᱱᱫᱳᱞᱚᱱ ᱦᱩᱭᱩᱜᱼᱟ᱾ ᱥᱚᱨᱠᱟᱨ ᱢᱟ ᱟᱯᱮᱭᱤᱡ ᱥᱚᱯᱚᱦᱚᱫᱤᱡ ᱜᱮ, ᱟᱯᱮ ᱯᱮ ᱜᱚᱲᱚ ᱦᱚᱸᱯᱮ ᱮᱢᱟᱭ ᱠᱟᱱ ᱜᱮᱭᱟ ᱫᱚ ᱵᱟᱝ, ᱟᱡᱟᱜ ᱡᱟᱦᱟᱸ ᱠᱟᱹᱢᱤ ᱦᱚᱨᱟ ᱠᱚ ᱢᱮᱱᱟᱜᱼᱟ, ᱚᱱᱟᱜᱮ ᱟᱯᱮ ᱜᱨᱟᱣᱩᱱᱰ ᱨᱮᱯᱮ ᱟᱹᱜᱩᱭᱟ, ᱚᱱᱟ ᱫᱚ ᱡᱟᱦᱟᱸ ᱴᱚᱴᱷᱟ ᱴᱚᱴᱷᱟ ᱡᱟᱦᱟᱸ ᱨᱮ ᱵᱟᱝ ᱥᱮᱴᱮᱨ ᱫᱟᱲᱮᱭᱟᱜ ᱠᱟᱱ ᱛᱟᱦᱮᱱ ᱦᱚᱲ ᱠᱚᱴᱷᱮᱱ ᱯᱮ ᱥᱮᱴᱮᱨᱟ᱾ ᱢᱮᱱᱠᱷᱟᱱ ᱱᱤᱛᱚᱜ ᱪᱮᱫ ᱞᱮᱠᱟ ᱱᱚᱣᱟ ᱧᱮᱞᱚᱜ ᱠᱟᱱᱟ? ᱚᱱᱮ ᱚᱱᱟ ᱠᱟᱛᱷᱟ ᱠᱟᱹᱡ ᱵᱩᱡᱷᱟᱹᱣ ᱞᱟᱹᱠᱛᱤ ᱠᱟᱱᱟ᱾ ᱟᱞᱮ ᱛᱚ ᱥᱚᱝᱜᱚᱴᱷᱚᱱ ᱞᱮ ᱵᱮᱱᱟᱣ ᱟᱠᱟᱫᱼᱟ ᱠᱤ ᱟᱜᱟᱨ ᱥᱚᱨᱠᱟᱨ ᱠᱟᱹᱦᱤ ᱨᱮ ᱪᱩᱠ ᱦᱩᱭᱩᱜ ᱠᱟᱱ ᱛᱟᱭᱟ ᱟᱨ ᱵᱟᱭ ᱥᱚᱢᱚᱥᱭᱟ ᱩᱯᱚᱨ ᱛᱟᱠ ᱵᱟᱝ ᱪᱟᱞᱟᱜ ᱠᱟᱱᱟ ᱟᱨ ᱥᱚᱨᱠᱟᱨ ᱠᱚ ᱜᱩᱢᱨᱟᱦ ᱮ ᱠᱟᱱᱟ, ᱡᱤᱥᱮ ᱠᱤ ᱫᱷᱟᱨᱟᱛᱟᱞ ᱨᱮ ᱡᱚ ᱠᱟᱢ ᱦᱩᱭᱩᱜ ᱪᱟᱦᱤᱭᱮ, ᱚᱱᱟ ᱠᱟᱢ ᱵᱟᱝ ᱦᱩᱭᱩᱜ ᱠᱟᱱᱟ ᱟᱨ ᱥᱚᱨᱠᱟᱨ ᱠᱚ ᱜᱩᱢᱨᱟᱦ ᱮ ᱠᱟᱱᱟ ᱠᱤ ᱵᱟᱝ ᱱᱚᱣᱟ ᱠᱟᱢ ᱦᱩᱭᱩᱜ ᱠᱟᱱᱟ, ᱟᱞᱮ ᱥᱚᱨᱠᱟᱨ ᱞᱮ ᱩᱫᱩᱜ ᱟᱭᱟ ᱱᱚᱣᱟ ᱠᱟᱢ ᱠᱤ ᱵᱟᱝ ᱦᱩᱭᱩᱜ ᱠᱟᱱᱟ᱾ ᱥᱚᱨᱠᱟᱨ ᱨᱮ ᱛᱟᱦᱮᱸ ᱠᱟᱛᱮ ᱵᱟᱝ ᱜᱟᱱ ᱫᱟᱲᱮᱭᱟᱜ ᱠᱟᱱ ᱛᱟᱦᱮᱸ, ᱱᱚᱣᱟ ᱢᱤᱫᱴᱟᱝ ᱮᱴᱠᱮᱴᱚᱬᱮ᱾ ᱱᱚᱣᱟ ᱠᱟᱹᱡ ᱛᱟᱞᱟᱝ ᱟᱨ ᱠᱤᱪᱷᱩ ᱜᱟᱱ ᱚᱠᱛᱚ ᱢᱮᱱᱟᱜᱼᱟ, ᱱᱚᱜᱼᱚᱭ ᱱᱚᱣᱟ ᱨᱮᱱᱟᱜ ᱮᱠᱟᱞ ᱜᱮ ᱟᱢ ᱡᱟᱦᱟᱸ ᱠᱟᱛᱷᱟᱢ ᱢᱮᱱ ᱠᱮᱜᱼᱟ, ᱚᱱᱟ ᱵᱩᱡᱷᱟᱹᱣ ᱧᱟᱢ ᱠᱮᱜᱼᱟᱹᱧ, ᱥᱟᱱᱟᱢ ᱦᱚᱲ ᱯᱟᱞᱮ ᱠᱚ ᱵᱩᱡᱷᱟᱹᱣ ᱠᱮᱫ ᱜᱮᱭᱟ, ᱫᱚ ᱵᱟᱝᱟ᱾ ᱟᱯᱮ ᱫᱚ ᱩᱱ ᱡᱚᱠᱷᱚᱱ ᱫᱚ ᱥᱚᱨᱠᱟᱨ ᱜᱚᱲᱚ ᱥᱚᱯᱚᱦᱚᱫ ᱨᱮ, ᱢᱟᱱᱮ ᱱᱤᱛᱚᱜ ᱱᱟᱦᱟᱜ ᱜᱚᱲᱚ ᱥᱚᱯᱚᱦᱚᱫ ᱨᱮ ᱢᱮᱱᱟᱜ ᱯᱮᱭᱟ, ᱡᱟᱦᱟᱸ ᱠᱟᱹᱢᱤ ᱥᱚᱨᱠᱟᱨ ᱴᱷᱮᱱ ᱠᱷᱚᱱ ᱦᱤᱡᱩᱜ ᱠᱟᱱᱟ, ᱵᱟᱝ ᱥᱮᱴᱮᱨᱚᱜ ᱠᱟᱱᱟ ᱦᱚᱲ ᱴᱷᱮᱱ, ᱥᱮᱴᱮᱨ ᱟᱯᱮ᱾ ᱯᱨᱚᱢᱳᱫ ᱦᱮᱢᱵᱨᱚᱢ ᱜᱚᱢᱠᱮ᱾ ᱠᱷᱩᱥᱤ ᱨᱮᱭᱟᱜ ᱵᱟᱛ ᱠᱟᱱᱟ, ᱥᱚᱵᱥᱮ ᱵᱟᱲᱟ ᱠᱷᱩᱥᱤ ᱨᱮᱭᱟᱜ ᱵᱟᱛ ᱠᱟᱱᱟ ᱠᱤ ᱟᱵᱚ ᱦᱚᱲ ᱦᱚᱯᱚᱱᱟᱜ ᱥᱚᱨᱠᱟᱨ ᱵᱮᱱᱟᱣ ᱠᱟᱱᱟ᱾ ᱟᱨ ᱦᱚᱲ ᱦᱚᱯᱚᱱᱟᱜ ᱥᱚᱨᱠᱟᱨ ᱵᱮᱱᱟᱣ ᱠᱟᱱ ᱠᱷᱟᱡ ᱮᱠᱫᱚᱢ ᱦᱚᱲ ᱦᱚᱯᱚᱱᱟᱜ ᱩᱢᱤᱫ ᱡᱟᱜᱟᱣ ᱠᱟᱱᱟ᱾ ᱟᱨ ᱩᱢᱤᱫ ᱡᱟᱜᱟᱣ ᱟᱠᱟᱱ ᱠᱷᱟᱡ ᱫᱚ ᱱᱤᱛᱚᱜ ᱚᱱᱟ ᱪᱚᱞᱛᱮ ᱛᱮ ᱟᱞᱮ ᱞᱮ ᱧᱮᱞ ᱮᱫᱟ ᱠᱤ ᱥᱚᱵ ᱠᱟᱢ ᱫᱚ ᱥᱚᱨᱠᱟᱨ ᱵᱷᱚᱨᱥᱟ ᱦᱚᱸ ᱵᱟᱝ ᱦᱩᱭᱩᱜᱼᱟ᱾ ᱠᱩᱪ ᱠᱟᱢ ᱫᱚ ᱥᱚᱨᱠᱟᱨ ᱟᱭᱱᱟ ᱫᱮᱠᱷᱟᱣ ᱦᱚᱸ ᱡᱟᱹᱨᱩᱨᱤ ᱠᱟᱱᱟ᱾ ᱡᱟᱵ ᱟᱭᱱᱟ ᱵᱟᱞᱮ ᱫᱮᱠᱷᱟᱣᱟ ᱛᱚ ᱥᱚᱨᱠᱟᱨ ᱦᱚᱸ ᱪᱤᱠᱟᱹ ᱵᱩᱡᱷᱟᱹᱣ ᱠᱤ ᱠᱚᱨᱢᱪᱟᱨᱤ ᱥᱟᱦᱮᱵ ᱠᱚ ᱜᱟᱹᱞᱛᱤᱭᱮᱫᱟ, ᱩᱱᱠᱩ ᱠᱚ ᱞᱟᱜᱟᱢ ᱪᱮᱫ ᱞᱮᱠᱟ ᱠᱟᱥᱟᱣ ᱨᱮᱭᱟᱜ ᱦᱮᱱᱟᱜᱼᱟ, ᱚᱱᱟ ᱥᱚᱨᱠᱟᱨ ᱪᱤᱠᱟᱹ ᱵᱩᱡᱷᱟᱹᱣᱟ? ᱟᱞᱮ ᱟᱭᱱᱟ ᱞᱮ ᱫᱮᱠᱷᱟᱣᱮᱭᱟ ᱥᱚᱨᱠᱟᱨ ᱠᱤ ᱵᱟᱝ, ᱚᱫᱷᱤᱠᱟᱨᱤ ᱟᱢ ᱠᱚ ᱜᱚᱢᱨᱟᱦᱮᱫ ᱢᱮᱭᱟ, ᱱᱚᱣᱟ ᱪᱤᱡᱽ ᱨᱮ ᱥᱚᱛᱚᱨᱠ ᱦᱚᱸ᱾ ᱟᱨ ᱡᱚ ᱟᱹᱫᱤᱵᱟᱹᱥᱤ ᱟᱢ ᱵᱟᱲᱟ ᱩᱢᱤᱫ ᱠᱟᱛᱮ ᱥᱚᱨᱠᱟᱨ ᱠᱚ ᱵᱮᱱᱟᱣ ᱟᱠᱟᱫᱼᱟ, ᱟᱜᱟᱨ ᱱᱚᱝᱠᱟᱢ ᱜᱟᱹᱞᱛᱤᱭᱟ, ᱛᱟᱵ ᱠᱷᱟᱡ ᱫᱚ ᱟᱞᱮ ᱦᱚᱸᱛᱚ ᱵᱤᱨᱳᱫᱷ ᱨᱮ ᱞᱮ ᱨᱚᱲᱟ ᱠᱤ ᱵᱟᱝ, ᱱᱚᱣᱟ ᱪᱤᱡᱽ ᱫᱚ ᱜᱟᱞᱟᱛ ᱠᱟᱱᱟ᱾ ᱟᱪᱪᱷᱟ, ᱴᱷᱤᱠ, ᱴᱷᱤᱠ, ᱴᱷᱤᱠ ᱜᱚᱢᱠᱮ, ᱴᱷᱤᱠ᱾ ᱠᱟᱹᱡ ᱛᱟᱞᱟᱝ ᱠᱷᱟᱹᱞᱤ ᱱᱚᱣᱟ ᱨᱮᱱᱟᱜ ᱨᱤᱭᱟᱠᱥᱚᱱ ᱠᱟᱹᱡ ᱛᱟᱞᱟᱝ ᱤᱫᱤ ᱧᱚᱜᱟ᱾ ᱱᱚᱣᱟ ᱯᱨᱚᱢᱳᱫ ᱦᱮᱢᱵᱨᱚᱢ ᱜᱚᱢᱠᱮ ᱡᱚᱯᱲᱟᱣ ᱟᱠᱟᱱᱟᱭ, ᱱᱚᱣᱟ ᱡᱟᱦᱟᱸ ᱤᱫᱤ ᱠᱟᱛᱮ, ᱥᱟᱛᱟᱢ ᱤᱫᱤ ᱠᱟᱛᱮ ᱜᱟᱯᱟᱞᱢᱟᱨᱟᱣ ᱦᱩᱭᱱᱟ, ᱥᱮᱪᱮᱫ ᱢᱤᱫᱴᱟᱝ ᱮᱴᱠᱮᱴᱚᱬᱮ ᱧᱮᱞᱚᱜ ᱠᱟᱱᱟ, ᱚᱱᱟ ᱦᱤᱥᱟᱹᱵ ᱛᱮ ᱟᱢ ᱦᱚᱸᱢ ᱞᱟᱹᱭ ᱥᱚᱫᱚᱨ ᱠᱮᱜᱼᱟ, ᱥᱚᱨᱠᱟᱨ ᱡᱩᱫᱤ ᱱᱚᱣᱟ ᱨᱮ ᱥᱚᱯᱚᱦᱚᱫ ᱵᱟᱭ ᱮᱢᱚᱜ ᱠᱷᱟᱱ, ᱵᱟᱝᱠᱷᱟᱱ ᱡᱟᱦᱟᱸ ᱪᱮᱫ ᱮᱴᱠᱮᱴᱚᱬᱮ ᱦᱩᱭᱩᱜ ᱠᱟᱱ ᱠᱷᱟᱱ, ᱟᱯᱮ ᱚᱱᱟ ᱦᱚᱸ ᱵᱤᱨᱳᱫᱷ ᱛᱮᱯᱮ ᱨᱚᱲᱟ, ᱵᱟᱝᱠᱷᱟᱱ ᱫᱤᱥᱟᱹ ᱯᱮ ᱫᱮᱠᱷᱟᱣᱟ᱾ ᱟᱫᱚ ᱜᱚᱢᱠᱮ, ᱱᱚᱣᱟ ᱯᱟᱞᱮ ᱵᱟᱹᱲᱤᱡᱚᱜ ᱠᱟᱱᱟ᱾ ᱯᱨᱚᱢᱳᱫ ᱜᱚᱢᱠᱮ, ᱡᱟᱦᱟᱸ ᱛᱤᱱᱟᱹᱜ ᱟᱸᱥ ᱢᱮᱱᱟᱜᱼᱟ ᱱᱤᱛᱚᱜ, ᱥᱚᱨᱠᱟᱨ ᱟᱹᱫᱤᱵᱟᱹᱥᱤ ᱠᱟᱱᱟᱭ, ᱥᱟᱱᱛᱟᱲ ᱠᱟᱱᱟᱭ, ᱟᱹᱰᱤ ᱦᱚᱲᱟᱜ ᱯᱟᱞᱮᱱ ᱟᱸᱥ ᱚᱸᱰᱮ ᱢᱮᱱᱟᱜ ᱜᱮᱭᱟ, ᱟᱹᱫᱤᱵᱟᱹᱥᱤ ᱢᱩᱞ ᱱᱤᱵᱟᱥᱤ ᱡᱟᱦᱟᱸᱭ ᱢᱮᱱᱟᱜ ᱠᱚᱣᱟ, ᱩᱱᱠᱩ ᱠᱚ ᱵᱟᱵᱚᱫ ᱛᱮ ᱟᱹᱰᱤᱜᱟᱱ ᱩᱛᱱᱟᱹᱣ ᱟᱱᱟᱜ ᱠᱟᱹᱢᱤᱭᱟᱭ᱾ ᱠᱚᱨᱳᱱᱟ ᱠᱷᱟᱹᱛᱤᱨ ᱛᱮ ᱮᱴᱠᱮᱴᱚᱬᱮ ᱦᱩᱭ ᱟᱠᱟᱱᱟ ᱟᱨ ᱚᱠᱛᱚ ᱦᱚᱸ ᱰᱷᱮᱨ ᱩᱛᱟᱹᱨ ᱢᱟ ᱵᱟᱹᱱᱩᱜᱼᱟ᱾ ᱮᱱᱛᱮ ᱨᱮᱦᱚᱸ ᱱᱤᱛᱚᱜ ᱵᱷᱳᱨ ᱛᱮ ᱠᱚᱨᱳᱱᱟ ᱨᱮ ᱪᱮᱫ ᱞᱮᱠᱟᱱᱟᱜ ᱠᱟᱹᱢᱤ ᱠᱚ ᱦᱩᱭ ᱟᱠᱟᱱ ᱞᱮᱠᱟ ᱟᱹᱭᱠᱟᱹᱜ ᱠᱟᱱᱟ, ᱟᱨ ᱚᱱᱟ ᱥᱟᱶᱛᱮ ᱱᱚᱣᱟ ᱡᱟᱦᱟᱸ ᱟᱸᱥ ᱠᱚ ᱢᱮᱱᱟᱜᱼᱟ, ᱵᱟᱹᱭ ᱵᱟᱹᱭ ᱛᱮ ᱱᱤᱛᱚᱜ ᱟᱹᱰᱤᱜᱟᱱ ᱯᱚᱨᱛᱚᱱ ᱢᱟ ᱯᱨᱚᱡᱮᱠᱴ ᱠᱚᱢᱟ ᱟᱡ ᱮ ᱤᱱᱟᱜᱩᱨᱮᱥᱚᱱ ᱮ ᱩᱰᱷᱟᱹᱣ ᱥᱟᱹᱜᱩᱱᱮᱜᱼᱟᱭ᱾ ᱛᱚ ᱱᱤᱛᱚᱜ ᱪᱮᱫ ᱞᱮᱠᱟ ᱟᱹᱭᱠᱟᱹᱜ ᱠᱟᱱᱟ? ᱥᱚᱨᱠᱟᱨ ᱱᱤᱭᱟᱹ ᱫᱷᱟᱣ ᱡᱩᱫᱤ ᱡᱷᱟᱲᱠᱷᱚᱸᱰ ᱥᱚᱨᱠᱟᱨ ᱵᱮᱱᱟᱣ ᱩᱛᱟᱹᱨ ᱟᱠᱟᱱᱟ, ᱩᱱᱟᱹᱜ ᱰᱷᱮᱨ ᱥᱤᱴ ᱦᱟᱢᱮᱴ ᱠᱟᱛᱮᱱ, ᱱᱚᱣᱟ ᱨᱮ ᱡᱟᱦᱟᱸ ᱪᱮᱫ ᱠᱟᱹᱢᱤ ᱠᱚ ᱢᱮᱱᱟᱜᱼᱟ, 5 ᱥᱮᱨᱢᱟ ᱵᱷᱤᱛᱤᱨ ᱨᱮ ᱡᱟᱦᱟᱸ ᱟᱸᱥ ᱠᱚ ᱛᱟᱦᱮᱸ ᱠᱟᱱᱟ, ᱚᱱᱟ ᱠᱚ ᱯᱩᱨᱟᱹᱣ ᱞᱮᱠᱟ ᱧᱮᱞᱚᱜ ᱠᱟᱱᱟ? ᱯᱩᱨᱟᱹᱣ ᱫᱚ ᱟᱹᱣᱨᱤᱭᱟᱜᱼᱟ, ᱱᱤᱛᱚᱜ ᱫᱚ ᱪᱤᱠᱟᱹᱛᱮᱢ ᱢᱮᱱ ᱠᱮᱭᱟ, ᱞᱮᱠᱤᱱ ᱟᱹᱫᱤᱵᱟᱹᱥᱤ ᱠᱚᱣᱟᱜ, ᱟᱜᱟᱨ ᱟᱹᱫᱤᱵᱟᱹᱥᱤ ᱠᱚᱣᱟᱜ ᱵᱤᱠᱟᱥ ᱨᱮᱱᱟᱜ ᱠᱟᱛᱷᱟ ᱠᱟᱱ ᱠᱷᱟᱡ ᱟᱨ ᱟᱹᱫᱤᱵᱟᱹᱥᱤ ᱞᱟᱦᱟᱱᱛᱟᱨ ᱨᱮᱱᱟᱜ ᱢᱚᱱᱮ ᱠᱟᱱ ᱠᱷᱟᱡ ᱫᱚ, ᱱᱚᱣᱟ ᱡᱚ ᱵᱷᱤ ᱮᱠᱮᱱ ᱦᱟᱱᱟ ᱠᱳᱢᱯᱟᱱᱤ ᱤᱭᱟᱹ ᱚᱱᱟ ᱱᱚᱣᱟ ᱠᱟᱛᱮ ᱫᱚ ᱵᱟᱝ ᱦᱩᱭᱩᱜᱼᱟ᱾ ᱡᱟᱵ ᱛᱟᱠ ᱩᱱᱠᱩ ᱟᱹᱫᱤᱵᱟᱹᱥᱤ ᱠᱚᱣᱟᱜ ᱟᱠᱚᱣᱟᱜ ᱚᱠᱟ ᱤᱭᱟᱹ ᱠᱟᱱ ᱛᱟᱠᱚᱣᱟ ᱚᱫᱷᱤᱠᱟᱨ, ᱩᱱᱠᱩᱣᱟᱜ ᱚᱞᱨᱮᱰᱤ ᱚᱠᱟ ᱠᱚ ᱩᱱ ᱠᱷᱚᱱ ᱚᱫᱷᱤᱠᱟᱨ ᱢᱮᱱᱟᱜ ᱛᱟᱠᱚᱣᱟ, ᱚᱠᱟ ᱩᱱᱠᱩ ᱠᱚ ᱧᱟᱢ ᱢᱟ ᱟᱨ ᱚᱱᱟ ᱚᱫᱷᱤᱠᱟᱨ ᱫᱷᱟᱨᱟᱛᱟᱞ ᱨᱮ ᱞᱟᱹᱜᱩᱜ ᱢᱟ᱾ ᱟᱨ ᱱᱚᱣᱟ ᱵᱟᱝ ᱞᱟᱹᱜᱩᱜ ᱠᱷᱟᱡ ᱫᱚ ᱡᱟᱦᱟᱸ ᱛᱤᱱᱟᱹᱜ ᱦᱚᱥᱯᱤᱴᱟᱞ ᱮᱢ ᱵᱮᱱᱟᱣ, ᱡᱟᱦᱟᱸ ᱛᱤᱱᱟᱹᱜ ᱟᱢ ᱨᱳᱰ ᱮᱢ ᱵᱮᱱᱟᱣ, ᱡᱟᱦᱟᱸ ᱛᱤᱱᱟᱹᱜ ᱟᱢ ᱥᱤᱠᱥᱚᱱ ᱥᱚᱝᱥᱛᱷᱟᱢ ᱵᱮᱱᱟᱣ, ᱡᱟᱦᱟᱸ ᱛᱤᱱᱟᱹᱜ, ᱚᱱᱟ ᱫᱚ ᱡᱟᱦᱟᱱ ᱯᱷᱟᱨᱠ ᱵᱟᱝ ᱯᱟᱲᱟᱜᱼᱟ᱾ ᱪᱮᱫᱟᱜ ᱡᱮ ᱟᱹᱫᱤᱵᱟᱹᱥᱤ ᱫᱚᱠᱚ ᱵᱤᱨᱩᱫᱷ ᱪᱟᱵᱟᱜᱼᱟ᱾ ᱪᱮᱫᱟᱜ ᱡᱮ ᱩᱱᱠᱩ ᱟᱹᱫᱤᱵᱟᱹᱥᱤ ᱫᱚ ᱱᱤᱛ ᱫᱚ ᱵᱤᱡᱽᱱᱮᱥ ᱞᱟᱭᱤᱱ ᱨᱮᱫᱚ ᱱᱟᱦᱤ ᱠᱮ ᱵᱟᱨᱟᱵᱟᱨ ᱢᱮᱱᱟᱜ ᱵᱚᱱᱟ᱾ ᱟᱹᱫᱤᱵᱟᱹᱥᱤ ᱫᱚ ᱱᱤᱛ ᱠᱷᱚᱱ 90% ᱟᱫᱢᱤ ᱡᱟᱢᱤᱱ ᱨᱮᱜᱮ ᱰᱤᱯᱮᱱᱰ ᱢᱮᱱᱟᱜ ᱵᱚᱱᱟ, ᱞᱮᱱᱰ ᱨᱮᱜᱮ᱾ ᱪᱟᱥᱵᱟᱥ ᱨᱮᱜᱮ᱾ ᱪᱩᱲᱟ ᱦᱚᱲ ᱠᱟᱱᱟ ᱠᱚ, ᱚᱱᱟ ᱤᱭᱟᱹᱛᱮ ᱱᱤᱛᱚᱜ ᱫᱚ ᱩᱱᱠᱩ ᱴᱷᱮᱱ ᱟᱢ ᱵᱤᱡᱽᱱᱮᱥ ᱨᱮᱱᱟᱜ ᱠᱩᱪ ᱮᱢ ᱪᱤᱠᱟᱹᱭᱟ? ᱮᱠᱮᱱ ᱢᱟᱱ ᱞᱤᱭᱟ ᱮᱠᱮᱱ ᱥᱟᱹᱲᱤ ᱦᱟᱹᱴᱤᱧ ᱠᱟᱛᱮ, ᱮᱠᱮᱱ ᱱᱚᱣᱟ ᱪᱮᱫ ᱠᱚ ᱢᱮᱛᱟᱜᱼᱟ, ᱨᱟᱥᱚᱱ ᱦᱟᱹᱴᱤᱧ ᱠᱟᱛᱮ, ᱮᱠᱮᱱ ᱤᱱᱫᱤᱨᱟ ᱟᱵᱟᱥ ᱦᱟᱹᱴᱤᱧ ᱠᱟᱛᱮ ᱫᱚ ᱵᱟᱝ ᱦᱩᱭᱩᱜᱼᱟ᱾ ᱵᱚᱞᱠᱤ ᱩᱱᱠᱩᱣᱟᱜ ᱟᱠᱚᱣᱟᱜ ᱟᱹᱭᱫᱟᱹᱨᱤ ᱚᱠᱟ ᱫᱚ ᱟᱹᱫ ᱠᱷᱚᱡ ᱧᱟᱢ ᱟᱠᱟᱱ ᱚᱠᱟ ᱠᱟᱹᱱᱩᱱ, ᱚᱱᱟ ᱯᱩᱱᱟᱹ ᱠᱮᱴᱮᱡ ᱠᱟᱛᱮ ᱩᱱᱠᱩ ᱮᱢᱟ ᱠᱚ ᱞᱮᱠ ᱠᱟᱱ ᱠᱟᱱᱟ᱾ ᱟᱨ ᱤᱱᱟᱹ ᱵᱟᱫ ᱩᱱᱠᱩ ᱛᱚᱵ ᱟᱹᱱᱤᱡ ᱜᱮ ᱟᱹᱫᱤᱵᱟᱹᱥᱤ ᱵᱟᱧᱪᱟᱣ ᱫᱚ ᱦᱩᱭ ᱫᱟᱲᱮᱭᱟᱜᱼᱟ᱾ ᱟᱨ ᱩᱢᱤᱫ ᱢᱮᱱᱟᱜᱼᱟ ᱱᱚᱣᱟ ᱥᱚᱨᱠᱟᱨ ᱨᱮ ᱚᱱᱩᱥᱩᱪᱤᱛ ᱚᱠᱟ 5 ᱠᱮ ᱛᱚᱦᱚᱛ ᱚᱠᱟ ᱚᱫᱷᱤᱠᱟᱨ ᱢᱮᱱᱟᱜ ᱛᱟᱠᱚᱣᱟ, ᱜᱨᱟᱢ ᱥᱚᱵᱷᱟ ᱚᱠᱟ ᱯᱟᱣᱟᱨ ᱮ ᱧᱟᱢ ᱟᱠᱟᱫᱟ ᱥᱚᱝᱵᱤᱫᱷᱟᱱ ᱠᱮ ᱛᱚᱦᱚᱛ ᱛᱮ, ᱚᱱᱩ 13(3) ᱠᱚ ᱠᱮ ᱛᱚᱦᱚᱛ, ᱚᱱᱟ ᱩᱱᱠᱩ ᱚᱱᱟ ᱠᱚ ᱟᱹᱰᱤ ᱢᱚᱡᱽᱵᱩᱛᱤ ᱛᱮ ᱯᱩᱱᱟ ᱫᱷᱟᱨᱟᱛᱚᱞ ᱨᱮ ᱟᱜᱟᱨ ᱥᱚᱨᱠᱟᱨ ᱮ ᱟᱹᱜᱩᱭᱮᱫ ᱠᱟᱱ ᱠᱷᱟᱡ, ᱛᱚᱵ ᱫᱚ ᱟᱹᱫᱤᱵᱟᱹᱥᱤ ᱠᱚ ᱵᱟᱧᱪᱟᱣ ᱵᱮᱱᱟ, ᱟᱨ ᱵᱟᱠᱷᱟᱡ ᱫᱚ ᱱᱚᱣᱟ ᱫᱚ ᱮᱠᱮᱱ ᱢᱤᱫᱴᱮᱱ ᱦᱟᱣᱟ ᱦᱟᱣᱟᱭ ᱦᱩᱭᱩᱜᱼᱟ ᱟᱨ ᱵᱟᱧᱪᱟᱣ ᱫᱚ ᱢᱩᱥᱠᱤᱞ ᱜᱮᱭᱟ᱾ ᱪᱮᱫᱟᱜ ᱡᱮ ᱱᱤᱛᱚᱜ ᱧᱮᱞᱚᱜ ᱠᱟᱱᱟ ᱟᱭᱢᱟ ᱞᱮᱠᱟ ᱯᱚᱨᱤᱡᱳᱡᱚᱱᱟ ᱦᱤᱡᱩᱜᱼᱟ, ᱟᱨ ᱚᱱᱟ ᱯᱚᱨᱤᱡᱳᱡᱚᱱᱟ ᱛᱮᱫᱚ ᱦᱚᱲ ᱯᱚᱭᱥᱟ ᱠᱚ ᱧᱟᱢᱟ, ᱦᱚᱲ ᱨᱮ ᱩᱱᱟᱹᱜ ᱡᱟᱱᱠᱟᱨᱤ ᱜᱮᱭᱟᱱ ᱵᱟᱹᱱᱩᱜᱼᱟ, ᱚᱱᱟ ᱯᱚᱭᱥᱟ ᱛᱮᱠᱚ ᱧᱩ ᱜᱚᱡᱚᱜᱼᱟ᱾ ᱞᱮᱠᱤᱱ ᱮᱴᱟᱜ ᱡᱟᱹᱛ ᱚᱱᱟ ᱨᱮᱱᱟᱜ ᱯᱷᱟᱭᱫᱟ ᱠᱚ ᱩᱴᱷᱟᱹᱣᱟ, ᱩᱱᱠᱩ ᱚᱸᱰᱮ ᱜᱨᱳᱛᱷ ᱠᱚ, ᱩᱱᱠᱩ ᱠᱚ ᱵᱟᱥᱟᱜᱼᱟ᱾ ᱟᱫᱚ ᱫᱷᱤᱨᱮ ᱫᱷᱤᱨᱮ ᱩᱱᱠᱩᱣᱟᱜ ᱥᱚᱝᱠᱷᱭᱟ ᱵᱟᱲᱦᱟᱜᱼᱟ ᱮᱴᱟᱜ ᱡᱟᱹᱛ, ᱟᱨ ᱮᱴᱟᱜ ᱡᱟᱹᱛᱟᱜ ᱥᱚᱝᱠᱷᱭᱟ ᱵᱟᱲᱦᱟᱣ ᱞᱮᱱᱠᱷᱟᱱ ᱫᱚ ᱚᱱᱩᱥᱩᱪᱤᱛ 5 ᱚᱠᱟ ᱪᱷᱮᱛᱨᱚ ᱠᱟᱱ, ᱚᱱᱟ ᱦᱚᱸ ᱪᱷᱮᱛᱨᱚ ᱪᱟᱞᱟᱜᱼᱟ᱾ ᱪᱮᱫᱟᱜ ᱡᱚᱱᱥᱚᱝᱠᱷᱭᱟ ᱮᱠᱚᱨᱰᱤᱝ ᱴᱩ ᱫᱟ ᱡᱚᱱᱥᱚᱝᱠᱷᱭᱟ ᱜᱮ᱾ ᱮᱠᱟᱞ ᱜᱮ᱾ ᱟᱨ ᱠᱤᱪᱷᱩ ᱫᱤᱱ ᱵᱷᱤᱛᱤᱨ ᱨᱮ ᱡᱩᱫᱤ ᱦᱚᱲ ᱞᱮᱠᱷᱟ ᱨᱮᱱᱟᱜ ᱦᱚᱸ ᱧᱮᱞ ᱦᱩᱭᱩᱜᱼᱟ, ᱟᱹᱫᱤᱵᱟᱹᱥᱤ ᱠᱚ ᱠᱚᱢᱚᱜ ᱠᱟᱱᱟ, ᱟᱹᱫᱤᱵᱟᱹᱥᱤ ᱠᱚ ᱟᱫᱚᱜ ᱠᱟᱱᱟ ᱱᱤᱛᱚᱜ ᱡᱷᱟᱲᱠᱷᱚᱸᱰ ᱠᱷᱚᱱ, ᱡᱟᱦᱟᱸ ᱛᱤᱱᱟᱹᱜ ᱠᱚ ᱛᱟᱦᱮᱸ ᱠᱟᱱᱟ, ᱚᱸᱰᱮ ᱠᱷᱚᱱ 3-4% ᱱᱤᱛᱚᱜ ᱠᱚᱢ ᱠᱚ ᱧᱮᱞᱚᱜ ᱠᱟᱱᱟ, ᱦᱚᱲ ᱞᱮᱠᱷᱟ ᱨᱮᱦᱚᱸ ᱱᱚᱣᱟ ᱵᱟᱲᱟᱭ ᱞᱮᱱ ᱛᱟᱦᱮᱸᱫ᱾ ᱜᱚᱢᱠᱮ, ᱟᱭᱢᱟ ᱥᱟᱨᱦᱟᱣ, ᱵᱟᱱᱟ ᱦᱚᱲᱤᱧ ᱪᱟᱞ ᱟᱹᱵᱤᱱᱟ, ᱡᱟᱦᱟᱸ ᱞᱮᱠᱟ ᱤᱧ ᱥᱟᱞᱟᱜ ᱵᱤᱱ ᱡᱚᱯᱲᱟᱣ ᱞᱮᱱ ᱛᱟᱦᱮᱸᱫ ᱟᱨ ᱟᱭᱢᱟ ᱞᱟᱹᱠᱛᱤᱭᱟᱱ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱵᱟᱱᱟ ᱦᱚᱲ ᱡᱷᱚᱛᱚ ᱠᱷᱚᱱ ᱯᱩᱭᱞᱩ ᱨᱮ ECL ᱨᱤᱱᱤᱡ ᱤᱭᱩᱱᱤᱭᱚᱱ ᱞᱤᱰᱟᱨ ᱯᱨᱚᱢᱳᱫ ᱦᱮᱢᱵᱨᱚᱢ ᱜᱚᱢᱠᱮ, ᱟᱭᱢᱟ ᱥᱟᱨᱦᱟᱣ ᱯᱷᱳᱱ ᱠᱚᱞ ᱛᱮ ᱡᱚᱯᱲᱟᱣ ᱠᱟᱛᱮ ᱱᱩᱱᱟᱹᱜ ᱞᱟᱹᱠᱛᱤᱭᱟᱱ ᱠᱟᱛᱷᱟ ᱠᱚ ᱞᱟᱹᱭ ᱥᱚᱫᱚᱨ ᱞᱟᱹᱜᱤᱫ᱾ ᱤᱱᱟᱹ ᱛᱟᱭᱚᱢ ᱛᱮ ᱥᱟᱨᱦᱟᱣ ᱤᱧ ᱪᱟᱞᱟᱭᱟ ᱵᱤᱨᱥᱟ ᱦᱟᱸᱥᱫᱟ ᱜᱚᱢᱠᱮ, ᱡᱟᱦᱟᱸᱭ ᱫᱩᱨᱜᱟ ᱥᱚᱨᱮᱱ ᱥᱮᱱᱟ ᱨᱤᱱᱤᱡ ᱥᱮᱱᱴᱨᱟᱞ ᱮᱰᱵᱷᱟᱭᱡᱟᱨ ᱠᱟᱱᱟᱭ᱾ ᱵᱟᱱᱟ ᱦᱚᱲ ᱜᱮ ᱟᱭᱢᱟ ᱥᱟᱨᱦᱟᱣ ᱛᱮᱦᱮᱧᱟᱜ ᱱᱚᱣᱟ ᱫᱚᱨᱵᱟᱨ ᱠᱟᱹᱢᱤ ᱦᱚᱨᱟ ᱨᱮ ᱥᱮᱞᱮᱫᱚᱜ ᱞᱟᱹᱜᱤᱫ ᱛᱮ᱾ ᱥᱮᱪᱮᱫ ᱜᱮ ᱢᱤᱫᱴᱟᱝ ᱰᱟᱦᱟᱨ ᱠᱟᱱᱟ, ᱚᱱᱠᱟ ᱜᱮ ᱧᱮᱞᱚᱜ ᱠᱟᱱᱟ, ᱟᱨ ᱚᱱᱟ ᱵᱟᱫᱮ ᱫᱚ ᱵᱟᱝ ᱦᱩᱭ ᱫᱟᱲᱮᱭᱟᱜᱼᱟ᱾ ᱚᱱᱟ ᱜᱮ ᱢᱤᱫ ᱫᱷᱟᱣ ᱨᱮ ᱮᱨᱮᱲ ᱜᱤᱰᱤ ᱠᱟᱜ ᱠᱷᱟᱱ ᱫᱚ ᱵᱟᱝ ᱦᱩᱭᱩᱜᱼᱟ᱾ ᱥᱮᱪᱮᱫ ᱞᱟᱹᱠᱛᱤ ᱠᱟᱱ ᱜᱮᱭᱟ᱾ ᱟᱨ ᱡᱟᱦᱟᱸᱭ ᱵᱩᱡᱷᱟᱹᱣᱮᱜᱼᱟᱭ ᱟᱨ ᱡᱟᱦᱟᱸ ᱛᱤᱱᱟᱹᱜ ᱵᱟᱝ ᱠᱚ ᱵᱩᱡᱷᱟᱹᱣᱮᱜᱼᱟ, ᱩᱱᱠᱩ ᱠᱚᱦᱚᱸ ᱵᱩᱡᱷᱟᱹᱣ ᱦᱚᱪᱚ ᱞᱟᱹᱠᱛᱤ ᱠᱟᱱᱟ᱾ ᱥᱚᱨᱠᱟᱨᱟᱜ ᱦᱚᱸ ᱠᱟᱹᱢᱤ ᱠᱟᱱᱟ ᱥᱮᱪᱮᱫ ᱞᱟᱹᱜᱤᱫ ᱛᱮ ᱠᱟᱹᱢᱤ ᱦᱚᱨᱟ ᱟᱨᱦᱚᱸ ᱰᱷᱮᱨ ᱞᱟᱹᱠᱛᱤ ᱠᱟᱱᱟ ᱞᱟᱦᱟ ᱥᱮᱱ ᱟᱹᱜᱩ ᱞᱟᱹᱜᱤᱫ ᱛᱮ᱾ ᱚᱱᱟ ᱦᱚᱛᱮᱡ ᱛᱮᱜᱮ ᱥᱟᱱᱟᱢ ᱞᱮᱠᱟᱱᱟᱜ ᱟᱠᱚᱣᱟᱜ ᱦᱚᱠ ᱟᱹᱭᱫᱟᱹᱨ ᱦᱚᱸᱠᱚ ᱵᱟᱲᱟᱭ ᱫᱟᱲᱮᱭᱟᱜᱼᱟ᱾ ᱤᱱᱟᱹ ᱛᱟᱭᱚᱢ ᱛᱮ ᱯᱟᱸᱪᱣᱤ ᱚᱱᱩᱥᱩᱪᱤ ᱠᱟᱛᱷᱟ ᱡᱟᱦᱟᱸ ᱞᱟᱹᱭᱩᱜ ᱠᱟᱱᱟ, ᱜᱨᱟᱢ ᱥᱚᱵᱷᱟ ᱠᱟᱛᱷᱟ ᱞᱟᱹᱭᱩᱜ ᱠᱟᱱᱟ, ᱵᱤᱱᱟᱹ ᱥᱮᱪᱮᱫ ᱛᱮᱫᱚ ᱱᱚᱣᱟ ᱠᱚ ᱵᱩᱡᱷᱟᱹᱣ ᱟᱹᱰᱤ ᱦᱟᱨᱠᱮᱛ ᱜᱮᱭᱟ᱾ ᱟᱨ ᱱᱚᱣᱟ ᱵᱮᱲᱟ ᱨᱮ ᱱᱤᱛᱚᱜ ᱡᱟᱦᱟᱸ ᱞᱮᱠᱟ ᱚᱠᱛᱚ ᱟᱨᱦᱚᱸ ᱜᱚᱭᱚᱱ ᱯᱟᱨᱚᱢ ᱤᱫᱤᱜ ᱠᱟᱱᱟ, ᱚᱱᱟ ᱚᱠᱛᱚ ᱨᱮ ᱟᱹᱫᱤᱵᱟᱹᱥᱤ ᱠᱚᱦᱚᱸ ᱡᱷᱟᱲᱠᱷᱚᱸᱰ ᱨᱮᱠᱚ ᱠᱚᱢᱚᱜ ᱠᱟᱱᱟ᱾ ᱪᱮᱫ ᱞᱮᱠᱟᱨᱮ ᱟᱹᱫᱤᱵᱟᱹᱥᱤ ᱠᱚ ᱟᱫᱚᱜ ᱠᱟᱱᱟ? ᱱᱚᱣᱟ ᱢᱟᱨᱟᱝ ᱠᱩᱠᱞᱤ ᱠᱟᱱᱟ᱾ ᱱᱚᱣᱟ ᱠᱚ ᱵᱟᱵᱚᱫ ᱛᱮ ᱡᱩᱫᱤ ᱛᱚᱡᱽᱵᱤᱡᱽ ᱦᱚᱸ ᱦᱩᱭᱩᱜᱼᱟ, ᱱᱚᱣᱟ ᱠᱚ ᱵᱟᱵᱚᱫ ᱛᱮ ᱛᱩᱱᱠᱷᱤ ᱦᱚᱸ ᱦᱩᱭᱩᱜᱼᱟ, ᱤᱱᱟᱹᱠᱷᱟᱱ ᱦᱚᱸ ᱥᱮᱪᱮᱫ ᱫᱚᱨᱠᱟᱨ᱾ ᱡᱷᱚᱛᱚ ᱠᱷᱚᱱ ᱞᱟᱦᱟᱨᱮ ᱩᱛᱱᱟᱹᱣ ᱞᱟᱹᱜᱤᱫ ᱥᱮᱪᱮᱫ ᱮᱠᱟᱞ ᱜᱮ ᱡᱟᱹᱨᱩᱲᱟᱱᱟ᱾ ᱛᱚ ᱥᱮᱪᱮᱫᱚᱜ ᱞᱟᱹᱠᱛᱤ ᱠᱟᱱᱟ ᱟᱨ ᱥᱮᱪᱮᱫ ᱠᱷᱚᱱ ᱜᱮ ᱪᱤᱨᱜᱟᱹᱞᱚᱜᱼᱟ, ᱟᱨ ᱪᱤᱨᱜᱟᱹᱞ ᱞᱮᱱᱠᱷᱟᱱ ᱜᱮ ᱱᱤᱡᱮᱨᱟᱜ ᱦᱚᱠ ᱟᱹᱭᱫᱟᱹᱨ ᱵᱟᱵᱚᱫ ᱛᱮ ᱥᱟᱱᱟᱢ ᱦᱚᱲ ᱠᱚ ᱵᱟᱲᱟᱭ ᱫᱟᱲᱮᱭᱟᱜᱼᱟ᱾ ᱮᱴᱠᱮᱴᱚᱬᱮ ᱚᱸᱰᱮ ᱠᱷᱚᱱ ᱜᱮ ᱢᱤᱫ ᱞᱮᱠᱟᱛᱮ ᱢᱩᱪᱟᱹᱫ ᱮᱛᱚᱦᱚᱵ ᱫᱟᱲᱮᱭᱟᱜᱼᱟ᱾ ᱫᱚᱨᱵᱟᱨ ᱧᱮᱞ ᱞᱟᱹᱜᱤᱫ ᱟᱭᱢᱟ ᱥᱟᱨᱦᱟᱣ᱾ ᱥᱟᱱᱟᱢ ᱠᱚᱜᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾